ᱫᱷᱚᱨᱚᱢ ᱟᱠᱷᱲᱟ ᱫᱚ ᱪᱮᱫ ᱠᱟᱱᱟ? ᱥᱚᱥᱟᱱ ᱫᱚ ᱚᱠᱟᱨᱮ? ᱯᱩᱛᱞᱟ ᱡᱩᱫᱤ ᱵᱮᱱᱟᱣ ᱠᱮᱫᱮᱭᱟ, ᱥᱚᱥᱟᱱ ᱨᱮ ᱤᱫᱤ ᱠᱟᱛᱮ ᱨᱟᱯᱟᱜᱮᱢ, ᱫᱷᱚᱨᱚᱢ ᱟᱠᱷᱲᱟ ᱨᱮᱫᱚ ᱪᱮᱫᱟᱜ ᱦᱳ? ᱞᱟᱹᱭ ᱢᱮ ᱛᱟᱦᱞᱮ, ᱟᱸᱡᱚᱢᱚᱜᱼᱟ ᱱᱟᱦᱟᱜ᱾ ᱫᱩᱲᱩᱵ ᱠᱟᱛᱮ, ᱫᱩᱲᱩᱵ, ᱫᱩᱲᱩᱵ, ᱠᱟᱹᱴᱤᱡ ᱥᱩᱨᱩᱜ ᱛᱟᱵᱚᱱ ᱢᱮ᱾ ᱫᱷᱚᱨᱚᱢ ᱟᱠᱷᱲᱟ ᱨᱮᱫᱚ ᱪᱮᱫᱟᱜ? ᱛᱟᱨ ᱡᱚᱱᱱᱚ ᱥᱚᱥᱟᱱ ᱢᱮᱱᱟᱜᱼᱟ, ᱟᱞᱟᱜᱽ ᱟᱞᱟᱜᱽ ᱥᱚᱥᱟᱱ ᱢᱮᱱᱟᱜᱼᱟ᱾ ᱠᱷᱨᱤᱥᱴᱟᱱᱟᱜ ᱦᱮᱱᱟᱜᱼᱟ, ᱠᱷᱨᱤᱥᱴᱟᱱ ᱫᱷᱚᱨᱢᱚ ᱨᱮᱭᱟᱜ ᱥᱚᱥᱟᱱ ᱟᱞᱟᱜᱽ ᱦᱮᱱᱟᱜᱼᱟ, ᱥᱟᱨᱱᱟ ᱠᱟᱱᱟ ᱠᱚ, ᱥᱟᱨᱱᱟ ᱟᱞᱟᱜᱽ ᱦᱮᱱᱟᱜᱼᱟ, ᱥᱟᱹᱨᱤ ᱠᱚᱣᱟᱜ ᱥᱟᱹᱨᱤᱭᱟᱜ ᱟᱞᱟᱜᱽ ᱦᱮᱱᱟᱜ ᱛᱟᱠᱚᱣᱟ᱾ ᱡᱚᱦᱟᱨ ᱟᱥᱟᱱ ᱵᱮᱞᱟ ᱤᱵᱨᱟ, ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱨᱮᱱᱟᱜ ᱡᱟᱦᱟᱸ ᱟᱲᱥᱟ ᱛᱷᱟᱱᱟ, ᱚᱱᱟ ᱨᱮᱱᱟᱜ ᱠᱚᱞᱟᱵᱚᱱᱤ ᱟᱛᱩ ᱨᱮ ᱥᱳᱥᱟᱞ ᱢᱤᱰᱤᱭᱟ ᱨᱮ ᱵᱚᱱ ᱧᱮᱞᱮᱫ ᱛᱟᱦᱮᱸᱫ ᱜᱷᱚᱴᱱᱟ, ᱡᱟᱦᱟᱸ ᱞᱮᱠᱟ ᱫᱚ ᱫᱚᱢᱮ ᱡᱟᱹᱥᱛᱤ ᱜᱮ ᱵᱷᱟᱭᱨᱟᱞᱚᱜ ᱠᱟᱱ ᱛᱟᱦᱮᱸᱫ᱾ ᱮᱠᱪᱩᱭᱮᱞᱤ ᱢᱮᱴᱟᱨ ᱪᱮᱫ ᱠᱟᱱᱟ, ᱱᱚᱰᱮ ᱡᱟᱦᱟᱸ ᱞᱮᱠᱟ ᱥᱮᱴᱮᱨ ᱠᱟᱛᱮ ᱜᱨᱟᱣᱩᱱᱰ ᱨᱮ ᱵᱟᱲᱟᱭᱚᱜ ᱠᱟᱱᱟ, ᱢᱮᱴᱟᱨ ᱫᱚ ᱱᱚᱣᱟ ᱠᱟᱱᱟ ᱡᱮ ᱫᱷᱚᱨᱚᱢ ᱫᱷᱚᱨᱚᱢ ᱡᱟᱦᱟᱸ ᱠᱚ ᱢᱮᱱᱮᱫ ᱛᱟᱦᱮᱸᱫ, ᱫᱷᱚᱨᱚᱢ ᱫᱷᱚᱨᱚᱢ ᱢᱮᱴᱟᱨ ᱜᱮ ᱵᱟᱝ ᱠᱟᱱᱟ᱾ ᱪᱮᱫᱟᱜ ᱥᱮ ᱱᱚᱰᱮᱱᱟᱜ ᱡᱟᱦᱟᱸ ᱞᱮᱠᱟ ᱢᱮᱴᱟᱨ ᱱᱚᱰᱮ ᱵᱟᱲᱟᱭᱮᱱᱟ, ᱱᱩᱠᱩᱣᱟᱜ ᱫᱚ ᱵᱟᱹᱫᱽ ᱨᱮᱱᱟᱜ ᱥᱮ ᱦᱟᱥᱟ ᱡᱟᱭᱜᱟ ᱨᱮᱱᱟᱜ ᱢᱤᱫᱴᱟᱝ ᱢᱮᱴᱟᱨ ᱠᱟᱱᱟ᱾ ᱮᱠᱮᱵᱟᱨᱮ ᱜᱨᱟᱣᱩᱱᱰ ᱨᱮ ᱟᱹᱛᱩ ᱟᱹᱛᱩ ᱛᱮ ᱫᱟᱬᱟ ᱠᱟᱛᱮ ᱠᱟᱱᱟ᱾ ᱜᱷᱚᱴᱱᱟ ᱪᱮᱫ ᱠᱟᱱᱟ, ᱪᱤᱠᱟᱹ ᱞᱮᱠᱟᱛᱮ ᱥᱳᱥᱟᱞ ᱢᱤᱰᱤᱭᱟ ᱨᱮ ᱩᱱᱟᱹᱜ ᱵᱷᱟᱭᱨᱟᱞ ᱮᱱᱟ, ᱪᱤᱠᱟᱹ ᱞᱮᱠᱟᱛᱮ ᱱᱚᱣᱟ ᱟᱹᱛᱩ ᱨᱮᱱᱟᱜ ᱱᱩᱱᱟᱹᱜ ᱢᱟᱨᱟᱝ ᱠᱚᱱᱴᱨᱳᱵᱷᱟᱨᱥᱤ ᱨᱟᱠᱟᱵ ᱮᱱᱟ, ᱱᱟᱥᱮᱱᱟᱜ ᱦᱩᱰᱤᱧ ᱫᱷᱟᱨᱟ ᱛᱤᱧ ᱢᱮᱛᱟ ᱵᱚᱱ ᱠᱟᱱᱟ᱾ ᱡᱟᱦᱟᱸ ᱞᱮᱠᱟ ᱫᱚ ᱱᱚᱰᱮ ᱵᱟᱲᱟᱭᱚᱜ ᱠᱟᱱᱟ ᱡᱮ ᱡᱟᱦᱟᱸ ᱫᱚ ᱥᱚᱦᱨᱟᱭ ᱚᱠᱛᱚ ᱢᱤᱫ ᱜᱟᱞᱢᱟᱨᱟᱣ ᱠᱚ ᱫᱚᱦᱚ ᱞᱮᱫ ᱛᱟᱦᱮᱸᱫ ᱟᱨ ᱚᱱᱟᱨᱮ ᱡᱤᱛᱮᱱ ᱢᱩᱨᱢᱩ ᱜᱚᱢᱠᱮ ᱦᱚᱸ ᱥᱟᱶᱛᱮ ᱠᱚ ᱛᱟᱦᱮᱸ ᱠᱟᱱᱟ, ᱩᱱᱤ ᱦᱚᱸᱭ ᱛᱟᱦᱮᱸ ᱠᱟᱱᱟ᱾ ᱮᱱᱛᱮ ᱠᱷᱟᱱ ᱚᱱᱟ ᱜᱟᱞᱢᱟᱨᱟᱣ ᱨᱮ ᱦᱟᱸᱜ ᱡᱤᱛᱮᱱ ᱜᱚᱢᱠᱮ ᱫᱚ ᱟᱡ ᱩᱞᱴᱟᱹ ᱯᱟᱞᱴᱟ ᱢᱟᱹᱡᱷᱤ ᱠᱚᱭ ᱢᱮᱛᱟᱜ ᱠᱚᱣᱟᱭ ᱢᱮᱱ ᱠᱟᱛᱮᱫ ᱩᱱᱤ ᱫᱚᱭ ᱨᱟᱠᱟᱵ ᱪᱟᱞᱟᱣ ᱮᱱᱟᱭ᱾ ᱱᱚᱝᱠᱟᱱᱟᱜ ᱴᱟᱜ ᱜᱮ ᱱᱚᱣᱟ ᱟᱹᱛᱩ ᱨᱮᱱ ᱦᱚᱲ ᱠᱚᱣᱟᱜ ᱞᱟᱹᱭ ᱛᱮᱭᱟᱜ ᱛᱟᱠᱚ, ᱩᱱᱠᱩᱣᱟᱜ ᱞᱟᱹᱭ ᱦᱤᱥᱟᱹᱵ ᱛᱮᱜᱮᱧ ᱢᱮᱛᱟ ᱯᱮ ᱠᱟᱱᱟ᱾ ᱱᱚᱝᱠᱟᱭ ᱞᱟᱹᱭ ᱠᱮᱫ ᱛᱮ ᱩᱱᱤ ᱫᱚ ᱨᱟᱠᱟᱵ ᱪᱟᱞᱟᱣ ᱮᱱᱟᱭ ᱟᱨ ᱟᱡ ᱟᱡ ᱛᱮᱜᱮ ᱵᱷᱤᱱᱟᱹ ᱨᱮ ᱛᱟᱦᱮᱸᱭᱮᱱᱟᱭ ᱥᱮ ᱵᱟᱲ ᱮᱱᱟᱭ, ᱱᱚᱝᱠᱟᱱᱟᱜ ᱠᱚ ᱞᱟᱹᱭᱫᱟ᱾ ᱚᱱᱟ ᱥᱟᱶᱛᱮ ᱟᱹᱛᱩ ᱦᱚᱲ ᱱᱚᱣᱟ ᱦᱚᱸᱠᱚ ᱢᱮᱱᱫᱟ ᱡᱮ ᱟᱡ ᱠᱚ ᱵᱟᱲ ᱟᱠᱟᱫᱮᱭᱟ᱾ ᱪᱮᱫᱟᱜ ᱠᱚ ᱵᱟᱲ ᱠᱮᱫᱮᱭᱟ? ᱪᱮᱫᱟᱜ ᱥᱮ ᱟᱡ ᱡᱟᱦᱟᱸ ᱢᱟᱹᱡᱷᱤ ᱟᱹᱨᱤ ᱥᱤᱥᱴᱮᱢ ᱠᱟᱱᱟ, ᱱᱚᱣᱟ ᱵᱟᱝ ᱮ ᱵᱟᱛᱟᱣ ᱮᱫᱟᱭ, ᱚᱱᱟ ᱠᱷᱟᱹᱛᱤᱨ ᱜᱮ ᱟᱡ ᱠᱚ ᱵᱟᱲ ᱟᱠᱟᱫᱮᱭᱟ᱾ ᱢᱮᱱᱠᱷᱟᱱ ᱱᱚᱣᱟ ᱛᱟᱭᱚᱢ ᱢᱟᱢᱞᱟ ᱮᱠᱵᱟᱨ ᱥᱟᱱᱛ ᱛᱟᱦᱮᱸ ᱠᱟᱱᱟ, ᱢᱮᱱᱠᱷᱟᱱ ᱢᱤᱫ ᱵᱟᱨ ᱢᱤᱰᱤᱭᱟ ᱠᱚ ᱱᱚᱝᱠᱟ ᱠᱮᱫᱟ ᱠᱚ ᱡᱮ ᱢᱤᱫ ᱯᱟᱦᱴᱟ ᱤᱱᱴᱟᱨᱵᱷᱤᱭᱩ ᱠᱚ ᱦᱟᱛᱟᱣ ᱠᱮᱫᱟ, ᱥᱮ ᱡᱟᱦᱟᱸ ᱞᱮᱠᱟ ᱡᱤᱛᱮᱱ ᱢᱩᱨᱢᱩ ᱜᱚᱢᱠᱮ ᱛᱟᱠᱚᱣᱟᱜ ᱡᱟᱦᱟᱸ ᱫᱚ ᱥᱳᱥᱟᱞ ᱢᱤᱰᱤᱭᱟ ᱨᱮ ᱠᱟᱛᱷᱟ ᱠᱚ ᱟᱹᱜᱩ ᱠᱮᱫᱟ, ᱟᱨ ᱚᱸᱰᱮ ᱧᱮᱞ ᱮᱱᱟ ᱡᱤᱛᱮᱱ ᱢᱩᱨᱢᱩ ᱜᱚᱢᱠᱮ ᱛᱟᱠᱚ ᱱᱚᱣᱟ ᱠᱚ ᱞᱟᱹᱭ ᱠᱟᱱᱟ ᱡᱮ ᱟᱠᱚᱣᱟᱜ ᱫᱚ ᱫᱷᱚᱨᱚᱢ ᱫᱷᱚᱨᱚᱢ ᱢᱤᱫᱴᱟᱝ ᱨᱟᱯᱟᱪᱟᱜ ᱠᱟᱱ ᱛᱟᱠᱚᱣᱟ᱾ ᱟᱡ ᱫᱚ ᱥᱟᱨᱱᱟ ᱫᱷᱚᱨᱚᱢ ᱠᱷᱟᱹᱛᱤᱨ, ᱡᱮ ᱥᱟᱨᱱᱟ ᱫᱷᱚᱨᱚᱢᱮ ᱦᱟᱛᱟᱣ ᱟᱠᱟᱫ ᱠᱷᱟᱹᱛᱤᱨ ᱛᱮᱜᱮ ᱟᱡ ᱱᱚᱝᱠᱟ ᱠᱚ ᱱᱟᱦᱟᱪᱟᱨᱮ ᱠᱟᱱᱟ, ᱟᱡ ᱪᱮᱛᱟᱱ ᱨᱮᱠᱚ ᱮᱴᱮᱠ ᱮᱫᱟ, ᱦᱚᱸᱜᱼᱚ ᱱᱚᱝᱠᱟᱱᱟᱜ ᱠᱟᱛᱷᱟ ᱠᱚᱭ ᱢᱮᱱ ᱠᱮᱫᱟ᱾ ᱢᱮᱱᱠᱷᱟᱱ ᱫᱚᱥᱟᱨ ᱯᱟᱦᱴᱟ ᱫᱚ ᱠᱳᱱᱳ ᱨᱚᱠᱚᱢᱟᱜ ᱤᱱᱴᱟᱨᱵᱷᱤᱭᱩ ᱵᱟᱝ ᱦᱤᱡᱩᱜ ᱠᱟᱱ ᱛᱟᱦᱮᱸᱫ, ᱚᱱᱟ ᱠᱷᱟᱹᱛᱤᱨ ᱜᱮ ᱱᱩᱱᱟᱹᱜ ᱢᱟᱨᱟᱝ ᱜᱷᱚᱴᱚᱱᱟ᱾ ᱮᱱᱠᱷᱟᱱ ᱟᱵᱚ ᱮᱠᱵᱟᱨᱮ ᱜᱨᱟᱣᱩᱱᱰ ᱨᱮᱵᱚᱱ ᱦᱮᱡ ᱟᱠᱟᱱᱟ᱾ ᱮᱱᱠᱷᱟᱱ ᱵᱟᱵᱟ ᱛᱟᱠᱚ ᱥᱟᱞᱟᱜ ᱦᱚᱸᱞᱮ ᱠᱟᱛᱷᱟᱭᱮᱱᱟᱞᱮ, ᱢᱟᱹᱡᱷᱤ ᱵᱟᱵᱟ ᱦᱚᱯᱚᱱ ᱠᱚ ᱥᱟᱞᱟᱜ ᱦᱚᱸᱞᱮ ᱠᱟᱛᱷᱟᱭᱮᱱᱟᱞᱮ, ᱩᱱᱠᱩ ᱥᱟᱞᱟᱜ ᱠᱟᱛᱷᱟ ᱠᱟᱛᱮ ᱡᱟᱦᱟᱸ ᱞᱮᱠᱟ ᱵᱟᱲᱟᱭᱮᱱᱟ, ᱛᱚ ᱪᱮᱫ ᱠᱚ ᱢᱮᱢᱮᱱ ᱠᱟᱱᱟ? ᱢᱟᱹᱡᱷᱤ ᱵᱟᱵᱟ, ᱱᱟᱥᱮ ᱟᱢᱟᱜ ᱩᱯᱨᱩᱢ ᱮᱢ ᱞᱮᱠᱷᱟᱱ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱱᱤᱞ ᱪᱚᱱᱫᱨᱚ ᱦᱮᱢᱵᱨᱚᱢ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱮᱠᱮᱵᱟᱨᱮ ᱡᱟᱦᱟᱸ ᱞᱮᱠᱟ ᱠᱚᱞᱟᱵᱚᱱᱤ ᱟᱛᱳ ᱨᱮ ᱡᱟᱦᱟᱸ ᱞᱮᱠᱟ ᱥᱳᱥᱟᱞ ᱢᱤᱰᱤᱭᱟ ᱨᱮᱞᱮ ᱧᱮᱞ ᱮᱫᱟ, ᱫᱚᱢᱮ ᱟᱱᱟᱴ ᱟᱨ ᱨᱟᱯᱟᱪᱟᱜ ᱢᱤᱫᱴᱟᱝ ᱪᱟᱞᱟᱜ ᱠᱟᱱᱟ, ᱜᱷᱚᱴᱚᱱᱟ ᱪᱮᱫ ᱠᱟᱱᱟ ᱱᱟᱥᱮᱱᱟᱜ ᱵᱟᱲᱟᱭ ᱥᱟᱱᱟ ᱞᱮᱫ? ᱜᱷᱚᱴᱚᱱᱟ ᱫᱚ ᱟᱞᱮᱭᱟᱜ ᱫᱚ ᱠᱟᱱᱟ, ᱟᱥᱚᱞ ᱜᱷᱚᱴᱚᱱᱟ ᱫᱚ ᱫᱷᱚᱨᱚᱢ ᱱᱤᱭᱮ ᱫᱚ ᱵᱟᱝ ᱠᱟᱱ ᱛᱟᱞᱮᱭᱟ, ᱢᱮᱱᱠᱷᱟᱱ ᱚᱱᱟ ᱜᱷᱚᱴᱚᱱᱟ ᱫᱚ ᱠᱟᱱᱟ ᱚᱱᱟ ᱜᱚᱴ ᱛᱷᱟᱱ᱾ ᱱᱚᱜᱼᱚᱭ ᱠᱟᱹᱞᱤ ᱯᱩᱡᱟᱹ ᱨᱮ ᱰᱟᱝᱨᱤ ᱜᱚᱴ ᱛᱷᱟᱱ ᱵᱚᱱ ᱨᱟᱠᱟᱵ ᱠᱚᱣᱟ, ᱚᱱᱟ ᱠᱷᱟᱹᱛᱤᱨ ᱚᱸᱰᱮ ᱩᱱᱤ ᱫᱚᱠᱷᱚᱞᱮᱫ ᱛᱟᱦᱮᱱᱮ᱾ ᱯᱨᱚᱥᱟᱥᱚᱱ ᱨᱮᱱ ᱦᱚᱲ ᱦᱮᱡ ᱠᱟᱛᱮ ᱩᱱᱤ ᱩᱫᱩᱜ ᱦᱚᱴᱚ ᱟᱠᱟᱫᱮᱭᱟ ᱠᱚ, ᱟᱢᱟᱜ ᱫᱚ ᱱᱤᱭᱟᱜ ᱛᱮ ᱠᱟᱱᱟ, ᱱᱚᱣᱟ ᱵᱟᱹᱲᱛᱤ ᱫᱚ ᱟᱢ ᱫᱚ ᱵᱟᱢ ᱧᱟᱢᱟ᱾ ᱚᱠᱚᱭᱮ ᱫᱚᱠᱷᱚᱞ ᱫᱟᱭ? ᱡᱤᱛᱮᱱ ᱢᱩᱨᱢᱩ᱾ ᱢᱟᱹᱡᱷᱤ ᱵᱟᱵᱟ, ᱱᱚᱣᱟ ᱡᱟᱦᱟᱸ ᱢᱟᱱᱮ ᱢᱤᱫᱴᱟᱝ ᱟᱯᱮᱭᱟᱜ ᱟᱹᱛᱩ ᱨᱮᱱᱟᱜ ᱡᱟᱦᱟᱸ ᱜᱷᱚᱴᱚᱱᱟ, ᱱᱚᱣᱟ ᱫᱚ ᱛᱤᱱᱟᱹᱜ ᱫᱤᱱ ᱢᱟᱲᱟᱝ ᱠᱷᱚᱱ ᱱᱚᱣᱟ ᱟᱹᱛᱩ ᱨᱮ ᱱᱚᱝᱠᱟᱱ ᱮᱯᱮᱨᱦᱮᱸᱰᱮᱡ ᱫᱚ ᱱᱚᱣᱟ ᱫᱚ ᱟᱞᱮᱭᱟᱜ ᱫᱚ ᱫᱚᱢᱮ ᱫᱤᱱ ᱨᱮᱭᱟᱜ ᱜᱷᱚᱴᱚᱱᱟ ᱫᱚ ᱵᱟᱝ ᱠᱟᱱᱟ᱾ ᱢᱟᱱᱮ ᱡᱚᱛᱚ ᱜᱮ ᱢᱤᱫ ᱴᱷᱮᱱ ᱞᱮ ᱛᱟᱦᱮᱸ ᱞᱮᱱ ᱛᱟᱦᱮᱸᱫ, ᱯᱩᱡᱟ ᱯᱟᱥᱟ ᱥᱟᱱᱟᱢᱟᱜ ᱜᱮ ᱦᱩᱭᱩᱜ ᱠᱟᱱ ᱛᱟᱦᱮᱸᱫ᱾ ᱢᱮᱱᱠᱷᱟᱱ ᱩᱱᱤ ᱡᱟᱦᱟᱸᱭ ᱜᱳᱞᱢᱟᱞᱮ ᱵᱩᱫᱽᱫᱷᱤ ᱟᱠᱟᱫ ᱛᱟᱞᱮᱭᱟ, ᱩᱱᱤ ᱫᱚ ᱱᱚᱰᱮ ᱜᱮ, ᱦᱚᱸᱜᱼᱚ ᱱᱚᱰᱮ ᱜᱮᱞᱮ ᱫᱩᱲᱩᱵ ᱞᱮᱱᱟ᱾ ᱦᱮᱸ᱾ ᱢᱟᱱᱮ ᱟᱯᱮᱭᱟᱜ ᱱᱚᱣᱟ ᱢᱟᱹᱡᱷᱤ ᱛᱷᱟᱱ ᱨᱮ? ᱦᱮᱸ, ᱢᱟᱹᱡᱷᱤ ᱛᱷᱟᱱ ᱨᱮ᱾ ᱢᱮᱱᱠᱷᱟᱱ ᱱᱚᱰᱮ ᱠᱷᱚᱱ ᱫᱚ ᱟᱞᱮ ᱞᱮᱵᱮᱫ ᱞᱟᱹᱰᱩ ᱟᱠᱟᱫ ᱞᱮᱭᱟ, ᱡᱟᱦᱟᱸ ᱠᱚ ᱢᱮᱛᱟᱜ ᱠᱟᱱᱟ, ᱟᱞᱮ ᱫᱚ ᱵᱟᱭ ᱠᱩᱥᱤ ᱟᱠᱟᱫ ᱛᱟᱞᱮᱭᱟ᱾ ᱟᱫᱚ ᱢᱮᱛᱟᱭ ᱠᱟᱱ ᱛᱟᱦᱮᱸᱫ ᱞᱮ, "ᱫᱩᱲᱩᱵ ᱢᱮ ᱛᱚᱵᱮ", ᱟᱨ ᱫᱚ ᱫᱩᱲᱩᱵ ᱜᱮ ᱵᱟᱭ ᱫᱩᱲᱩᱵ ᱞᱮᱱᱟ᱾ ᱯᱚᱨᱮᱛᱮ ᱚᱱᱟ ᱛᱤᱱᱟᱹᱜ ᱥᱮᱨᱢᱟ ᱢᱟᱲᱟᱝ ᱨᱮ ᱱᱚᱣᱟ ᱜᱷᱚᱴᱚᱱᱟ, ᱢᱟᱱᱮ ᱮᱛᱚᱦᱚᱵ ᱠᱟᱱᱟ? ᱚᱱᱟ, ᱛᱤᱱᱟᱹᱜ ᱥᱮᱨᱢᱟ ᱦᱩᱭᱩᱜ? ᱦᱮᱸ, 2 ᱵᱚᱪᱷᱚᱨ ᱜᱟᱱ ᱦᱩᱭᱩᱜ ᱠᱟᱱᱟ᱾ 2 ᱵᱚᱪᱷᱚᱨ ᱜᱟᱱ ᱦᱩᱭᱩᱜ᱾ ᱢᱟᱹᱡᱷᱤ ᱵᱟᱵᱟ, ᱟᱨ ᱢᱤᱫᱴᱟᱝ ᱠᱩᱠᱞᱤ, ᱡᱟᱦᱟᱸᱭ ᱯᱮ ᱞᱟᱹᱭᱮ ᱠᱟᱱᱟ ᱡᱤᱛᱮᱱ ᱵᱟᱹᱵᱩᱣᱟᱜ ᱠᱟᱛᱷᱟ, ᱩᱱᱤ ᱢᱟ ᱞᱟᱹᱭ ᱫᱟᱭ ᱟᱯᱮᱭᱟᱜ ᱡᱟᱦᱟᱸ ᱥᱚᱢᱚᱥᱥᱟ, ᱚᱱᱟ ᱥᱚᱢᱚᱥᱥᱟ ᱫᱚ ᱫᱷᱚᱨᱚᱢ ᱠᱷᱚᱱ ᱵᱟᱝᱢᱟ, ᱟᱫᱚ ᱱᱚᱣᱟ ᱛᱤᱱᱟᱹᱜ ᱫᱷᱚᱨᱚᱢ ᱱᱤᱭᱮ ᱫᱚ ᱮᱠᱫᱚᱢ ᱜᱮ ᱵᱟᱝ ᱠᱟᱱᱟ ᱱᱚᱰᱮᱱᱟᱜ ᱫᱚ᱾ ᱫᱷᱚᱨᱚᱢ ᱫᱚ ᱥᱟᱱᱟᱢ ᱨᱚᱠᱚᱢ ᱫᱷᱚᱨᱚᱢ ᱨᱮᱱ ᱟᱹᱛᱩ ᱨᱮᱫᱚ ᱠᱚ ᱛᱟᱦᱮᱱ ᱜᱮᱭᱟ, ᱥᱟᱱᱟᱢ ᱫᱷᱚᱨᱚᱢ ᱜᱮ ᱴᱷᱟᱶ ᱠᱚ ᱧᱟᱢ ᱜᱮᱭᱟ ᱟᱨ ᱴᱷᱟᱶ ᱮᱢᱟ ᱠᱚ ᱦᱩᱭᱩᱜᱼᱟ᱾ ᱠᱟᱨᱚᱱ ᱱᱤᱛᱚᱜ ᱜᱮ ᱡᱩᱫᱤ ᱢᱤᱫ ᱵᱟᱨ ᱚᱲᱟᱜ ᱠᱚ ᱤᱥᱟᱭ ᱫᱷᱚᱨᱚᱢᱚᱜ, ᱛᱟᱦᱚᱞᱮ ᱩᱱᱠᱩ ᱫᱚᱞᱮ ᱞᱟᱜᱟ ᱠᱚᱣᱟ? ᱵᱟᱝ᱾ ᱩᱱᱠᱩ ᱫᱚ ᱟᱹᱛᱩ ᱨᱮᱱ ᱠᱟᱱᱟ ᱠᱚ, ᱟᱹᱛᱩ ᱨᱮᱜᱮ ᱠᱚ ᱛᱟᱦᱮᱱᱟ᱾ ᱥᱟᱱᱟᱢᱟᱜ ᱠᱚ ᱟᱠᱚᱣᱟᱜ ᱤᱭᱟᱹᱛᱮ, ᱱᱤᱭᱚᱢ ᱛᱮ ᱡᱟᱦᱟᱸ ᱯᱩᱡᱟᱹ ᱯᱟᱥᱟᱭᱟᱠᱚ, ᱠᱤᱝᱵᱟ ᱵᱟᱯᱞᱟ, ᱵᱤᱦᱟ, ᱪᱷᱟᱹᱴᱭᱟᱹᱨ, ᱪᱷᱩᱛ, ᱥᱟᱱᱟᱢᱟᱜ ᱠᱚ ᱢᱮᱴᱟᱣ᱾ ᱢᱟᱱᱮ ᱚᱱᱟ ᱫᱚ ᱟᱯᱮ ᱞᱮᱠᱟ ᱛᱮᱜᱮ ᱯᱮ ᱢᱮᱥᱟ ᱠᱟᱛᱮ ᱥᱮ ᱟᱠᱚ ᱞᱮᱠᱟ ᱠᱚ ᱠᱚᱨᱟᱣᱟ? ᱢᱟ ᱟᱠᱚ ᱞᱮᱠᱟ ᱜᱮ, ᱟᱠᱚᱣᱟᱜ ᱡᱟ ᱫᱷᱚᱨᱚᱢ ᱛᱮ ᱠᱟᱱ ᱛᱟᱠᱚ ᱚᱱᱠᱟ ᱠᱚ ᱠᱚᱨᱟᱣᱟ᱾ ᱟᱨ ᱢᱤᱫᱴᱟᱝ ᱡᱟᱦᱟᱸ ᱟᱠᱚ ᱡᱟᱦᱟᱸ ᱠᱚ ᱞᱟᱹᱭᱫᱟ ᱡᱮ ᱟᱞᱮᱭᱟᱜ ᱫᱷᱚᱨᱚᱢ ᱪᱮᱛᱟᱱ, ᱫᱷᱚᱨᱚᱢ ᱠᱷᱟᱹᱛᱤᱨ ᱜᱮ, ᱟᱨ ᱥᱮᱫᱟᱭ ᱫᱚ ᱴᱷᱤᱠ ᱜᱮᱞᱮ ᱛᱟᱦᱮᱸ ᱠᱟᱱᱟ, ᱢᱮᱱᱠᱷᱟᱱ ᱫᱷᱚᱨᱚᱢ ᱠᱷᱟᱹᱛᱤᱨ ᱜᱮ ᱱᱚᱣᱟ ᱮᱴᱠᱮᱴᱚᱬᱮ᱾ ᱢᱮᱱᱠᱷᱟᱱ ᱟᱞᱮ ᱱᱚᱰᱮ ᱵᱟᱲᱟᱭ ᱥᱟᱱᱟᱭᱮᱫ ᱞᱮᱭᱟ, ᱱᱚᱣᱟ ᱨᱮᱱᱟᱜ ᱨᱮᱦᱮᱫ, ᱢᱟᱱᱮ, ᱡᱩᱫᱤ, ᱢᱟᱱᱮ, ᱚᱠᱟ ᱠᱷᱚᱱ ᱮᱦᱚᱵ ᱮᱱ ᱛᱟᱯᱮᱭᱟ, ᱚᱱᱟ ᱡᱩᱫᱤ ᱵᱩᱴᱟᱹ ᱥᱟᱺᱦᱤᱡ ᱮᱢ ᱞᱟᱹᱭ ᱛᱟᱞᱟᱝᱟ᱾ ᱚᱱᱟ ᱵᱤᱥᱛᱟᱨ ᱧᱚᱜ ᱡᱩᱫᱤ ᱵᱤᱱ ᱞᱟᱹᱭᱟ᱾ ᱮᱦᱚᱵ ᱫᱚ ᱠᱟᱱ ᱛᱟᱞᱮᱭᱟ ᱚᱱᱮ ᱛᱚ, ᱢᱤᱫ ᱫᱷᱟᱣ ᱱᱚᱝᱠᱟ ᱜᱮ ᱫᱤᱱ ᱞᱮ ᱫᱩᱲᱩᱵ ᱞᱮᱱᱟ, ᱢᱟᱱᱮ, ᱥᱚᱦᱨᱟᱭ ᱫᱚ ᱫᱤᱱ ᱠᱟᱛᱮ ᱦᱩᱭᱩᱜᱼᱟ ᱛᱚ, ᱢᱟᱱᱮ, ᱢᱤᱫ ᱥᱟᱶᱛᱮ ᱵᱟᱝ ᱦᱩᱭᱩᱜᱼᱟ, ᱚᱠᱚᱭ ᱠᱟᱹᱞᱤ ᱯᱩᱡᱟᱹ ᱥᱟᱶ, ᱚᱠᱚᱭ ᱫᱚ ᱛᱟᱭᱚᱢ ᱟᱠᱚ, ᱟᱞᱮ ᱫᱚᱞᱮ ᱛᱟᱭᱚᱢᱟ᱾ ᱚᱱᱟ ᱠᱷᱟᱹᱛᱤᱨ ᱟᱞᱳᱪᱚᱱᱟ ᱥᱚᱢᱚᱭ ᱜᱮ ᱩᱱᱤ ᱫᱚᱭ ᱢᱮᱱᱫᱟ, "ᱟᱯᱮ ᱢᱟᱹᱡᱷᱤ ᱫᱚᱧ ᱛᱷᱟᱭᱭᱟᱯᱮᱭᱟ, ᱩᱢᱩᱠ ᱯᱮᱭᱟᱧ", ᱵᱚᱦᱩ ᱨᱚᱠᱚᱢᱮ ᱮᱜᱮᱨ ᱦᱚᱴᱚ ᱠᱟᱜ ᱞᱮᱭᱟ᱾ ᱟᱫᱚ ᱮᱱ ᱦᱤᱞᱳᱜ ᱫᱚ ᱵᱟᱞᱮ ᱢᱮᱱ ᱠᱟᱫᱮᱭᱟ ᱪᱮᱫ ᱜᱮ, ᱪᱩᱯᱪᱟᱯ ᱮ ᱪᱟᱞᱟᱣ ᱩᱛᱟᱹᱨ ᱮᱱᱟ, ᱵᱮᱨᱮᱫ ᱪᱟᱞᱟᱣ ᱮᱱᱟᱭ᱾ ᱵᱮᱨᱮᱫ ᱪᱟᱞᱟᱣ ᱮᱱ ᱠᱷᱟᱱ ᱟᱞᱮ ᱫᱚᱞᱮ ᱢᱮᱱᱫᱟ, "ᱱᱤᱦᱟᱹᱛ ᱦᱚᱲ ᱠᱟᱱᱟᱭ, ᱵᱩᱡᱟᱭ, ᱯᱚᱨᱮ ᱟᱨᱦᱚᱸᱭ ᱦᱚᱦᱚ ᱟᱵᱚᱱᱟ", ᱠᱤᱱᱛᱩ ᱟᱨ ᱦᱚᱦᱚ ᱜᱮ ᱵᱟᱝ᱾ ᱤᱱᱟᱹ ᱨᱮᱜᱮ ᱩᱱᱤ ᱫᱚᱭ ᱪᱟᱞᱟᱣ ᱩᱛᱟᱹᱨ ᱮᱱᱟ᱾ ᱢᱟᱱᱮ ᱱᱤᱛᱚᱜ ᱥᱚᱨᱦᱟᱭ ᱱᱤᱭᱮ ᱯᱮ ᱫᱩᱲᱩᱵ ᱞᱮᱱᱟ? ᱦᱮᱸ, ᱦᱮᱸ, ᱥᱚᱦᱨᱟᱭ ᱨᱮ, ᱦᱮᱸ, ᱦᱮᱸ, ᱦᱮᱸ᱾ ᱚᱱᱟ ᱫᱚ 2 ᱥᱮᱨᱢᱟ ᱢᱟᱲᱟᱝ? ᱦᱮᱸ᱾ ᱟᱫᱚ ᱚᱱᱟ ᱛᱟᱭᱚᱢ ᱱᱚᱜᱼᱚᱭ ᱡᱮ ᱛᱮᱦᱮᱧ ᱱᱩᱱᱟᱹᱜ ᱵᱚᱨᱠᱮᱛ ᱮᱱᱟ, ᱛᱮᱦᱮᱧ ᱜᱚᱴᱟ ᱫᱤᱥᱚᱢ ᱨᱮᱱ ᱟᱞᱮ ᱡᱟᱦᱟᱸᱭ ᱢᱤᱰᱤᱭᱟ ᱞᱮᱠᱟᱛᱮᱞᱮ ᱠᱟᱹᱢᱤ ᱠᱟᱱᱟ, ᱟᱞᱮ ᱠᱚᱴᱷᱮᱱ ᱩᱱᱤ ᱯᱟᱦᱴᱟ ᱥᱮᱫ ᱠᱷᱚᱱ ᱯᱷᱳᱱ ᱪᱟᱞᱟᱜ ᱠᱟᱱᱟ, ᱢᱤᱢᱤᱫ ᱜᱚᱴᱟᱝ ᱱᱚᱝᱠᱟ ᱟᱞᱮ ᱠᱚᱴᱷᱮᱱ ᱵᱷᱤᱰᱤᱭᱳ ᱯᱷᱩᱴᱮᱡᱽ ᱦᱚᱸᱭ ᱠᱳᱞ ᱟᱠᱟᱫᱟ, ᱡᱟᱦᱟᱸ ᱫᱚ ᱧᱮᱞ ᱟᱠᱟᱱᱟ ᱡᱮ ᱟᱯᱮ ᱴᱟᱢᱟᱠ ᱨᱩ ᱟᱛᱮ ᱯᱮ ᱟᱛᱳ ᱦᱚᱲ ᱯᱮ ᱡᱟᱣᱨᱟ ᱟᱠᱟᱱᱟ᱾ ᱚᱱᱟ ᱛᱟᱭᱚᱢ ᱟᱭᱟᱜ ᱚᱲᱟᱜ ᱯᱮ ᱪᱟᱯᱟᱫ ᱟᱠᱟᱫᱟ, ᱧᱤᱫᱟᱹ ᱯᱩᱞᱤᱥ ᱠᱚ ᱦᱮᱡ ᱟᱠᱟᱱᱟ, ᱢᱟᱱᱮ ᱚᱱᱠᱟ ᱟᱭᱢᱟ ᱦᱮᱡ ᱟᱠᱟᱱᱟ, ᱫᱩᱢ ᱫᱟᱢ ᱥᱟᱰᱮ ᱟᱸᱡᱚᱢᱚᱜ ᱠᱟᱱᱟ᱾ ᱯᱟᱨᱥᱳᱱᱟᱞᱤ ᱤᱧ ᱴᱷᱮᱱ ᱦᱚᱸᱭ ᱠᱳᱞ ᱟᱠᱟᱫᱟ᱾ ᱟᱫᱚ ᱟᱞᱮ ᱫᱚ ᱡᱮᱦᱮᱛᱩ ᱥᱟᱺᱜᱤᱧ ᱨᱮ ᱢᱮᱱᱟᱜ ᱞᱮᱭᱟ, ᱥᱟᱱᱟᱢ ᱜᱮᱞᱮ ᱠᱷᱚᱡᱚᱜᱼᱟ ᱡᱮ ᱟᱵᱚ ᱥᱟᱱᱛᱟᱲ ᱵᱚᱭᱦᱟ ᱠᱚ ᱥᱩᱠ ᱟᱨ ᱥᱟᱶᱟᱭ ᱟᱨ ᱱᱟᱯᱟᱭ ᱨᱮᱵᱚᱱ ᱛᱟᱦᱮᱱ ᱢᱟ᱾ ᱟᱫᱚ ᱱᱚᱜᱼᱚᱭ ᱟᱯᱮ ᱡᱮ ᱱᱚᱣᱟ ᱟᱛᱳ ᱨᱮ ᱡᱟᱦᱟᱸ ᱱᱤᱛ ᱜᱮ ᱱᱩᱭ ᱵᱚᱭᱦᱟᱭ ᱠᱩᱞᱤ ᱠᱮᱫ ᱢᱮ ᱛᱟᱵᱚᱱᱟ, ᱡᱮ ᱡᱩᱫᱤᱢ ᱞᱟᱹᱭ ᱛᱟᱵᱚᱱᱟ ᱫᱷᱟᱯ ᱫᱷᱟᱯ, ᱢᱟᱱᱮ ᱟᱵᱚᱱᱟᱜ ᱥᱤᱥᱴᱮᱢ ᱛᱮ ᱪᱮᱫ ᱞᱮᱠᱟ ᱯᱮ ᱠᱟᱹᱢᱤ ᱠᱮᱫᱟ? ᱥᱚᱨᱦᱟᱭ ᱨᱮᱯᱮ ᱫᱩᱲᱩᱵ ᱞᱮᱱᱟ, ᱚᱸᱰᱮ ᱟᱯᱮ ᱢᱟᱹᱡᱷᱤ ᱠᱚᱭ ᱚᱯᱚᱢᱟᱱ ᱠᱟᱛᱮ ᱪᱟᱞᱟᱣ ᱮᱱᱟ, ᱵᱟᱭ ᱫᱩᱲᱩᱵ ᱫᱚᱲᱦᱟ ᱞᱮᱱᱟ, ᱟᱫᱚ ᱵᱟᱭ ᱦᱚᱦᱚᱣᱟᱫ ᱯᱮᱭᱟ᱾ ᱚᱱᱟ ᱛᱟᱭᱚᱢ ᱪᱮᱫ ᱪᱤᱠᱟᱹᱭᱮᱱᱟ? ᱚᱱᱟ ᱯᱚᱨᱮ ᱫᱚ ᱚᱱᱮ ᱛᱚ ᱛᱟᱭᱱᱚᱢ ᱛᱮᱫᱚ ᱟᱫᱚ ᱩᱱᱠᱩ ᱫᱚᱠᱚ ᱵᱷᱟᱜᱽ ᱮᱱᱟ, 12 ᱚᱲᱟᱜ ᱠᱚ ᱢᱤᱫ ᱥᱮᱱ ᱮᱱᱟ᱾ ᱟᱨ ᱚᱱᱟ ᱥᱟᱶᱛᱮ ᱟᱡᱨᱮᱱ ᱵᱚᱭᱦᱟ ᱠᱚ ᱡᱚᱛᱚᱭ ᱤᱫᱤ ᱠᱮᱫ ᱠᱚᱣᱟ᱾ ᱟᱭᱟᱜ ᱫᱷᱚᱨᱚᱢ ᱥᱮ ᱪᱤᱠᱟᱹᱭᱮᱫᱟ, ᱫᱷᱚᱨᱚᱢ ᱱᱤᱭᱮ ᱫᱚ ᱟᱞᱮᱭᱟᱜ ᱫᱚ ᱢᱚᱴᱮ ᱜᱮ ᱛᱟᱯᱟᱢ ᱫᱚ ᱵᱟᱝ ᱠᱟᱱᱟ᱾ ᱟᱡᱟᱜ ᱡᱟᱦᱟᱸ ᱫᱟᱹᱵᱤ, ᱩᱱᱤᱭᱟᱜ ᱫᱟᱹᱵᱤ ᱫᱚ ᱦᱩᱭᱩᱜ ᱠᱟᱱᱟ ᱡᱮ ᱫᱷᱚᱨᱚᱢ ᱱᱤᱭᱮ ᱜᱮ ᱵᱟᱝᱢᱟ ᱟᱯᱮᱭᱟᱜ ᱵᱷᱮᱜᱮ ᱵᱷᱮᱫ ᱵᱟᱹᱱᱩᱜᱼᱟ᱾ ᱚᱱᱠᱟ ᱵᱷᱮᱜᱮ ᱵᱷᱮᱫ ᱛᱟᱦᱮᱸ ᱞᱮᱱᱠᱷᱟᱱ ᱟᱞᱮ ᱛᱮᱦᱮᱧ ᱫᱚ ᱵᱟᱞᱮ ᱛᱟᱦᱮᱸ ᱦᱚᱪᱚ ᱠᱮᱭᱟ᱾ ᱢᱟᱹᱡᱷᱤ ᱵᱟᱵᱟ ᱱᱚᱣᱟ ᱦᱚᱸᱛᱚ ᱟᱡ ᱮᱞᱤᱜᱮᱥᱚᱱ ᱮ ᱞᱟᱜᱟᱭᱮᱫᱟᱭ, ᱡᱟᱦᱟᱸ ᱞᱮᱠᱟᱭ ᱞᱟᱹᱞᱟᱹᱭ ᱠᱟᱱᱟᱭ ᱟᱡ, ᱡᱮ ᱟᱡ ᱟᱠᱚ ᱯᱮ ᱵᱟᱲ ᱠᱟᱛᱮ ᱯᱮ ᱫᱚᱦᱚ ᱟᱠᱟᱫ ᱠᱚᱣᱟ᱾ ᱚᱱᱟ ᱫᱚ ᱥᱤᱥᱴᱮᱢ ᱠᱟᱱᱟ ᱥᱟᱱᱛᱟᱲᱟᱜ᱾ ᱡᱟᱦᱟᱸᱭ ᱠᱟᱛᱷᱟ ᱠᱚ ᱵᱟᱭ ᱟᱸᱡᱚᱢᱟ, ᱩᱱᱤ ᱫᱚᱠᱚ ᱵᱟᱲᱮ ᱜᱮᱭᱟ᱾ ᱚᱱᱟ ᱥᱤᱥᱴᱮᱢᱮᱴᱤᱠ ᱩᱱᱠᱩ ᱫᱚᱠᱚ ᱵᱟᱲ ᱟᱠᱟᱫ ᱠᱚᱣᱟ ᱞᱮ᱾ ᱟᱪᱪᱷᱟ, ᱚᱱᱟ ᱵᱟᱲ ᱨᱮᱱᱟᱜ ᱠᱟᱨᱚᱱ ᱴᱟᱜ ᱡᱩᱫᱤ? ᱠᱟᱨᱚᱱ ᱪᱮᱫ? ᱠᱟᱨᱚᱱ ᱫᱚ ᱤᱱᱟᱹ ᱤᱱᱠᱟ ᱵᱟᱭ ᱟᱸᱡᱚᱢᱟ, ᱪᱮᱫ ᱨᱮᱦᱚᱸ ᱵᱟᱭ ᱥᱩᱨᱩᱜᱼᱟ᱾ ᱟᱪᱪᱷᱟ᱾ ᱢᱟᱹᱡᱷᱤ ᱵᱟᱵᱟ, ᱟᱫᱚ ᱵᱟᱲ ᱠᱟᱛᱮ ᱫᱚ ᱟᱵᱚᱨᱮᱱ ᱜᱩᱱᱤ ᱜᱩᱨᱤᱵ ᱠᱚ ᱥᱮ ᱟᱛᱳ ᱨᱮ ᱡᱟᱦᱟᱸᱭ ᱢᱤᱫ ᱦᱚᱲ ᱱᱚᱝᱠᱟ ᱠᱟᱛᱷᱟ ᱵᱟᱭ ᱟᱸᱡᱚᱢ ᱛᱟᱵᱚᱱᱟ, ᱟᱵᱚᱱᱟᱜ ᱥᱟᱶᱛᱟ ᱟᱨ ᱥᱮᱨᱣᱟ ᱞᱮᱠᱟᱛᱮ ᱛᱤᱱᱟᱹᱜ ᱥᱮᱨᱢᱟ ᱵᱟᱲ ᱠᱟᱛᱮ ᱵᱚᱱ ᱫᱚᱦᱚ ᱠᱟᱭᱟ, ᱥᱮ ᱩᱱᱤ ᱫᱚ ᱟᱡᱤᱵᱚᱱ ᱵᱟᱲ ᱠᱟᱛᱮ ᱵᱚᱱ ᱫᱚᱦᱚ ᱩᱱᱤ ᱫᱚᱭ ᱛᱟᱦᱮᱱᱟ, ᱟᱡ ᱡᱩᱫᱤ ᱢᱮᱥᱟ ᱥᱟᱱᱟᱭᱮ, ᱛᱟᱦᱚᱞᱮ ᱠᱷᱟᱱ ᱚᱱᱠᱟᱭ ᱵᱮᱵᱚᱥᱛᱷᱟᱭᱟ᱾ ᱢᱟᱹᱡᱷᱤ ᱥᱮᱱᱮ ᱨᱟᱜ ᱨᱚᱲᱟ, ᱟᱞᱮ ᱱᱚᱰᱮ ᱢᱚᱬᱮ ᱜᱚᱴᱮᱡ ᱢᱟᱹᱡᱷᱤ ᱢᱮᱱᱟᱜ ᱞᱮᱭᱟ, ᱤᱧ ᱫᱚ ᱢᱟᱹᱞᱤᱠ ᱠᱟᱹᱱᱟᱹᱧ, ᱢᱟᱱᱮ ᱢᱩᱞ ᱢᱟᱹᱡᱷᱤ᱾ ᱟᱞᱮ ᱠᱚᱦᱚᱸ ᱛᱚᱭ ᱞᱟᱹᱭ ᱫᱟᱲᱮᱭᱟᱞᱮᱭᱟ, ᱚᱱᱟ ᱫᱚ ᱤᱭᱟᱹ ᱵᱟᱹᱱᱩᱜᱼᱟ ᱛᱚ, ᱵᱟᱞᱮ ᱨᱚᱲᱟᱭᱟ ᱢᱮᱱᱛᱮ ᱫᱚ᱾ ᱟᱞᱮ ᱴᱷᱮᱡ ᱦᱮᱡ ᱞᱮᱱᱠᱷᱟᱱ ᱟᱞᱮ ᱞᱮ ᱨᱟᱜ ᱨᱚᱲ ᱫᱚᱞᱮ ᱟᱸᱡᱚᱢ ᱜᱮᱛᱟᱭᱟ, ᱢᱮᱱᱠᱷᱟᱱ ᱟᱞᱮ ᱴᱷᱮᱡ ᱦᱮᱡ ᱜᱮ ᱵᱟᱭ ᱦᱮᱡ ᱟᱠᱟᱱᱟ᱾ ᱟᱨ ᱢᱤᱫᱴᱟᱝ ᱠᱟᱛᱷᱟ ᱡᱟᱦᱟᱸ ᱨᱟᱠᱟᱵ ᱠᱟᱱᱟ, ᱚᱸᱰᱮ ᱟᱡ ᱮ ᱫᱟᱹᱵᱤᱭᱮᱫᱟ ᱡᱟᱦᱟᱸ, ᱡᱮ ᱚᱱᱟ ᱦᱟᱥᱟ ᱵᱟᱝ ᱟᱯᱮ ᱡᱳᱨ ᱠᱟᱛᱮ ᱯᱮ ᱚᱸᱰᱮ ᱯᱮ ᱜᱷᱮᱨᱟᱣ ᱠᱟᱛᱮ ᱵᱟᱯᱮ ᱛᱟᱲᱟᱢ ᱦᱚᱪᱚᱭᱮ ᱠᱟᱱᱟ, ᱱᱚᱣᱟ ᱚᱱᱟ ᱫᱚ ᱥᱤᱥᱴᱮᱢ ᱜᱮ ᱠᱟᱱᱟ, ᱡᱮᱦᱮᱛᱩ ᱯᱨᱚᱥᱟᱥᱚᱱ ᱠᱷᱚᱱ BLRO, BDO, OC ᱡᱚᱛᱚ ᱤᱱ ᱦᱤᱞᱳᱜ ᱠᱚ ᱛᱟᱦᱮᱸ ᱠᱟᱱᱟ, ᱡᱮ ᱦᱤᱞᱳᱜ ᱩᱱᱤ ᱠᱚ ᱢᱟᱯ ᱵᱷᱤᱱᱟᱹ ᱟᱫᱮᱭᱟ᱾ ᱟᱫᱚ ᱱᱚᱛᱮ ᱫᱚ ᱟᱞᱮᱭᱟᱜ ᱫᱚ ᱵᱚᱱ ᱯᱚᱞᱚᱴ ᱛᱚ ᱵᱮᱥᱤᱨ ᱵᱷᱟᱜᱽ ᱜᱮ, ᱚᱱᱟ ᱵᱚᱱ ᱯᱚᱞᱚᱴ ᱨᱮᱜᱮ ᱟᱞᱮ ᱦᱚᱸᱞᱮ ᱵᱚᱸᱜᱟ ᱵᱩᱨᱩᱜᱼᱟ᱾ ᱛᱚ ᱚᱱᱟ ᱯᱚᱞᱚᱴ ᱫᱚ ᱜᱚᱴᱟᱭ ᱜᱮ ᱫᱚᱠᱷᱚᱞ ᱞᱮᱫᱟᱭ᱾ ᱟᱫᱚ ᱩᱱᱠᱩ ᱠᱚ ᱵᱩᱡᱷᱟᱹ ᱵᱩᱡᱷᱤ ᱠᱟᱛᱮ ᱟᱞᱮ ᱫᱚᱞᱮ ᱤᱭᱟᱹ ᱠᱟᱛᱮ, ᱚᱱᱟ ᱟᱞᱮᱭᱟᱜ ᱠᱚ ᱢᱤᱢᱟᱝᱥᱟ ᱠᱟᱫᱟ ᱚᱸᱰᱮ ᱟᱨᱠᱤ᱾ ᱯᱟᱹᱦᱤᱞ ᱫᱚ ᱛᱟᱦᱮᱸ ᱞᱮᱱᱟ ᱟᱞᱮᱭᱟᱜ ᱜᱮ ᱜᱚᱴᱟ ᱤᱭᱟᱹ᱾ ᱦᱮᱸ, ᱜᱚᱴᱟ ᱜᱮ, ᱠᱤᱱᱛᱩ ᱩᱱᱤ ᱚᱲᱟᱜ ᱠᱟᱛᱮ ᱜᱮ ᱟᱞᱮ ᱫᱚᱞᱮ ᱵᱷᱩᱞ ᱠᱟᱫᱟ᱾ ᱢᱟᱱᱮ ᱚᱲᱟᱜ ᱡᱚᱠᱷᱚᱱ ᱜᱮ ᱵᱮᱱᱟᱣ ᱠᱮᱫᱟ ᱛᱚᱠᱷᱚᱱ ᱜᱮᱞᱮ ᱡᱩᱫᱤ ᱞᱮ ᱞᱟᱜᱟ ᱠᱮ, ᱚᱱᱟ ᱜᱮ ᱡᱟᱦᱟᱸ ᱡᱩᱛ ᱠᱚᱜ ᱠᱮᱭᱟ᱾ ᱩᱱᱤ ᱢᱮᱱᱮᱫᱼᱟ ᱱᱚᱣᱟ ᱦᱚᱸ ᱢᱟᱹᱡᱷᱤ ᱵᱟᱵᱟ, ᱡᱮ ᱟᱭᱟᱜ ᱯᱟᱴᱴᱟ ᱦᱟᱥᱟ ᱠᱟᱱᱟ ᱵᱟᱝᱢᱟ, ᱟᱠᱚ ᱧᱩᱛᱩᱢ ᱛᱮᱠᱚ ᱯᱟᱴᱴᱟ ᱟᱠᱟᱫᱟ, ᱚᱱᱟ ᱟᱯᱮ ᱩᱱᱤᱭᱟᱜ ᱡᱷᱟᱱᱴᱤ ᱮᱴᱮᱫ ᱛᱟᱦᱮᱸ ᱠᱟᱱᱟ, ᱚᱱᱟ ᱥᱩᱨ ᱠᱚᱨᱮ ᱡᱟᱦᱟᱸ ᱫᱟᱨᱮ ᱠᱚ ᱛᱟᱦᱮᱸ ᱠᱟᱱᱟ, ᱚᱱᱟ ᱠᱚ ᱥᱟᱱᱟᱢ ᱯᱮ ᱢᱟᱜ ᱥᱟᱯᱷᱟ ᱠᱮᱫ ᱛᱮ ᱫᱚᱠᱷᱚᱞ ᱠᱮᱫ ᱛᱟᱭ ᱜᱮᱭᱟ ᱯᱮ ᱡᱳᱨ ᱡᱚᱵᱚᱥᱛᱤ᱾ ᱮᱵᱚᱝ ᱡᱚᱦᱟᱨ ᱜᱮ ᱜᱚᱝᱠᱮ, ᱟᱹᱞᱤᱧ ᱢᱤᱫ ᱵᱟᱨ ᱠᱟᱛᱷᱟ ᱞᱤᱧ ᱞᱟᱹᱭᱫᱟ᱾ ᱟᱫᱚ ᱞᱟᱹᱭ ᱵᱤᱱ, ᱢᱟᱹᱡᱷᱤ ᱵᱟᱵᱟ ᱞᱟᱹᱭ ᱞᱮᱜᱮ᱾ ᱟᱫᱚ ᱟᱹᱵᱤᱱ ᱦᱚᱸ ᱟᱹᱞᱤᱧ ᱵᱮᱥᱤ ᱵᱟᱨᱭᱟ ᱠᱟᱛᱷᱟ ᱞᱤᱧ ᱞᱟᱹᱭᱟ᱾ ᱯᱟᱴᱴᱟ ᱞᱟᱦᱟ ᱥᱮ ᱟᱹᱛᱩ ᱞᱟᱦᱟ? ᱟᱵᱮᱱ ᱱᱚᱣᱟ ᱨᱮᱱᱟᱜ ᱠᱟᱹᱴᱤᱡ ᱠᱳᱭᱯᱷᱚᱛ ᱮᱢᱟ ᱞᱤᱧ᱾ ᱟᱞᱮ ᱫᱚ ᱦᱟᱸᱜ ᱱᱚᱝᱠᱟ ᱡᱟᱦᱟᱸᱭ ᱟᱯᱮ ᱯᱟᱴᱴᱟ ᱞᱟᱦᱟ ᱥᱮ ᱟᱹᱛᱩ ᱞᱟᱦᱟ? ᱟᱹᱛᱩ ᱛᱤᱸᱜᱩ ᱟᱠᱟᱱᱟ, ᱜᱚᱴ ᱛᱷᱟᱱ ᱛᱤᱸᱜᱩ ᱟᱠᱟᱱᱟ, ᱡᱟᱦᱮᱨ ᱛᱷᱟᱱ ᱛᱤᱸᱜᱩ ᱟᱠᱟᱱᱟ, ᱢᱟᱹᱡᱷᱤ ᱛᱷᱟᱱ ᱛᱤᱸᱜᱩ ᱟᱠᱟᱱᱟ, ᱛᱤᱸᱜᱩ ᱟᱠᱟᱱᱟ᱾ ᱟᱫᱚ ᱚᱱᱟ ᱫᱚ ᱟᱯᱮ ᱜᱮᱯᱮ ᱞᱟᱹᱭᱟ, ᱟᱞᱮ ᱫᱚ ᱵᱟᱞᱮ ᱞᱟᱹᱭᱟ᱾ ᱟᱫᱚ ᱜᱚᱴ ᱛᱷᱟᱱ ᱫᱚ ᱡᱮ ᱦᱤᱞᱳᱜ ᱠᱷᱚᱱ ᱟᱹᱛᱩ ᱛᱤᱸᱜᱩ ᱠᱟᱱᱟ, ᱤᱱᱟᱹ ᱦᱤᱞᱳᱜ ᱜᱚᱴ ᱛᱷᱟᱱ, ᱤᱱᱟᱹ ᱦᱤᱞᱳᱜ ᱜᱚᱴ ᱛᱷᱟᱱ ᱦᱩᱭ ᱠᱟᱱᱟ, ᱤᱱᱟᱹ ᱦᱤᱞᱳᱜ ᱵᱚᱸᱜᱟ ᱵᱩᱨᱩ ᱦᱩᱭ ᱠᱟᱱᱟ᱾ ᱡᱮ ᱦᱤᱞᱳᱜ ᱟᱹᱛᱩ ᱠᱚ ᱛᱤᱸᱜᱩ ᱠᱟᱱᱟ, ᱤᱱᱟᱹ ᱦᱤᱞᱳᱜ᱾ ᱴᱷᱤᱠ, ᱴᱷᱤᱠ᱾ ᱟᱫᱚ ᱚᱱᱟᱜᱮ, ᱟᱫᱚ ᱩᱱᱤ ᱡᱮᱦᱮᱛᱩ ᱚᱵᱷᱤᱡᱳᱜᱽ ᱠᱟᱫᱟ, ᱚᱱᱟᱜᱮ ᱟᱯᱮ ᱯᱮ ᱞᱟᱹᱭ ᱞᱮᱠᱷᱟᱱ ᱜᱟᱱᱚᱜᱼᱟ᱾ ᱴᱷᱤᱠ ᱟᱪᱷᱮ, ᱤᱧ ᱢᱮᱱᱮᱫ ᱛᱟᱵᱚᱱᱟ, ᱚᱱᱟ ᱜᱚᱴ ᱛᱷᱟᱱ ᱵᱟᱠᱷᱨᱟ ᱜᱮ᱾ ᱟᱪᱪᱷᱟ᱾ ᱤᱧ ᱫᱚ ᱯᱚᱨᱢᱮᱥᱚᱨ ᱢᱟᱱᱰᱤ, ᱟᱹᱛᱩ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱛᱚ ᱟᱹᱛᱩ ᱨᱮᱱᱟᱜ ᱡᱟᱦᱟᱸ ᱯᱚᱫᱽ ᱨᱮ ᱢᱮᱱᱟᱢ ᱛᱟᱵᱚᱱᱟ, ᱡᱮᱢᱚᱱ ᱢᱟᱹᱡᱷᱤ ᱵᱟᱵᱟ ᱛᱟᱦᱮᱸ ᱠᱟᱱᱟ, ᱟᱢ ᱱᱚᱝᱠᱟᱱᱟᱜ ᱡᱟᱦᱟᱱᱟᱜ ᱟᱵᱚᱱ ᱵᱟᱝ, ᱵᱟᱝ, ᱤᱧ ᱫᱚ ᱪᱮᱫ ᱦᱚᱸ ᱯᱚᱫᱽ ᱨᱮ ᱵᱟᱝ, ᱮᱢᱱᱤ ᱢᱟᱹᱡᱷᱤ ᱦᱚᱯᱚᱱ᱾ ᱢᱟᱹᱡᱷᱤ ᱦᱚᱯᱚᱱ᱾ ᱦᱮᱸ, ᱦᱮᱸ᱾ ᱛᱚ ᱚᱱᱮ ᱡᱟᱦᱟᱸ ᱜᱚᱴ ᱛᱷᱟᱱ, ᱩᱱᱤ ᱡᱟᱦᱟᱸᱭ ᱩᱫᱩᱜ ᱮᱫᱟᱭ ᱡᱮ ᱱᱚᱜᱼᱚᱭ ᱱᱚᱰᱮᱧ ᱚᱲᱟᱜ ᱟᱠᱟᱫᱟ, ᱢᱮᱱᱠᱷᱟᱱ ᱚᱱᱟ ᱜᱚᱴ ᱛᱷᱟᱱ ᱫᱚ ᱵᱚᱦᱩᱛ ᱢᱟᱨᱟᱝ ᱮᱨᱤᱭᱟ ᱠᱟᱱᱟ᱾ ᱚᱱᱟ ᱢᱚᱫᱽᱫᱷᱮ ᱨᱮ ᱟᱞᱮ ᱱᱚᱜᱼᱚᱭ ᱡᱮ 200 ᱚᱲᱟᱜ ᱯᱨᱟᱭ ᱢᱮᱱᱟᱜ ᱞᱮᱭᱟ, ᱛᱚ ᱡᱮ ᱦᱤᱞᱳᱜ ᱞᱮ ᱜᱚᱴ ᱯᱩᱡᱟᱹᱜᱼᱟ, ᱮᱱ ᱦᱤᱞᱳᱜ ᱴᱳᱴᱟᱞ ᱩᱱᱠᱩ ᱜᱟᱭ ᱜᱚᱴ ᱚᱱᱟᱴᱟᱜ ᱛᱮᱞᱮ ᱤᱫᱤ ᱠᱚᱣᱟ, ᱚᱱᱟ ᱠᱷᱚᱸᱰ ᱞᱮ ᱞᱮᱵᱮᱫ ᱦᱚᱪᱚ ᱠᱚᱣᱟ᱾ ᱟᱪᱪᱷᱟ᱾ ᱛᱚ ᱩᱱᱤ ᱡᱟᱦᱟᱸ ᱞᱟᱭᱤᱴ ᱡᱟᱦᱟᱸ ᱦᱚᱨ ᱵᱮᱱᱟᱣ ᱞᱮᱫᱟᱭ, ᱢᱟᱛᱨᱚ ᱳᱭ ᱛᱤᱱᱟᱹᱜ 4 ᱯᱷᱩᱴ ᱜᱟᱱ ᱦᱚᱨᱮ ᱟᱲᱟᱜ ᱞᱮᱫᱟ᱾ ᱚᱱᱟ ᱠᱟᱛᱮ ᱟᱞᱮ ᱢᱟᱱᱮ ᱟᱲᱟᱜ ᱦᱚᱪᱚ ᱠᱮᱫᱮᱭᱟᱞᱮ, ᱚᱱᱮ ᱡᱟᱦᱟᱸ ᱤᱭᱟᱹᱞᱮ, ᱟᱫᱚ 25 ᱨᱮ ᱵᱟᱝ ᱪᱟᱞᱟᱣ ᱞᱮᱱᱠᱷᱟᱱ ᱛᱚ ᱵᱟᱢ ᱢᱮᱱ ᱫᱟᱲᱮᱭᱟᱜ ᱠᱟᱱᱟ᱾ ᱟᱪᱪᱷᱟ, ᱟᱞᱮ ᱞᱟᱹᱭ ᱢᱮ, ᱫᱤᱥᱚᱢ ᱦᱚᱲ ᱠᱚ ᱧᱮᱞᱟ ᱛᱚ᱾ ᱛᱚ ᱛᱟᱨ ᱛᱮᱞᱮ ᱜᱷᱮᱨᱟᱣ ᱠᱟᱫᱮᱭᱟ᱾ ᱚᱱᱟ ᱵᱟᱵᱚᱛ ᱢᱟᱱᱮ ᱯᱨᱚᱥᱟᱥᱚᱱ ᱴᱷᱮᱱ ᱡᱟᱱᱟᱣ ᱦᱚᱸ ᱡᱟᱱᱟᱣ ᱞᱮᱫᱟ᱾ ᱵᱤᱰᱤᱳ ᱚᱯᱷᱤᱥ ᱨᱮ ᱚᱱᱟ ᱴᱷᱮᱱ ᱢᱤᱢᱟᱝᱥᱟ ᱦᱚᱸ ᱦᱩᱭ ᱠᱟᱱ ᱛᱟᱞᱮᱭᱟ᱾ ᱩᱱ ᱡᱚᱠᱷᱚᱱ ᱟᱡ ᱜᱮ ᱫᱷᱚᱨᱚᱢ ᱵᱟᱠᱷᱨᱟ ᱟᱹᱜᱩ ᱟᱠᱟᱫᱟ, ᱡᱮ ᱪᱮᱫ ᱞᱮᱠᱟ ᱠᱟᱛᱮ ᱟᱹᱜᱩ ᱟᱠᱟᱫᱟ᱾ ᱟᱞᱮ ᱫᱚ ᱫᱷᱚᱨᱚᱢ ᱵᱟᱠᱷᱨᱟ ᱫᱚ ᱨᱚᱲ ᱦᱚᱸ ᱵᱟᱞᱮ ᱨᱚᱲ ᱟᱠᱟᱫᱟ᱾ ᱮᱠᱢᱟᱛᱨᱚ ᱡᱟ ᱤᱥᱩ ᱫᱚ ᱩᱱᱤ ᱢᱟᱱᱮ ᱜᱚᱴ ᱛᱷᱟᱱ, ᱟᱞᱮ ᱞᱮ ᱢᱮᱱᱫᱟ ᱜᱚᱴ ᱛᱷᱟᱱ ᱜᱮ ᱢᱮᱱᱟᱭ᱾ ᱩᱱᱤ ᱱᱚᱰᱮ ᱱᱚᱝᱠᱟᱱ ᱠᱟᱛᱷᱟᱭ ᱢᱮᱱ ᱠᱮᱫᱟ ᱡᱮ ᱤᱧ ᱫᱚ ᱥᱟᱨᱱᱟ ᱫᱷᱚᱨᱚᱢ ᱠᱷᱟᱹᱛᱤᱨ ᱤᱧ ᱫᱚ ᱱᱚᱰᱮ ᱠᱚ ᱫᱚᱠᱷᱚᱞ ᱠᱤᱫᱤᱧᱟ᱾ ᱢᱮᱱᱠᱷᱟᱱ ᱟᱞᱮ ᱫᱚ ᱚᱱᱟ ᱠᱟᱛᱷᱟ ᱵᱟᱞᱮ ᱢᱮᱱ ᱠᱟᱫᱟ᱾ ᱟᱞᱮ ᱫᱚ ᱱᱤᱭᱟᱹ ᱜᱮᱞᱮ ᱢᱮᱱᱫᱟ ᱡᱮ ᱱᱚᱣᱟ ᱫᱚ 16 ᱟᱱᱟ ᱜᱚᱴ ᱛᱷᱟᱱ᱾ ᱟᱢ ᱡᱩᱫᱤ 40 ᱰᱤᱥᱢᱤᱞ ᱡᱩᱫᱤ ᱡᱟᱭᱜᱟ ᱠᱟᱱ ᱛᱟᱢ, ᱛᱟᱦᱚᱞᱮ ᱟᱞᱮ 200 ᱯᱚᱨᱤᱵᱟᱨ ᱨᱮ ᱵᱷᱟᱜᱽ ᱟᱞᱮ ᱢᱮᱥᱮ ᱡᱚᱛᱚ ᱠᱚ᱾ ᱟᱢ 40 ᱰᱤᱥᱢᱤᱞ ᱠᱟᱛᱮ ᱛᱤᱱᱟᱹᱜ ᱠᱟᱛᱮ ᱦᱩᱭᱩᱜ ᱛᱟᱞᱮᱭᱟ? ᱛᱚ ᱩᱱᱤ ᱠᱷᱟᱹᱞᱤ ᱚᱱᱟ ᱫᱷᱚᱨᱚᱢ ᱠᱟᱛᱷᱟᱭ ᱢᱮᱱᱫᱟ ᱡᱮ ᱤᱧ ᱫᱚ ᱱᱚᱣᱟ ᱥᱟᱹᱨᱤ ᱫᱷᱚᱨᱚᱢ ᱵᱟᱹᱧ ᱠᱩᱥᱤᱭᱟᱜᱼᱟ, ᱦᱟᱺᱰᱤ ᱯᱟᱹᱣᱨᱟᱹ ᱵᱟᱹᱧ ᱠᱩᱥᱤᱭᱟᱜᱼᱟ, ᱮᱢᱚᱱᱚ ᱢᱟᱱᱮ ᱚᱵᱷᱤᱱᱚᱭ ᱠᱟᱛᱮ ᱩᱫᱩᱜ ᱮᱫᱟᱭ ᱡᱮ ᱟᱞᱮ ᱨᱩᱢᱩᱜ ᱵᱟᱝ ᱪᱟᱞᱟᱜᱼᱟ, ᱦᱟᱺᱰᱤ ᱯᱟᱹᱣᱨᱟᱹ ᱵᱟᱝ ᱪᱟᱞᱟᱜ ᱛᱟᱞᱮᱭᱟ᱾ ᱫᱷᱚᱨᱚᱢ ᱠᱟᱛᱷᱟ ᱫᱚ ᱚᱱᱟ ᱴᱷᱮᱡ ᱜᱮ ᱟᱡ ᱜᱮ ᱟᱹᱜᱩ ᱟᱠᱟᱫᱟ᱾ ᱚᱱᱟ ᱨᱩᱢᱩᱜ ᱠᱟᱛᱷᱟ ᱫᱚ ᱚᱠᱟᱨᱮ ᱩᱫᱩᱜ ᱠᱮᱫᱟᱭ? ᱚᱱᱟ ᱵᱤᱰᱤᱳ ᱚᱯᱷᱤᱥ ᱨᱮ᱾ ᱵᱤᱰᱤᱳ ᱚᱯᱷᱤᱥ ᱨᱮ ᱵᱤᱭᱟᱞᱟ ᱨᱮ ᱛᱟᱦᱮᱸ ᱞᱮᱱᱟ, ᱳᱥᱤ ᱛᱟᱦᱮᱸ ᱞᱮᱱᱟ, ᱵᱤᱰᱤᱳ ᱛᱟᱦᱮᱸ ᱞᱮᱱᱟ, ᱨᱮᱧᱡᱟᱨ ᱨᱮ ᱛᱟᱦᱮᱸ ᱞᱮᱱᱟ, ᱦᱮᱸ, ᱯᱨᱚᱥᱟᱥᱚᱱ ᱨᱮ ᱦᱚᱲ ᱡᱚᱛᱚ ᱠᱚ ᱛᱟᱦᱮᱸ ᱠᱟᱱᱟ᱾ 6 ᱢᱮᱱᱟᱜᱼᱟ᱾ ᱦᱮᱸ, ᱛᱚ ᱫᱷᱚᱨᱚᱢ ᱠᱟᱛᱷᱟ ᱫᱚ ᱟᱡ ᱜᱮ ᱵᱟᱨ ᱵᱟᱨ ᱟᱹᱜᱩ ᱟᱠᱟᱫᱟ᱾ ᱟᱨ ᱢᱤᱫᱴᱟᱝ ᱟᱡᱟᱜ ᱡᱟᱦᱟᱸ ᱟᱯᱮ ᱥᱮᱫ ᱫᱟᱭᱤ ᱞᱟᱫᱮᱭᱮᱫᱟ ᱡᱮ ᱚᱱᱟ ᱡᱟᱦᱟᱸ ᱡᱟᱭᱜᱟ ᱚᱱᱮ ᱯᱮ ᱰᱤᱢᱟᱨᱠᱮᱥᱚᱱ ᱠᱮᱫᱟ ᱥᱮ ᱦᱟᱹᱴᱤᱧ ᱠᱮᱫᱟ, ᱚᱱᱟ ᱫᱚ ᱵᱟᱝᱢᱟ BLRO ᱟᱯᱮᱭᱟᱜ ᱠᱟᱛᱷᱟ ᱛᱮ ᱪᱟᱞᱟᱣ ᱠᱟᱛᱮ ᱦᱟᱹᱴᱤᱧ ᱠᱮᱫᱟ, ᱟᱯᱮᱭᱟᱜ ᱠᱟᱛᱷᱟ ᱟᱸᱡᱚᱢ ᱠᱟᱛᱮ᱾ ᱯᱨᱚᱥᱟᱥᱚᱱ ᱨᱮᱦᱚᱸ ᱡᱮ ᱟᱞᱮᱭᱟᱜ ᱠᱟᱛᱷᱟ ᱛᱮ ᱪᱟᱞᱟᱜᱼᱟᱭ ᱜᱚᱝᱠᱮ? ᱦᱮᱸ, ᱢᱟᱥᱮ ᱱᱚᱣᱟ ᱫᱚ ᱪᱮᱫ ᱞᱮᱠᱟ ᱠᱟᱛᱷᱟᱢ ᱨᱚᱲ ᱮᱫᱟ ᱱᱚᱣᱟ ᱫᱚ? BLR, OC, ᱨᱮᱧᱡᱟᱨ, BDO, ᱩᱱᱠᱩ ᱠᱚ ᱛᱟᱦᱮᱸ ᱠᱟᱛᱮ ᱰᱤᱢᱟᱨᱠᱮᱥᱚᱱ ᱠᱟᱛᱮ ᱠᱚ ᱚᱰᱚᱠ ᱠᱟᱫᱮᱭᱟ᱾ ᱟᱞᱮ ᱫᱚ ᱵᱟᱝ᱾ ᱩᱱᱤᱭᱟᱜ ᱠᱟᱛᱷᱟ ᱦᱩᱭᱩᱜ ᱠᱟᱱᱟ ᱡᱮ ᱟᱯᱮ ᱟᱭᱤᱱ ᱵᱟᱭ ᱵᱟᱛᱟᱣ ᱠᱟᱫᱟ BLRO, ᱟᱯᱮᱭᱟᱜ ᱠᱟᱛᱷᱟ ᱛᱮ ᱪᱟᱞᱟᱣ ᱠᱟᱛᱮ ᱟᱯᱮ ᱮᱢ ᱠᱟᱫ ᱯᱮᱭᱟ ᱥᱮ ᱟᱯᱮ ᱚᱱᱟ ᱫᱟᱜᱽ ᱦᱚᱴᱚ ᱠᱟᱫᱟ᱾ ᱚᱱᱟ ᱫᱚ ᱠᱤ BLR ᱫᱚ ᱩᱱᱟᱹᱜ ᱠᱟᱱᱟᱭ? ᱡᱮ ᱟᱞᱮᱭᱟᱜ ᱠᱟᱛᱷᱟ ᱛᱮ ᱪᱟᱞᱟᱜᱼᱟᱭ? ᱛᱟᱦᱞᱮ ᱪᱮᱫ ᱞᱮᱠᱟ ᱦᱚᱲᱮ ᱵᱩᱡᱷᱟᱹᱣᱮᱫ ᱠᱚᱣᱟ? BLR ᱯᱨᱚᱥᱟᱥᱚᱱ ᱨᱮᱱ ᱦᱚᱲ ᱟᱡ ᱠᱚ ᱢᱟᱯ ᱚᱰᱚᱠ ᱠᱟᱫᱮᱭᱟ ᱟᱨ ᱩᱱᱠᱩ ᱥᱟᱡᱟᱣᱮᱫ ᱠᱚᱣᱟ ᱵᱟᱹᱱᱩᱜᱼᱟ ᱫᱚ᱾ ᱢᱟᱱᱚᱛᱟᱱ ᱜᱚᱢᱠᱮ, ᱟᱯᱮ ᱵᱟᱝᱢᱟ ᱱᱚᱣᱟ ᱫᱚ ᱟᱯᱮᱭᱟᱜ ᱡᱟᱦᱟᱸ ᱯᱨᱚᱥᱟᱥᱚᱱᱤᱠ ᱞᱮᱵᱮᱞ ᱨᱮ ᱢᱤᱫᱴᱟᱝ ᱚᱞ ᱵᱮᱞ ᱠᱟᱛᱮ ᱵᱟᱝᱢᱟ ᱯᱮ ᱢᱤᱢᱟᱝᱥᱟ ᱞᱮᱫᱟ᱾ ᱦᱮᱸ, ᱤᱱᱟᱹ ᱦᱤᱞᱳᱜ ᱜᱮ᱾ ᱦᱮᱸ ᱥᱮ? ᱤᱱᱟᱹ ᱦᱤᱞᱳᱜ᱾ ᱚᱱᱟ ᱠᱚᱦᱚᱸ ᱦᱮᱡ ᱞᱮᱱᱟ ᱟᱞᱮ ᱥᱮᱫ ᱰᱚᱠᱩᱢᱮᱱᱴ ᱥᱮᱫ ᱞᱮᱠᱟᱛᱮ ᱡᱮ ᱦᱩᱭᱱᱟ, ᱠᱤᱱᱛᱩ ᱚᱱᱟ ᱛᱟᱭᱚᱢ ᱦᱚᱸ ᱱᱤᱛ ᱦᱚᱸ ᱟᱨᱦᱚᱸ ᱱᱚᱣᱟ ᱵᱮᱨᱮᱞᱚᱜ ᱠᱟᱱ ᱛᱟᱯᱮᱭᱟ ᱵᱟᱨᱟᱝᱵᱟᱨ᱾ ᱟᱫᱚ ᱱᱚᱣᱟ ᱫᱚ ᱪᱮᱫ ᱞᱮᱠᱟ, ᱚᱠᱟ ᱴᱷᱮᱱ ᱢᱟᱱᱮ ᱪᱤᱠᱟᱹ? ᱛᱚ ᱚᱱᱟ ᱢᱤᱰᱤᱭᱟ ᱢᱟᱫᱽᱫᱷᱚᱢ ᱛᱮ ᱟᱞᱮ ᱦᱚᱸᱞᱮ ᱟᱸᱡᱚᱢ ᱮᱫᱟ ᱡᱮ ᱫᱚᱠᱷᱚᱞᱤᱧ ᱠᱟᱱᱟ ᱠᱚ, ᱫᱚᱠᱷᱚᱞᱤᱧ ᱠᱟᱱᱟ ᱠᱚ, ᱢᱮᱱᱠᱷᱟᱱ ᱫᱚ ᱫᱚᱠᱷᱚᱞ ᱫᱚ ᱚᱱᱮ ᱛᱚ ᱤᱱᱟᱹ ᱦᱤᱞᱳᱜ ᱜᱮᱠᱚ ᱢᱟᱯ ᱦᱚᱴᱚ ᱠᱟᱫᱮᱭᱟ᱾ ᱚᱠᱟᱴᱷᱮᱱ ᱟᱨ ᱜᱷᱩᱨᱮ ᱫᱚ ᱵᱟᱞᱮ ᱫᱚᱠᱷᱚᱞ ᱠᱟᱱᱟ᱾ ᱟᱨ ᱚᱱᱟ ᱠᱩᱠᱞᱤ, ᱚᱱᱟ ᱪᱮᱛᱟᱱ ᱨᱮᱜᱮ ᱠᱩᱠᱞᱤ ᱜᱚᱢᱠᱮ, ᱡᱟᱦᱟᱸ ᱟᱯᱮ BLRO ᱠᱷᱚᱱ ᱯᱮ ᱢᱟᱯ ᱦᱚᱴᱚ ᱟᱠᱟᱫ ᱯᱮᱭᱟ, ᱚᱱᱟ ᱠᱷᱚᱱ ᱟᱨᱚ ᱵᱮᱥᱤ ᱟᱯᱮ ᱠᱤ ᱯᱮ ᱫᱚᱠᱷᱚᱞ ᱟᱠᱟᱫᱟ ᱥᱮ ᱚᱱᱟ ᱜᱮ ᱦᱮᱱᱟᱜᱼᱟ? ᱵᱟᱝ, ᱟᱞᱮ ᱫᱚ ᱚᱱᱟ ᱜᱮ᱾ ᱚᱱᱟ ᱜᱮ ᱢᱮᱱᱟᱜᱼᱟ᱾ ᱡᱟ ᱤᱱᱟᱹ ᱦᱤᱞᱳᱜ ᱠᱚ, ᱢᱟᱱᱮ, ᱵᱳᱭ ᱠᱚ ᱵᱤᱫ ᱦᱚᱴᱚ ᱠᱟᱫᱟ, ᱤᱱᱟᱹ ᱦᱤᱞᱳᱜ ᱠᱷᱚᱱ ᱫᱚ ᱟᱫᱚ ᱟᱡ ᱥᱮᱱ ᱵᱟᱞᱮ ᱴᱷᱮᱞᱟᱣ ᱟᱠᱟᱱᱟ᱾ ᱡᱟᱦᱟᱸ ᱚᱱᱟ ᱢᱤᱢᱟᱝᱥᱟ ᱦᱩᱭ ᱟᱠᱟᱱ ᱛᱟᱯᱮᱭᱟ, ᱚᱱᱟ ᱠᱟᱜᱚᱡᱽ ᱠᱚᱞᱚᱢ ᱠᱚᱫᱚ ᱢᱮᱱᱟᱜ ᱜᱮᱭᱟ? ᱢᱮᱱᱟᱜᱼᱟ᱾ ᱟᱨ ᱛᱟᱨᱯᱚᱨᱮ ᱪᱮᱫ ᱪᱤᱠᱟᱹᱭᱮᱱᱟ? ᱛᱟᱨᱯᱚᱨᱮ ᱚᱱᱟ ᱯᱚᱨᱮ? ᱛᱟᱨᱯᱚᱨ ᱫᱚ ᱚᱱᱮ ᱡᱟᱦᱟᱸ ᱠᱚ ᱦᱟᱸᱜ ᱵᱷᱤᱰᱤᱭᱳ ᱟᱲᱟᱜ ᱟᱠᱟᱫᱟ, ᱫᱤᱥᱚᱢ ᱦᱚᱲᱮ ᱞᱟᱹᱭ ᱟᱠᱚ ᱠᱟᱱᱟ᱾ ᱟᱨ ᱵᱷᱤᱰᱤᱭᱳ ᱨᱮᱢᱟ ᱧᱮᱞᱚᱜ ᱠᱟᱱᱟ ᱡᱮ ᱵᱟᱝᱢᱟ ᱫᱚᱢᱮ ᱯᱮ ᱠᱟᱱᱟ ᱠᱟᱥᱛᱤ ᱠᱚ, ᱵᱟᱯᱮ ᱪᱟᱥ ᱦᱚᱪᱚ ᱟᱠᱚ ᱠᱟᱱᱟ, ᱛᱟᱲᱟᱢ ᱵᱟᱯᱮ ᱛᱟᱲᱟᱢ ᱦᱚᱪᱚ ᱠᱚᱣᱟ, ᱚᱱᱟ ᱫᱚ ᱟᱡ ᱦᱚᱸᱭ ᱞᱟᱹᱭ ᱮᱫᱟ᱾ ᱟᱪᱪᱷᱟ, ᱯᱳᱭᱞᱳ ᱨᱮ ᱟᱹᱞᱤᱧᱟᱜ ᱩᱯᱨᱩᱢ ᱞᱤᱧ ᱞᱟᱹᱭ ᱞᱮᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱱᱤᱯᱮᱱ ᱢᱩᱨᱢᱩ ᱠᱚ ᱢᱮᱛᱟ ᱞᱤᱧᱟ᱾ ᱟᱹᱛᱩ ᱛᱟᱹᱞᱤᱧ ᱫᱚ ᱠᱚᱞᱟᱵᱚᱱᱤ, ᱛᱷᱟᱱᱟ ᱟᱲᱥᱟ, ᱡᱮᱞᱟ ᱯᱩᱨᱩᱞᱤᱭᱟᱹ, ᱯᱳᱥᱴ ᱚᱯᱷᱤᱥ ᱥᱤᱨᱠᱟᱵᱟᱫᱽ᱾ ᱟᱫᱚ ᱱᱟᱦᱟᱜ ᱛᱮᱦᱮᱧ ᱱᱚᱣᱟ ᱵᱟᱨ ᱠᱟᱛᱷᱟ ᱡᱟᱦᱟᱸ ᱨᱟᱠᱟᱵ ᱠᱟᱱᱟ, ᱡᱟᱦᱟᱸ ᱛᱮᱦᱮᱧ ᱟᱡ ᱮ ᱟᱹᱜᱩᱭᱮᱫᱟ, ᱡᱮ ᱡᱩᱢᱤ ᱡᱟᱭᱜᱟ ᱛᱮᱦᱮᱧ ᱵᱟᱝ ᱠᱚ ᱪᱟᱥ ᱦᱚᱪᱚ ᱟᱞᱮ ᱠᱟᱱᱟ, ᱡᱮ ᱰᱟᱦᱟᱨ ᱛᱮ ᱵᱟᱝ ᱠᱚ ᱛᱟᱲᱟᱢ ᱦᱚᱪᱚ ᱟᱞᱮ ᱠᱟᱱᱟ, ᱟᱫᱚ ᱟᱹᱞᱤᱧ ᱫᱚᱞᱤᱧ ᱢᱮᱱᱟ, ᱛᱮᱦᱮᱧ ᱡᱩᱫᱤ ᱩᱱᱤ ᱢᱟᱲᱟᱝ ᱵᱷᱤᱰᱤᱭᱳ ᱨᱮ ᱞᱟᱹᱭ ᱠᱮᱫᱟᱭ ᱡᱮ ᱟᱞᱮ ᱫᱚ 9 ᱢᱟᱥ ᱫᱷᱚᱨᱮ ᱛᱮᱦᱮᱧ ᱥᱟᱥᱮᱛ ᱥᱮ ᱦᱟᱡᱚᱛ ᱨᱮ ᱢᱮᱱᱟᱜ ᱞᱮᱭᱟ, ᱱᱚᱣᱟ ᱫᱚ ᱟᱹᱞᱤᱧ ᱦᱚᱸᱞᱤᱧ ᱧᱮᱞ ᱟᱠᱟᱫᱟ, ᱥᱮ ᱫᱤᱥᱚᱢ ᱨᱮᱱ ᱦᱚᱲ ᱦᱚᱸᱠᱚ ᱧᱮᱞ ᱟᱠᱟᱫᱟ᱾ ᱮᱱᱠᱷᱟᱱ ᱛᱮᱦᱮᱧ ᱡᱩᱫᱤ 9 ᱢᱟᱥ ᱢᱟᱲᱟᱝ ᱠᱷᱚᱱ ᱡᱩᱫᱤ ᱟᱞᱮ ᱩᱱᱠᱩ ᱞᱮ ᱥᱟᱥᱮᱛᱮᱫ ᱠᱚᱣᱟ ᱥᱮ 9 ᱢᱟᱥ ᱵᱷᱤᱛᱤᱨ ᱨᱮᱞᱮ ᱥᱟᱥᱮᱛᱮᱫ ᱠᱚᱣᱟ, ᱮᱱᱠᱷᱟᱱ ᱩᱱᱤ ᱚᱱᱟ ᱡᱩᱢᱤ ᱡᱟᱭᱜᱟ ᱠᱚ, ᱦᱩᱲᱩ ᱠᱚ ᱨᱚᱦᱚᱭ ᱫᱟᱲᱮᱭᱟᱫᱟ ᱪᱤᱠᱟᱹ ᱞᱮᱠᱟᱨᱮ? ᱱᱚᱰᱮ ᱠᱟᱹᱴᱤᱡ ᱫᱤᱥᱚᱢ ᱦᱚᱲ ᱛᱩᱞᱟᱹ ᱡᱚᱠᱷᱟᱭ ᱯᱮ᱾ ᱩᱱᱠᱩ ᱡᱩᱫᱤ ᱥᱟᱹᱨᱤᱜᱮ ᱫᱟᱜ ᱵᱟᱞᱮ ᱞᱩ ᱦᱚᱪᱚ ᱟᱠᱚ ᱠᱟᱱᱟ, ᱮᱱᱠᱷᱟᱱ ᱩᱱᱠᱩ ᱚᱠᱟ ᱨᱮᱱᱟᱜ ᱫᱟᱜ ᱠᱚ ᱧᱩᱭᱫᱟ ᱛᱮᱦᱮᱧ? ᱜᱟᱰᱟ ᱨᱮᱱᱟᱜ ᱫᱟᱜ ᱠᱚ ᱧᱩᱭᱫᱟ ᱥᱮ ᱵᱟᱸᱫᱷ ᱯᱩᱠᱷᱩᱨᱤ ᱨᱮᱱᱟᱜ ᱫᱟᱜ ᱠᱚ ᱧᱩᱭᱫᱟ? ᱱᱚᱣᱟ ᱢᱤᱫᱴᱟᱝ ᱫᱤᱥᱚᱢ ᱦᱚᱲ ᱛᱟᱞᱟᱨᱮ ᱠᱩᱠᱞᱤ ᱛᱟᱦᱮᱱ ᱠᱟᱱᱟ᱾ ᱛᱮᱦᱮᱧ ᱫᱚ ᱵᱟᱲ ᱢᱮᱱᱛᱮ ᱫᱚ ᱟᱠᱚ ᱛᱮᱜᱮ ᱠᱚ ᱵᱟᱲ ᱟᱠᱟᱱᱟ, ᱟᱞᱮ ᱫᱚ ᱵᱟᱝᱞᱮ ᱵᱟᱲ ᱟᱠᱟᱫ ᱠᱚ ᱛᱟᱦᱮᱱᱟ᱾ ᱱᱚᱰᱮ ᱡᱟᱦᱟᱸ ᱞᱮᱠᱟ ᱫᱷᱚᱨᱚᱢ ᱨᱮᱭᱟᱜ ᱠᱟᱛᱷᱟᱭ ᱟᱹᱜᱩᱭᱮᱫᱟ, ᱟᱞᱮ ᱡᱚ ᱥᱟᱨᱱᱟ ᱫᱷᱚᱨᱚᱢ ᱟᱨ ᱱᱩᱠᱩ ᱫᱚ ᱥᱟᱹᱨᱤ ᱫᱷᱚᱨᱚᱢ, ᱫᱷᱚᱨᱚᱢ ᱵᱟᱠᱷᱨᱟ ᱛᱮ ᱱᱚᱰᱮ ᱞᱟᱲᱟᱭ ᱠᱟᱯᱷᱟᱨᱤ ᱵᱟᱭ ᱦᱩᱭ ᱠᱟᱱᱟ᱾ ᱱᱚᱰᱮ ᱫᱚ ᱟᱞᱮ ᱟᱹᱛᱩ ᱨᱮᱱᱟᱜ ᱥᱤᱥᱴᱮᱢ ᱱᱚᱝᱠᱟᱱ ᱠᱟᱱᱟ, ᱵᱟᱭᱨᱮ ᱠᱷᱚᱱ ᱡᱟᱦᱟᱸᱭ ᱫᱷᱚᱨᱚᱢ ᱟᱹᱱᱤᱡ ᱦᱚᱲ ᱜᱮ ᱦᱮᱡ ᱦᱚᱪᱚᱣᱟᱱ, ᱱᱚᱰᱮ ᱡᱩᱫᱤ ᱪᱟᱸᱫᱟ ᱵᱷᱮᱡᱟᱭ ᱠᱷᱚᱡᱚᱜᱼᱟ, ᱮᱱᱠᱷᱟᱱ ᱩᱱᱤ ᱫᱷᱚᱨᱚᱢ ᱟᱹᱱᱤᱡ ᱦᱚᱲ ᱦᱚᱸ ᱪᱟᱸᱫᱟ ᱵᱷᱮᱡᱟ ᱞᱮ ᱮᱢᱟᱭᱟ᱾ ᱟᱞᱮᱭᱟᱜ ᱱᱚᱝᱠᱟ ᱯᱟᱨᱚᱢ ᱟᱠᱟᱱᱟ᱾ ᱚᱱᱟᱨᱮ ᱧᱮᱞ, ᱚᱱᱟᱨᱮ ᱢᱤᱫ ᱠᱟᱛᱷᱟᱧ ᱞᱟᱹᱭᱟ, ᱫᱷᱚᱨᱚᱢ ᱤᱫᱤ ᱠᱟᱛᱮ ᱡᱟᱦᱟᱸ ᱱᱤᱨᱢᱚᱞ ᱴᱩᱰᱩ ᱱᱚᱰᱮ ᱢᱤᱫᱴᱟᱝ ᱧᱩᱛᱩᱢᱟᱱ ᱦᱚᱲ ᱢᱮᱱᱟᱭᱟ, ᱩᱱᱤ ᱱᱤᱨᱢᱚᱞ ᱴᱩᱰᱩ ᱜᱮ ᱮᱠᱢᱟᱛᱨᱚ ᱢᱟᱲᱟᱝ ᱫᱚ ᱥᱟᱨᱱᱟ ᱫᱷᱚᱨᱚᱢ ᱡᱷᱟᱱᱰᱟ ᱫᱚᱭ ᱥᱟᱵ ᱞᱮᱫ ᱛᱟᱦᱮᱱᱟ᱾ ᱚᱱᱟ ᱞᱮᱠᱟᱛᱮ ᱟᱹᱞᱤᱧ ᱦᱚᱸ ᱚᱱᱟ ᱠᱟᱹᱢᱤ ᱨᱮ ᱱᱤᱨᱢᱚᱞ ᱴᱩᱰᱩᱭ ᱦᱚᱦᱚᱣᱟᱫ ᱞᱤᱧ ᱛᱟᱦᱮᱱᱟ᱾ ᱟᱫᱚ ᱟᱹᱞᱤᱧ ᱚᱱᱟ ᱴᱷᱮᱱ ᱠᱟᱹᱢᱤ ᱠᱚ ᱵᱟᱝᱞᱤᱧ ᱠᱩᱥᱤᱭᱟᱜ ᱛᱮ ᱟᱫᱚᱞᱤᱧ ᱢᱮᱛᱟᱭ ᱠᱟᱱᱟ, "ᱫᱷᱚᱨᱚᱢ ᱫᱚ ᱯᱨᱚᱪᱟᱨ ᱛᱟᱵᱚᱱ ᱯᱮ, ᱠᱟᱹᱢᱤ ᱛᱟᱵᱚᱱ ᱯᱮ, ᱟᱞᱮ ᱫᱚ ᱢᱮᱱᱟᱜ ᱞᱮᱜᱮ, ᱟᱞᱮ ᱫᱚ ᱟᱹᱛᱩ ᱨᱮᱱ ᱦᱚᱲ ᱠᱟᱱᱟᱞᱮ, ᱡᱮ ᱠᱳᱱᱳ ᱥᱚᱢᱚᱭ ᱦᱟᱸᱜ ᱞᱮ ᱥᱩᱨᱩᱜ ᱜᱮᱭᱟ", ᱱᱚᱝᱠᱟ ᱦᱚᱸᱞᱤᱧ ᱠᱟᱛᱷᱟ ᱟᱠᱟᱫᱮ ᱛᱟᱦᱮᱱᱟ᱾ ᱟᱫᱚ ᱛᱮᱦᱮᱧ ᱡᱩᱫᱤ ᱩᱱᱠᱩ ᱫᱷᱚᱨᱚᱢ ᱱᱤᱭᱮ ᱠᱚ ᱤᱥᱩᱭᱮᱫᱟ, ᱮᱱᱠᱷᱟᱱ ᱟᱹᱞᱤᱧ ᱫᱷᱚᱨᱚᱢ ᱱᱤᱭᱮ ᱢᱤᱫ ᱵᱟᱨ ᱠᱟᱛᱷᱟ ᱱᱚᱰᱮ ᱞᱤᱧ ᱢᱮᱱ ᱨᱟᱠᱟᱵᱟ᱾ ᱫᱷᱚᱨᱚᱢ ᱫᱚ ᱱᱤᱨᱢᱚᱞ ᱴᱩᱰᱩ ᱜᱮ ᱢᱟᱲᱟᱝ ᱮ ᱥᱟᱵ ᱨᱟᱠᱟᱵ ᱞᱮᱫᱟ᱾ ᱪᱤᱠᱟᱛᱮ ᱱᱤᱨᱢᱚᱞ ᱴᱩᱰᱩ ᱥᱟᱞᱟᱜ ᱟᱹᱞᱤᱧ ᱪᱤᱠᱟᱛᱮ ᱩᱱᱤ ᱥᱟᱞᱟᱜ ᱵᱤᱵᱟᱫ ᱦᱩᱭᱮᱱ ᱛᱟᱹᱞᱤᱧᱟ, ᱱᱚᱣᱟ ᱦᱚᱸᱞᱤᱧ ᱞᱟᱹᱭ ᱠᱟᱜ ᱠᱟᱱᱟ᱾ ᱱᱤᱨᱢᱚᱞ ᱴᱩᱰᱩ ᱫᱚ ᱢᱤᱫᱴᱟᱝ ᱪᱤᱴᱷᱤ ᱮᱢᱟᱣᱟᱫ ᱞᱮ ᱛᱟᱦᱮᱱᱟᱭ ᱟᱛᱳ ᱨᱮᱱ ᱚᱱᱠᱟᱱ ᱵᱮᱠᱛᱤ ᱠᱚ, ᱡᱟᱦᱟᱸᱭ ᱠᱚᱫᱚ ᱮᱠᱴᱩ ᱢᱟᱱᱮ ᱠᱟᱛᱷᱟ ᱠᱚᱞᱮ ᱨᱚᱲᱟ ᱵᱤᱪᱟᱹᱨ ᱟᱪᱟᱨ ᱠᱚᱨᱮ ᱥᱮ ᱟᱛᱳ ᱫᱩᱲᱩᱵ ᱠᱚᱨᱮ, ᱥᱮ ᱱᱚᱝᱠᱟ ᱟᱵᱚᱣᱟᱜ ᱥᱚᱢᱟᱡᱽ ᱨᱮᱱᱟᱜ ᱡᱟᱦᱟᱸ ᱠᱟᱹᱢᱤ ᱠᱚ, ᱚᱱᱟ ᱠᱚ ᱤᱫᱤ ᱠᱟᱛᱮ ᱡᱟᱦᱟᱸ ᱠᱟᱛᱷᱟ ᱠᱚᱞᱮ ᱨᱚᱲᱟ, ᱟᱫᱚ ᱩᱱᱨᱮ ᱚᱱᱟ ᱪᱤᱴᱷᱤ ᱨᱮ ᱥᱟᱱᱟᱢ ᱨᱚᱠᱚᱢᱟᱜ ᱠᱟᱛᱷᱟ ᱜᱮ ᱴᱷᱤᱠ ᱜᱮ ᱛᱟᱦᱮᱸ ᱠᱟᱱᱟ, ᱡᱚᱛᱚ ᱜᱮ ᱚᱞ ᱞᱮᱫ ᱛᱟᱦᱮᱱᱟᱭ, ᱢᱟᱱᱚᱛᱟᱱ ᱢᱟᱱᱚᱱᱤᱭᱚ ᱠᱟᱛᱮ ᱥᱟᱱᱟᱢ ᱜᱮ ᱠᱟᱹᱢᱤ ᱴᱷᱤᱠ ᱜᱮ ᱛᱟᱦᱮᱸ ᱠᱟᱱ ᱛᱟᱭᱟ᱾ ᱢᱩᱪᱟᱹᱫ ᱨᱮ ᱚᱱᱟ ᱪᱤᱴᱷᱤ ᱨᱮ ᱚᱞ ᱵᱟᱝ ᱛᱟᱦᱮᱸ ᱠᱟᱱᱟ ᱡᱮ ᱥᱮᱸᱜᱮᱞ ᱡᱚᱦᱟᱨ᱾ ᱤᱱᱟᱹ ᱦᱤᱞᱳᱜ ᱜᱮ ᱟᱹᱞᱤᱧ ᱱᱤᱨᱢᱚᱞ ᱫᱚᱞᱤᱧ ᱚᱵᱡᱮᱠᱥᱚᱱ ᱞᱮᱫᱮ ᱛᱟᱦᱮᱱᱟ, ᱱᱤᱨᱢᱚᱞ ᱵᱟᱹᱵᱩ, ᱥᱮᱸᱜᱮᱞ ᱡᱚᱦᱟᱨ ᱟᱛᱮᱫ ᱫᱚ ᱪᱤᱴᱷᱤ ᱟᱞᱚᱢ ᱦᱟᱹᱴᱤᱧ ᱟᱠᱚᱣᱟ, ᱠᱟᱨᱚᱱ ᱛᱮᱦᱮᱧ ᱫᱚ ᱟᱵᱚ ᱱᱚᱰᱮ ᱫᱚ ᱫᱷᱚᱨᱚᱢ ᱟᱛᱮᱫ ᱫᱚ ᱟᱞᱚᱢ ᱟᱹᱜᱩᱭᱟ᱾ ᱫᱷᱚᱨᱚᱢ ᱫᱚ ᱫᱷᱚᱨᱚᱢ ᱡᱟᱭᱜᱟ ᱨᱮᱜᱮ ᱛᱟᱦᱮᱱᱟ, ᱟᱨ ᱫᱷᱚᱨᱚᱢ ᱫᱚ ᱠᱤᱨᱤᱧ ᱟᱹᱠᱷᱨᱤᱧ ᱡᱤᱱᱤᱥ ᱫᱚ ᱵᱟᱝ ᱠᱟᱱᱟ᱾ ᱥᱮᱸᱜᱮᱞ ᱡᱚᱦᱟᱨ ᱛᱮᱦᱮᱧ ᱟᱵᱚ ᱟᱛᱳ ᱨᱮᱢ ᱟᱹᱜᱩᱭᱮᱫᱟ, ᱥᱮᱸᱜᱮᱞ ᱡᱚᱦᱟᱨ ᱫᱚ ᱵᱟᱝ ᱠᱟᱱᱟ᱾ ᱡᱚᱦᱟᱨ ᱛᱤᱱᱟᱹᱜ ᱨᱚᱠᱚᱢ ᱠᱚ ᱡᱚᱦᱟᱨᱟ, ᱱᱚᱣᱟ ᱨᱮᱱᱟᱜ ᱫᱚ ᱟᱢᱮᱢ ᱵᱟᱲᱟᱭᱟ ᱥᱮ ᱵᱟᱝ? ᱚᱱᱟ ᱵᱟᱲᱟᱭ ᱞᱟᱹᱜᱤᱫ ᱛᱮ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱱᱩᱠᱩ ᱴᱷᱮᱱ ᱵᱟᱲᱟᱭ ᱢᱮ᱾ ᱱᱚᱝᱠᱟ ᱞᱤᱧ ᱚᱵᱡᱮᱠᱥᱚᱱ ᱟᱠᱟᱫᱮᱭᱟ᱾ ᱫᱷᱚᱨᱚᱢ ᱱᱤᱭᱮ ᱛᱮ ᱱᱚᱰᱮ ᱠᱳᱱᱳ ᱞᱟᱲᱟᱭ ᱜᱮ ᱵᱟᱝ ᱠᱟᱱᱟ᱾ ᱟᱫᱚ ᱢᱮᱱᱫᱟ ᱱᱤᱨᱢᱚᱞ ᱩᱱ ᱨᱮᱜᱮ ᱵᱷᱩᱞ ᱮ ᱥᱤᱠᱟᱨ ᱟᱠᱟᱫᱟ᱾ ᱦᱮᱸ, ᱵᱷᱩᱞ ᱟᱠᱟᱫ ᱜᱤᱭᱟᱹᱧ, ᱥᱮᱸᱜᱮᱞ ᱡᱚᱦᱟᱨᱤᱧ ᱚᱞ ᱟᱠᱟᱫᱟ, ᱪᱤᱴᱷᱤ ᱨᱮ ᱥᱮᱸᱜᱮᱞ ᱡᱚᱦᱟᱨ ᱚᱞ ᱫᱚ ᱵᱟᱝ ᱩᱪᱤᱛ ᱛᱟᱦᱮᱸ ᱠᱟᱱᱟ᱾ ᱤᱧ ᱫᱚ ᱥᱮᱸᱜᱮᱞ ᱡᱚᱦᱟᱨ ᱟᱛᱮᱫ ᱫᱚ ᱪᱤᱴᱷᱤ ᱵᱟᱹᱧ ᱦᱟᱛᱟᱣᱟ, ᱱᱚᱝᱠᱟ ᱦᱚᱧ ᱢᱮᱱ ᱟᱠᱟᱫᱮᱭᱟ᱾ ᱟᱢ ᱱᱚᱝᱠᱟ ᱱᱚᱨᱢᱟᱞ ᱪᱤᱴᱷᱤ ᱟᱹᱜᱩᱣᱟᱹᱧ ᱢᱮ, ᱡᱚᱦᱟᱨ ᱜᱮ ᱜᱚᱢᱠᱮ ᱚᱞᱟᱹᱧ ᱢᱮ, ᱤᱧ ᱚᱱᱟ ᱢᱤᱴᱤᱝ ᱨᱤᱧ ᱪᱟᱞᱟᱜᱼᱟ᱾ ᱢᱮᱱᱠᱷᱟᱱ ᱥᱮᱸᱜᱮᱞ ᱡᱚᱦᱟᱨ ᱟᱛᱮ ᱪᱤᱴᱷᱤ ᱵᱟᱹᱧ ᱟᱹᱜᱩᱭᱟ᱾ ᱱᱚᱰᱮ ᱮᱠᱫᱚᱢ ᱯᱚᱨᱤᱥᱠᱟᱨ ᱵᱷᱟᱵᱽ ᱞᱤᱧ ᱞᱟᱹᱭ ᱟᱫᱮᱭᱟ, ᱱᱤᱨᱢᱚᱞ, ᱱᱚᱝᱠᱟ ᱫᱚ ᱟᱞᱚᱢ ᱯᱟᱥᱱᱟᱣᱟ, ᱡᱮᱦᱮᱛᱩ ᱫᱷᱚᱨᱚᱢᱮᱢ ᱯᱟᱥᱱᱟᱣᱮᱫ ᱛᱟᱵᱚᱱᱟ, ᱫᱷᱚᱨᱚᱢ ᱟᱢ ᱫᱚ ᱠᱚᱨᱟᱣ ᱢᱮ ᱥᱮ, ᱚᱥᱩᱵᱤᱫᱷᱟ ᱵᱟᱹᱱᱩᱜᱼᱟ᱾ ᱱᱤᱨᱢᱚᱞ ᱴᱩᱰᱩ ᱜᱮ 2008 ᱨᱮ ᱥᱮ 9 ᱨᱮ, ᱚᱱᱟ ᱯᱟᱠᱷᱟᱯᱟᱠᱷᱤ ᱨᱮᱱᱟᱜ ᱜᱷᱚᱴᱚᱱᱟ ᱠᱟᱱ ᱜᱮᱭᱟ, ᱥᱟᱞᱠᱷᱟᱱ ᱢᱩᱨᱢᱩ ᱟᱬᱜᱚ ᱞᱮᱱ ᱛᱟᱦᱮᱱᱟ ᱚᱱᱟ ᱠᱟᱴᱟᱰᱤ ᱨᱮ᱾ ᱩᱱ ᱚᱠᱛᱚ ᱨᱮᱜᱮ ᱱᱤᱨᱢᱚᱞ ᱴᱩᱰᱩᱭ ᱢᱮᱱ ᱞᱮᱫᱟ ᱡᱮ ᱛᱟᱦᱞᱮ ᱠᱤᱪᱷᱩ ᱠᱤᱪᱷᱩ ᱫᱷᱚᱨᱚᱢ ᱵᱟᱠᱷᱨᱟ ᱛᱮ ᱱᱚᱰᱮ ᱪᱟᱣᱞᱮ ᱩᱴᱷᱟᱹᱣ ᱦᱩᱭᱩᱜᱼᱟ, ᱜᱟᱱᱚᱜᱼᱟ ᱥᱮ ᱵᱟᱝ? ᱟᱫᱚᱧ ᱢᱮᱱᱫᱟ, ᱫᱮᱠ, ᱵᱮᱠᱛᱤᱜᱚᱛᱚ ᱵᱮᱯᱟᱨ ᱠᱟᱱ ᱛᱟᱠᱚᱣᱟ, ᱮᱢ ᱫᱟᱲᱮᱭᱟᱜᱼᱟ ᱠᱚ ᱥᱮ ᱵᱟᱝ ᱠᱚ ᱮᱢ ᱫᱟᱲᱮᱭᱟᱜᱼᱟ, ᱚᱱᱟ ᱫᱚ ᱤᱧ ᱫᱚ ᱵᱟᱹᱧ ᱢᱮᱱ ᱫᱟᱲᱮᱭᱟᱜᱼᱟ, ᱛᱚᱵᱮ ᱩᱴᱷᱟᱹᱣ ᱢᱮ ᱟᱨ ᱤᱫᱤ ᱢᱮ᱾ ᱚᱱᱟ ᱦᱚᱸ ᱱᱤᱨᱢᱚᱞ ᱴᱩᱰᱩᱭ ᱢᱮᱱ ᱞᱮᱫᱟ ᱡᱮ ᱥᱟᱺᱜᱤᱧ ᱠᱷᱚᱱ ᱡᱮᱦᱮᱛᱩ ᱦᱚᱲ ᱠᱚ ᱦᱤᱡᱩᱜ ᱠᱟᱱᱟ, ᱟᱫᱚ ᱩᱱᱠᱩ ᱦᱚᱲ ᱞᱟᱹᱜᱤᱫ ᱱᱚᱰᱮ ᱡᱚᱢᱟᱜ ᱧᱩᱣᱟᱜ ᱵᱮᱵᱚᱥᱛᱷᱟ ᱦᱩᱭᱩᱜᱼᱟ, ᱚᱱᱟ ᱠᱟᱨᱚᱱ ᱛᱮ ᱱᱚᱰᱮ ᱠᱷᱚᱱ ᱪᱟᱣᱞᱮ ᱟᱫᱟᱭ ᱦᱩᱭᱩᱜ ᱠᱟᱱᱟ᱾ ᱫᱷᱚᱨᱚᱢ ᱵᱟᱠᱷᱨᱟ ᱛᱮ ᱱᱩᱠᱩ ᱥᱟᱨᱱᱟ ᱫᱷᱚᱨᱚᱢ, ᱡᱟᱦᱟᱸᱭ ᱱᱤᱨᱢᱚᱞ ᱴᱩᱰᱩᱭ ᱞᱟᱹᱭᱫᱟ ᱥᱟᱨᱱᱟ ᱫᱷᱚᱨᱚᱢ ᱠᱟᱱᱟᱭ, ᱩᱱᱤ ᱫᱷᱚᱨᱚᱢ ᱵᱟᱠᱷᱨᱟ ᱛᱮ ᱱᱚᱰᱮ ᱠᱷᱚᱱ ᱪᱟᱣᱞᱮ ᱦᱚᱸᱞᱮ ᱮᱢ ᱟᱠᱟᱫᱮᱭᱟ, 10 ᱴᱟᱠᱟ ᱠᱟᱛᱮ ᱯᱚᱭᱥᱟ ᱦᱚᱸᱞᱮ ᱮᱢ ᱟᱠᱟᱫᱮᱭᱟ᱾ ᱱᱚᱰᱮ ᱫᱷᱚᱨᱚᱢ ᱨᱮᱱᱟᱜ ᱠᱟᱯᱟᱨᱤᱭᱟ ᱨᱟᱯᱟᱪᱟᱜ ᱪᱤᱠᱟᱛᱮ ᱦᱤᱡᱩᱜ ᱠᱟᱱᱟ? ᱪᱤᱠᱟ ᱛᱮᱠᱚ ᱟᱹᱜᱩᱭᱮᱫᱟ? ᱟᱞᱮ ᱫᱚ ᱫᱷᱚᱨᱚᱢ ᱵᱟᱞᱮ ᱟᱹᱲᱤᱥᱟᱜ ᱠᱟᱱᱟ᱾ ᱥᱟᱨᱱᱟ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱥᱟᱹᱨᱤ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱱᱚᱛᱮ ᱵᱤᱫᱤᱱ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ᱾ ᱫᱷᱚᱨᱚᱢ ᱱᱤᱭᱮᱛᱮ ᱟᱞᱮᱭᱟᱜ ᱠᱳᱱᱳ ᱚᱵᱡᱮᱠᱥᱚᱱ ᱵᱟᱹᱱᱩᱜᱼᱟ, ᱫᱷᱚᱨᱚᱢ ᱱᱤᱭᱮᱛᱮ ᱟᱞᱮ ᱱᱚᱰᱮ ᱠᱳᱱᱳ ᱨᱟᱯᱟᱪᱟᱜ ᱵᱟᱝ ᱠᱟᱱᱟ᱾ ᱟᱞᱮᱭᱟᱜ ᱢᱮᱱ ᱤᱥᱩ ᱠᱟᱱᱟ ᱚᱱᱟ ᱜᱚᱴ ᱛᱷᱟᱱ᱾ ᱜᱚᱴ ᱛᱷᱟᱱ ᱨᱮ ᱢᱟᱲᱟᱝ ᱛᱮᱜᱮ ᱱᱩᱭ ᱜᱚᱢᱠᱮ ᱞᱟᱹᱭ ᱠᱮᱜᱼᱟᱭ ᱡᱮ ᱚᱱᱟ ᱜᱚᱴ ᱛᱷᱟᱱ ᱨᱮ, ᱢᱟᱱᱮ, ᱫᱤᱥᱚᱢ ᱨᱮ ᱚᱠᱟ ᱞᱮᱠᱟ ᱯᱩᱡᱟᱹ ᱦᱩᱭᱩᱜᱼᱟ, ᱱᱚᱣᱟ ᱫᱚ ᱵᱟᱹᱞᱤᱧ ᱢᱮᱱ ᱫᱟᱲᱮᱭᱟᱜ ᱠᱟᱱᱟ, ᱢᱮᱱᱠᱷᱟᱱ ᱟᱞᱮᱭᱟᱜ ᱱᱚᱰᱮ ᱡᱟᱦᱟᱸ ᱞᱮᱠᱟ ᱵᱚᱸᱜᱟ ᱵᱩᱨᱩ ᱦᱩᱭᱩᱜᱼᱟ, ᱚᱱᱟ ᱵᱚᱸᱜᱟ ᱵᱩᱨᱩ ᱦᱤᱥᱟᱹᱵ ᱛᱮᱫᱚ ᱟᱹᱭᱩᱵ 6, ᱢᱟᱱᱮ 5ᱴᱟ ᱦᱚᱛᱮ ᱦᱚᱛᱮ ᱛᱮ ᱟᱞᱮ 200 ᱯᱚᱨᱤᱵᱟᱨ ᱨᱮᱱ ᱰᱟᱝᱨᱤ ᱚᱱᱟ ᱡᱟᱭᱜᱟ ᱨᱮᱠᱚ ᱡᱚᱲᱚᱜᱼᱟ᱾ ᱚᱱᱟ 200 ᱯᱚᱨᱤᱵᱟᱨ ᱨᱮᱱ ᱰᱟᱝᱨᱤ ᱚᱱᱟ ᱡᱟᱭᱜᱟ ᱨᱮ ᱵᱟᱝ ᱠᱚ ᱥᱟᱦᱚᱵᱼᱟ᱾ ᱚᱱᱟ ᱠᱷᱟᱹᱛᱤᱨ ᱛᱮ ᱚᱸᱰᱮ ᱟᱡ ᱮ ᱞᱟᱹᱭ ᱞᱮᱫᱟ, "ᱤᱧᱟᱹᱜ ᱱᱚᱰᱮ 40 ᱰᱤᱥᱢᱤᱞ ᱢᱮᱱᱟᱜᱼᱟ", ᱢᱮᱱᱠᱷᱟᱱ 40 ᱰᱤᱥᱢᱤᱞ ᱚᱸᱰᱮ ᱵᱟᱹᱱᱩᱜ ᱛᱟᱭᱟ᱾ 40 ᱰᱤᱥᱢᱤᱞ ᱡᱩᱫᱤ ᱚᱸᱰᱮ ᱛᱟᱦᱮᱸ ᱠᱚᱜ ᱛᱟᱭᱟ, ᱛᱮᱦᱮᱧ ᱛᱟᱦᱞᱮ ᱯᱨᱚᱥᱟᱥᱚᱱ ᱦᱮᱡ ᱠᱟᱛᱮ BLR ᱮᱵᱚᱝ BDO ᱮᱵᱚᱝ OC ᱟᱨ ᱚᱱᱟ ᱥᱟᱶᱛᱮ ᱟᱡᱨᱮᱱ ᱠᱚᱨᱢᱚᱪᱟᱨᱤ ᱠᱚᱠᱚ ᱛᱟᱦᱮᱸ ᱠᱟᱱᱟ, ᱢᱤᱫ ᱵᱟᱨ ᱨᱮᱧᱡᱟᱨ ᱥᱟᱦᱮᱵᱽ, ᱩᱱᱠᱩ ᱠᱚ ᱦᱮᱡ ᱠᱟᱛᱮ ᱚᱸᱰᱮᱱᱟᱜ ᱡᱟᱦᱟᱸ ᱟᱭᱟᱜ ᱯᱟᱨᱛᱚᱱ ᱡᱟᱦᱟᱸ ᱧᱟᱢ ᱨᱮᱱᱟᱜ ᱚᱫᱷᱤᱠᱟᱨ ᱛᱟᱦᱮᱸ ᱠᱟᱱ ᱛᱟᱭᱟ, ᱚᱱᱟ ᱰᱤᱢᱟᱨᱠᱮᱥᱚᱱ ᱠᱟᱛᱮ ᱠᱚ ᱮᱢ ᱟᱠᱟᱫ ᱛᱟᱭᱟ᱾ ᱟᱨ ᱮᱢ ᱟᱠᱟᱫᱮᱭᱟ ᱠᱚ, ᱚᱱᱟ ᱪᱤᱱᱦᱟᱹ ᱠᱚ ᱩᱫᱩᱜ ᱦᱚᱴᱚ ᱟᱠᱟᱫᱮᱭᱟ᱾ ᱚᱱᱟ ᱫᱚ ᱟᱞᱮᱭᱟᱜ ᱠᱟᱛᱷᱟ ᱛᱮᱫᱚ ᱵᱟᱝ, ᱩᱱᱠᱩ ᱫᱚ ᱢᱤᱫᱴᱮᱱ ᱟᱭᱤᱱᱡᱤᱵᱤ ᱠᱟᱱᱟ ᱠᱚ, ᱩᱱᱠᱩ ᱦᱚᱸᱠᱚ ᱵᱟᱰᱟᱭᱟ᱾ ᱟᱞᱮ ᱛᱮᱦᱮᱧ ᱡᱮ 200 ᱯᱚᱨᱤᱵᱟᱨ ᱡᱩᱫᱤ ᱚᱸᱰᱮ ᱦᱩᱠᱠᱟ ᱠᱟᱛᱮ ᱞᱮ ᱢᱮᱱᱟ, ᱩᱱᱤ ᱮᱢᱟ ᱞᱮᱭᱟᱭ? ᱠᱚᱠᱷᱚᱱᱳ ᱵᱟᱭ ᱮᱢᱟ ᱞᱮᱭᱟ᱾ ᱱᱚᱝᱠᱟ ᱠᱟᱛᱮ ᱛᱟᱦᱞᱮ ᱟᱭᱢᱟ ᱡᱟᱭᱜᱟ ᱠᱚ ᱫᱚᱠᱷᱚᱞ ᱠᱮᱭᱟ᱾ ᱢᱤᱫᱴᱟᱝ ᱟᱛᱳ ᱨᱮ ᱡᱳᱨᱫᱟᱨ ᱦᱩᱭᱩᱜᱼᱟ, ᱩᱱᱤ ᱥᱮᱱ ᱠᱟᱛᱮ ᱦᱟᱸᱰᱮ ᱫᱚ ᱡᱳᱨᱫᱟᱨ ᱮ ᱩᱫᱩᱜ ᱞᱮᱠᱷᱟᱱ ᱜᱮ ᱩᱱᱤ ᱫᱚᱠᱷᱚᱞ ᱫᱟᱲᱮ ᱠᱮᱭᱟ᱾ ᱱᱚᱝᱠᱟ ᱫᱚ ᱛᱤᱥ ᱦᱚᱸ ᱵᱟᱝ ᱦᱩᱭᱩᱜᱼᱟ᱾ ᱢᱮᱱᱠᱷᱟᱱ ᱩᱱᱠᱩ ᱟᱠᱚᱣᱟᱜ ᱡᱟᱦᱟᱸ ᱞᱮᱠᱟ ᱥᱤᱥᱴᱮᱢ ᱢᱮᱱᱟᱜ ᱛᱟᱠᱚᱣᱟ, ᱯᱨᱚᱥᱟᱥᱚᱱᱟᱜ ᱡᱟᱦᱟᱸ ᱥᱤᱥᱴᱮᱢ ᱛᱮ, ᱚᱱᱟ ᱥᱤᱥᱴᱮᱢ ᱚᱱᱩᱡᱟᱭᱤ ᱛᱮᱜᱮ ᱩᱱᱤ ᱠᱚ ᱰᱤᱢᱟᱨᱠᱮᱥᱚᱱ ᱟᱠᱟᱫᱮᱭᱟ᱾ ᱟᱫᱚ ᱛᱮᱦᱮᱧ ᱚᱱᱮ ᱡᱮ ᱠᱚ ᱰᱤᱢᱟᱨᱠᱮᱥᱚᱱ ᱟᱠᱟᱫᱮᱭᱟ, ᱚᱱᱟᱨᱮ ᱩᱱᱤ ᱥᱚᱱᱛᱩᱥᱴᱚ ᱵᱟᱹᱱᱩᱭᱟ᱾ ᱚᱱᱟ ᱡᱟᱞᱟ ᱱᱚᱰᱮ ᱰᱤᱢᱟᱨᱠᱮᱥᱚᱱ ᱦᱤᱞᱳᱜ ᱦᱚᱸ ᱟᱭᱢᱟ ᱜᱟᱱ ᱦᱚᱲ ᱠᱚ ᱦᱮᱡ ᱞᱮᱱᱟ ᱥᱟᱨᱱᱟ ᱫᱷᱚᱨᱚᱢ ᱥᱮᱫ ᱠᱷᱚᱱ᱾ ᱩᱱᱠᱩ ᱱᱚᱰᱮ ᱠᱚ ᱧᱮᱞ ᱠᱮᱫᱟ ᱡᱮ ᱱᱩᱠᱩᱣᱟᱜ ᱫᱚ ᱫᱷᱚᱨᱚᱢ ᱱᱤᱭᱮ ᱛᱮᱫᱚ ᱠᱳᱱᱳ ᱞᱟᱹᱲᱦᱟᱹᱭ ᱵᱟᱝ ᱠᱟᱱᱟ, ᱱᱩᱠᱩᱣᱟᱜ ᱫᱚ ᱡᱟᱭᱜᱟ ᱱᱤᱭᱮ ᱛᱮ ᱞᱟᱹᱲᱦᱟᱹᱭ ᱠᱟᱱᱟ᱾ ᱟᱫᱚ ᱚᱸᱰᱮ ᱜᱮ ᱯᱨᱚᱥᱟᱥᱚᱱ ᱨᱮᱱ ᱦᱚᱲ ᱠᱚ ᱞᱟᱹᱭᱮᱫ ᱠᱚᱣᱟ, ᱞᱟᱹᱭᱮᱫ ᱠᱚ ᱠᱷᱟᱱ ᱠᱚ ᱟᱫᱚ ᱠᱚ ᱢᱮᱛᱟ ᱠᱚ ᱠᱟᱱᱟ, "ᱛᱟᱦᱞᱮ ᱟᱯᱮ ᱫᱚ ᱡᱟᱭᱜᱟ ᱱᱤᱭᱮ ᱛᱮ ᱠᱟᱱ ᱛᱟᱠᱚᱣᱟ, ᱫᱷᱚᱨᱚᱢ ᱱᱤᱭᱮ ᱫᱚ ᱵᱟᱝ ᱠᱟᱱᱟ, ᱟᱯᱮ ᱫᱚ ᱟᱯᱮᱭᱟᱜ ᱡᱟᱦᱟᱸ ᱨᱮ ᱛᱟᱦᱮᱱ ᱨᱮᱱᱟᱜ ᱡᱟᱭᱜᱟ ᱠᱟᱱᱟ, ᱚᱸᱰᱮ ᱛᱟᱦᱮᱱ ᱯᱮ ᱱᱟ, ᱟᱯᱮ ᱥᱟᱶ ᱫᱚ ᱯᱚᱨᱮᱧ ᱜᱚᱞᱯᱷᱚᱭᱟ᱾ ᱟᱫᱚ ᱩᱱᱠᱩ ᱫᱚ ᱚᱸᱰᱮ ᱠᱚ ᱛᱟᱦᱮᱸᱭᱮᱱᱟ᱾ ᱟᱫᱚ ᱡᱟᱭᱜᱟ ᱱᱤᱭᱮ ᱛᱮᱫᱚ ᱟᱠᱚ ᱫᱚ ᱚᱸᱰᱮ ᱯᱨᱚᱥᱟᱥᱚᱱ ᱠᱚ ᱦᱮᱡ ᱮᱱᱟ, ᱯᱨᱚᱥᱟᱥᱚᱱ ᱦᱮᱡ ᱠᱟᱛᱮ ᱚᱱᱟ ᱠᱚ ᱰᱤᱢᱟᱨᱠᱮᱥᱚᱱ ᱠᱮᱫᱟ᱾ ᱰᱤᱢᱟᱨᱠᱮᱥᱚᱱ ᱠᱮᱫᱟ ᱠᱚ, ᱩᱱ ᱚᱠᱛᱚ ᱟᱞᱮ ᱠᱳᱱᱳ ᱟᱹᱛᱩ ᱦᱚᱲᱟᱜ ᱠᱳᱱᱳ ᱚᱵᱡᱮᱠᱥᱚᱱ ᱵᱟᱝ ᱛᱟᱦᱮᱸ ᱠᱟᱱᱟ, ᱪᱮᱫ ᱦᱚᱸ ᱵᱟᱹᱱᱩᱜᱼᱟ, ᱢᱤᱫ ᱠᱟᱛᱷᱟ ᱦᱚᱸ ᱵᱟᱝ ᱠᱚ ᱨᱚᱲ ᱠᱟᱫᱟ ᱤᱱᱟᱹ ᱦᱤᱞᱳᱜ᱾ ᱟᱫᱚ ᱚᱱᱟ ᱨᱮᱢᱟᱭ ᱞᱟᱹᱭᱫᱟ ᱜᱚᱢᱠᱮ, ᱡᱮ ᱚᱱᱟ ᱫᱚ ᱵᱟᱝᱢᱟ ᱟᱯᱮ ᱟᱹᱛᱩ ᱦᱚᱲ ᱛᱮ ᱦᱟᱹᱱᱤ ᱯᱮ ᱵᱩᱡᱷᱟᱹᱣ ᱠᱟᱫᱮ ᱛᱮ ᱱᱚᱣᱟ ᱠᱚ ᱤᱭᱟᱹ ᱠᱚ ᱚᱱᱠᱟ ᱮᱞᱤᱜᱮᱥᱚᱱ ᱮ ᱞᱟᱜᱟᱣ᱾ ᱱᱚᱣᱟ ᱠᱚᱠᱷᱚᱱᱳ ᱥᱚᱢᱵᱷᱚᱵ ᱵᱟᱹᱱᱩᱜᱼᱟ, ᱠᱚᱠᱷᱚᱱᱳ ᱥᱚᱢᱵᱷᱚᱵ ᱵᱟᱹᱱᱩᱜᱼᱟ᱾ ᱱᱚᱣᱟ ᱢᱤᱫᱴᱟᱝ ᱦᱚᱲ ᱟᱱᱞᱤᱜᱮᱞ ᱛᱮ ᱛᱤᱱ ᱨᱮᱜᱮ ᱵᱟᱭ ᱛᱟᱲᱟᱢᱟ, ᱩᱱᱤ ᱯᱨᱚᱥᱟᱥᱚᱱ ᱞᱟᱭᱤᱱ ᱨᱮᱱ ᱦᱚᱲ ᱠᱟᱱᱟᱭ, ᱩᱱᱤ ᱞᱤᱜᱮᱞ ᱪᱷᱟᱲᱟ ᱠᱳᱱᱳ ᱠᱟᱛᱷᱟ ᱵᱟᱭ ᱟᱸᱡᱚᱢᱟ᱾ ᱩᱱᱤ ᱪᱮᱛᱟᱱ ᱨᱮ ᱡᱮ ᱠᱳᱱᱳ ᱡᱩᱫᱤ ᱮᱠᱥᱮᱱ ᱨᱟᱠᱟᱵ ᱠᱚᱜ ᱠᱮᱭᱟ, ᱥᱚᱴ ᱠᱚᱨᱮ ᱚᱸᱰᱮ ᱛᱩᱞᱟᱹᱣ ᱢᱮᱭᱟᱭ᱾ ᱩᱱᱤᱭᱟᱜ ᱞᱤᱜᱮᱞ ᱪᱷᱟᱲᱟ ᱠᱳᱱᱳ ᱠᱟᱛᱷᱟ ᱢᱮᱱᱟᱜᱼᱟ? ᱟᱱᱞᱤᱜᱮᱞ ᱛᱮ ᱛᱤᱱ ᱨᱮᱦᱚᱸ ᱵᱟᱭ ᱛᱟᱲᱟᱢᱟ᱾ ᱛᱮᱦᱮᱧ ᱱᱩᱱᱟᱹᱜ 200 ᱯᱚᱨᱤᱵᱟᱨ ᱦᱚᱲᱟᱜ ᱠᱟᱛᱷᱟ ᱟᱸᱡᱚᱢᱟ? ᱵᱟᱭ ᱟᱸᱡᱚᱢᱟ, ᱮᱠᱫᱚᱢ ᱵᱟᱭ ᱟᱸᱡᱚᱢᱟ᱾ ᱩᱱᱤ ᱡᱟᱦᱟᱸ ᱥᱤᱥᱴᱮᱢ ᱢᱮᱱᱟᱜ ᱛᱟᱭᱟ, ᱥᱤᱥᱴᱮᱢ ᱚᱱᱩᱡᱟᱭᱤ ᱛᱮ ᱚᱱᱟ ᱠᱟᱹᱢᱤ ᱠᱟᱫᱟ, ᱚᱱᱟᱛᱮ ᱩᱱᱤ ᱡᱤᱛᱮᱱ ᱢᱩᱨᱢᱩ ᱛᱮᱦᱮᱧ ᱩᱱᱤᱭᱟᱜ ᱥᱚᱱᱛᱩᱥᱴᱚ ᱵᱟᱹᱱᱩᱜ ᱛᱟᱭᱟ᱾ ᱟᱪᱪᱷᱟ, ᱚᱱᱟ ᱯᱚᱨᱮ? ᱡᱟᱦᱟᱸ ᱥᱟᱨᱱᱟ, ᱡᱟᱦᱟᱸ ᱥᱟᱹᱨᱤ ᱟᱨ ᱥᱟᱨᱱᱟ ᱵᱟᱠᱷᱨᱟ ᱤᱭᱟᱹ ᱠᱟᱛᱷᱟ ᱦᱤᱡᱩᱜ ᱠᱟᱱ ᱫᱚ, ᱟᱫᱚ ᱚᱱᱟ ᱫᱚ ᱥᱮᱸᱜᱮᱞ ᱥᱟᱨᱱᱟ ᱥᱮ ᱦᱟᱺᱰᱤ ᱪᱚᱰᱚᱨ ᱥᱟᱨᱱᱟ, ᱚᱠᱟᱴᱟᱜ? ᱩᱱᱠᱩ ᱫᱚ ᱱᱚᱣᱟ ᱦᱚᱸ ᱱᱚᱝᱠᱟ ᱵᱷᱟᱵᱽ ᱛᱮᱠᱚ ᱞᱟᱹᱭ ᱠᱮᱫᱟ᱾ ᱚᱱᱮ ᱮᱱᱟᱝ ᱨᱮᱜᱮ ᱱᱩᱭ ᱜᱚᱢᱠᱮ ᱞᱟᱹᱭ ᱠᱮᱫᱟᱭ ᱡᱮ ᱚᱱᱟ ᱯᱨᱚᱥᱟᱥᱚᱱ ᱥᱟᱢᱟᱝ ᱨᱮᱜᱮ ᱡᱟᱦᱟᱸ ᱚᱵᱷᱤᱱᱚᱭ ᱠᱟᱛᱮ ᱩᱫᱩᱜ ᱟᱠᱟᱫᱟ, ᱚᱱᱟ ᱫᱚ ᱟᱞᱮ ᱦᱚᱸ ᱩᱱ ᱥᱚᱢᱚᱭ ᱨᱮᱫᱚ ᱫᱩᱠᱠᱷᱚ ᱞᱮ ᱟᱹᱭᱠᱟᱹᱣ ᱞᱮᱫᱟ, ᱢᱮᱱᱠᱷᱟᱱ ᱚᱸᱰᱮ ᱟᱹᱭᱤᱱᱡᱤᱵᱤ ᱦᱚᱲ ᱛᱟᱞᱟᱛᱮ ᱢᱮᱱᱟᱭ ᱠᱷᱟᱹᱛᱤᱨ ᱛᱮ ᱚᱸᱰᱮ ᱵᱟᱝᱞᱮ ᱢᱮᱱ ᱟᱠᱟᱫᱮᱭᱟ ᱪᱮᱫ ᱦᱚᱸ᱾ ᱟᱨ ᱱᱤᱛᱚᱜ ᱫᱷᱟᱹᱵᱤᱡ ᱨᱮᱦᱚᱸ ᱚᱱᱟ ᱠᱟᱛᱷᱟ ᱱᱤᱭᱮᱛᱮ ᱨᱟᱠᱟᱵ ᱵᱟᱞᱮ ᱨᱟᱠᱟᱵ ᱞᱮᱫᱟ᱾ ᱩᱱᱤ ᱫᱚ ᱫᱷᱚᱨᱚᱢ ᱱᱤᱭᱮ ᱛᱮᱫᱚ ᱟᱡ ᱜᱮ ᱟᱹᱜᱩ ᱞᱮᱫᱟᱭ, ᱟᱡ ᱜᱮ ᱢᱮᱱ ᱡᱚᱝ ᱠᱟᱱᱟᱭ᱾ ᱩᱱᱤ ᱫᱚ ᱰᱟᱭᱨᱮᱠᱴ ᱜᱮ ᱢᱮᱱ ᱠᱟᱫᱟᱭ, ᱰᱟᱸᱰᱚᱢ ᱵᱟᱹᱧ ᱠᱩᱥᱤᱭᱟᱜᱼᱟ, ᱟᱨ ᱱᱚᱣᱟ ᱦᱟᱺᱰᱤ ᱯᱟᱹᱣᱨᱟᱹ ᱪᱚᱰᱚᱨ ᱵᱟᱹᱧ ᱠᱩᱥᱤᱭᱟᱜᱼᱟ᱾ ᱱᱚᱣᱟ ᱫᱚ ᱟᱭᱟᱜ ᱢᱚᱪᱟ ᱠᱷᱚᱱ ᱜᱮ ᱟᱸᱡᱚᱢ ᱟᱠᱟᱱᱟ᱾ ᱟᱡ ᱚᱠᱟ ᱞᱮᱠᱟᱭ ᱵᱚᱸᱜᱟ ᱵᱩᱨᱩ, ᱚᱱᱟ ᱫᱚ ᱧᱮᱞ ᱫᱚ ᱵᱟᱞᱮ ᱥᱮᱱ ᱟᱠᱟᱱᱟ᱾ ᱩᱱᱤ ᱫᱚ ᱟᱭᱟᱜ ᱢᱚᱪᱟ ᱛᱮᱜᱮ ᱢᱮᱱ ᱟᱠᱟᱫᱟᱭ᱾ ᱟᱨ ᱱᱚᱣᱟ ᱦᱚᱸᱭ ᱢᱮᱱ ᱟᱠᱟᱫᱟ ᱡᱮ ᱤᱧ ᱫᱚ ᱱᱚᱜᱼᱚ ᱱᱚᱝᱠᱟ ᱠᱚ ᱨᱩᱢᱩᱜᱼᱟ ᱥᱟᱨ, ᱱᱚᱜᱼᱚ ᱱᱚᱝᱠᱟ ᱠᱚ ᱨᱩᱢᱩᱜᱼᱟ, ᱱᱚᱝᱠᱟ ᱠᱚ ᱨᱩᱢᱩᱜ ᱠᱷᱟᱹᱛᱤᱨ ᱛᱮ ᱢᱮᱱᱫᱟ ᱱᱚᱣᱟ ᱠᱚᱫᱚ ᱤᱧᱟᱹᱜ ᱵᱤᱥᱥᱟᱥ ᱵᱟᱹᱱᱩᱜ ᱛᱤᱧᱟ᱾ ᱛᱟᱦᱞᱮ ᱫᱤᱥᱚᱢ ᱦᱚᱲ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ, ᱟᱵᱚ ᱥᱟᱱᱛᱟᱲ ᱥᱚᱢᱟᱡᱽ ᱨᱮ ᱨᱩᱢ ᱠᱟᱛᱮᱫ ᱜᱮ ᱡᱟᱦᱮᱨ ᱛᱷᱟᱱ ᱵᱚᱱ ᱵᱟᱪᱷᱟᱣ ᱞᱮᱫᱟ, ᱨᱩᱢ ᱠᱟᱛᱮᱫ ᱜᱮ ᱛᱮᱦᱮᱧ ᱟᱵᱚᱣᱟᱜ ᱢᱟᱹᱡᱷᱤ ᱛᱷᱟᱱ ᱵᱚᱱ ᱵᱟᱪᱷᱟᱣ ᱞᱮᱫᱟ᱾ ᱛᱮᱦᱮᱧ ᱡᱩᱫᱤ ᱟᱵᱚᱨᱮᱱ ᱥᱟᱱᱛᱟᱲ ᱦᱚᱯᱚᱱ ᱟᱵᱚᱣᱟᱜ ᱫᱷᱚᱨᱚᱢ ᱴᱷᱟᱶ ᱱᱚᱝᱠᱟ ᱠᱟᱛᱮᱫ ᱮ ᱫᱚᱠᱷᱚᱞᱟ, ᱮᱱᱠᱷᱟᱱ ᱱᱚᱣᱟ ᱟᱞᱮ ᱟᱹᱛᱩ ᱥᱩᱢᱩᱝ ᱨᱮᱫᱚ ᱵᱟᱝᱟ, ᱫᱮᱣᱪᱟ ᱯᱟᱪᱟᱢᱤ ᱥᱩᱢᱩᱝ ᱨᱮᱫᱚ ᱵᱟᱝᱟ, ᱟᱡᱚᱫᱤᱭᱟᱹ ᱵᱩᱨᱩ ᱥᱩᱢᱩᱝ ᱨᱮᱫᱚ ᱵᱟᱝᱟ, ᱱᱚᱣᱟ ᱫᱷᱟᱹᱨᱛᱤ ᱠᱷᱚᱱ ᱥᱟᱱᱛᱟᱲ ᱠᱚ ᱞᱟᱜᱟᱣ ᱰᱤᱜᱽᱞᱟ ᱵᱚᱱᱟ᱾ ᱱᱩᱠᱩ ᱞᱮᱠᱟ ᱥᱟᱱᱛᱟᱲ ᱡᱩᱫᱤ ᱠᱚ ᱚᱰᱚᱝᱚᱜᱼᱟ, ᱮᱱᱠᱷᱟᱱ ᱱᱚᱣᱟ ᱫᱷᱟᱹᱨᱛᱤ ᱨᱮ ᱚᱠᱚᱭ ᱥᱟᱱᱛᱟᱲ ᱦᱚᱸ ᱟᱫᱚ ᱥᱟᱱᱛᱟᱲ ᱩᱯᱨᱩᱢ ᱞᱮᱠᱟ ᱛᱮᱫᱚ ᱵᱟᱵᱚᱱ ᱵᱟᱧᱪᱟᱣ ᱫᱟᱲᱮᱭᱟᱜᱼᱟ᱾ ᱱᱩᱭ ᱛᱮᱦᱮᱧ ᱡᱟᱦᱟᱸ ᱞᱮᱠᱟ ᱠᱟᱛᱮ ᱟᱡ ᱫᱷᱚᱨᱚᱢ ᱛᱷᱟᱱᱮ ᱫᱚᱠᱷᱚᱞ ᱮᱫᱟ, ᱟᱭᱟᱜ ᱥᱟᱨᱱᱟ ᱫᱷᱚᱨᱚᱢ ᱨᱮ ᱤᱫᱤᱭᱮᱫᱟᱭ ᱱᱚᱣᱟ ᱢᱮᱴᱟᱨ, ᱢᱮᱱᱠᱷᱟᱱ ᱥᱟᱨᱱᱟ ᱫᱷᱚᱨᱚᱢ ᱨᱮᱱᱟᱜ ᱞᱟᱹᱲᱦᱟᱹᱭ ᱫᱚ ᱵᱟᱝ ᱠᱟᱱ ᱛᱟᱞᱮᱭᱟ᱾ ᱫᱤᱥᱚᱢ ᱦᱚᱲ ᱴᱷᱮᱱ ᱛᱮᱦᱮᱧ ᱱᱚᱣᱟ ᱜᱤᱧ ᱠᱷᱚᱡᱚᱜ ᱠᱟᱱᱟ, ᱱᱩᱭ ᱞᱮᱠᱟ ᱥᱟᱱᱛᱟᱲ ᱡᱩᱫᱤ ᱠᱚ ᱚᱰᱚᱝᱚᱜᱼᱟ ᱟᱨ ᱱᱚᱣᱟ ᱨᱮ ᱡᱩᱫᱤ ᱠᱚ, ᱱᱚᱣᱟ ᱡᱩᱫᱤ ᱫᱤᱥᱚᱢ ᱦᱚᱲ ᱵᱟᱝ ᱠᱚ ᱵᱤᱪᱟᱹᱨ ᱠᱟᱛᱮ ᱵᱟᱝ ᱠᱚ ᱞᱟᱹᱭ ᱫᱟᱲᱮᱭᱟᱜᱼᱟ, ᱮᱱᱠᱷᱟᱱ ᱛᱮᱦᱮᱧ ᱨᱮᱜᱤᱧ ᱞᱟᱹᱭ ᱫᱚᱦᱚ ᱠᱟᱜ ᱠᱟᱱᱟ, ᱱᱚᱣᱟ ᱟᱹᱛᱩ ᱠᱷᱚᱱ ᱥᱮ ᱱᱚᱣᱟ ᱫᱤᱥᱚᱢ ᱠᱷᱚᱱ ᱟᱵᱚ ᱥᱟᱱᱛᱟᱲ ᱫᱟᱹᱲ ᱦᱩᱭᱩᱜ ᱛᱟᱵᱚᱱᱟ᱾ ᱱᱚᱝᱠᱟ ᱠᱟᱛᱮ ᱜᱮ ᱵᱤᱵᱷᱤᱱᱱᱚ ᱡᱟᱭᱜᱟ ᱨᱮ ᱫᱷᱚᱨᱚᱢ ᱛᱷᱟᱱ ᱠᱚ ᱫᱚᱠᱷᱚᱞ ᱟᱠᱟᱫᱟ᱾ ᱛᱮᱦᱮᱧ ᱯᱚᱨᱮᱥᱱᱟᱛᱷ ᱵᱩᱨᱩ ᱨᱮ ᱚᱸᱰᱮᱱᱟᱜ ᱡᱷᱟᱢᱮᱞᱟ ᱦᱚᱸ ᱱᱚᱝᱠᱟ ᱠᱟᱛᱮ ᱜᱮ ᱨᱟᱠᱟᱵ ᱟᱠᱟᱱᱟ᱾ ᱟᱭᱢᱟ ᱦᱚᱲ ᱱᱚᱝᱠᱟ ᱟᱵᱚ ᱥᱟᱱᱛᱟᱲ ᱦᱚᱲ ᱫᱤᱠᱩ ᱥᱟᱞᱟᱜ ᱥᱮᱴᱮᱞ ᱢᱮᱱᱟᱜ ᱠᱚ ᱠᱷᱟᱹᱛᱤᱨ ᱛᱮ ᱛᱮᱦᱮᱧ ᱱᱚᱜᱼᱚ ᱱᱚᱝᱠᱟ ᱵᱤᱵᱷᱨᱟᱱᱛᱤ ᱥᱟᱱᱛᱟᱲ ᱥᱚᱢᱟᱡᱽ ᱨᱮ ᱟᱹᱛᱩ ᱛᱟᱞᱟᱨᱮ ᱱᱚᱝᱠᱟ ᱵᱤᱵᱷᱨᱟᱱᱛᱤ ᱠᱚ ᱥᱨᱤᱥᱴᱤ ᱦᱚᱴᱚ ᱠᱟᱜ ᱠᱟᱱᱟ᱾ ᱜᱚᱢᱠᱮ, ᱟᱨ ᱢᱤᱫᱴᱮᱱ ᱠᱩᱠᱞᱤ, ᱟᱡᱟᱜ ᱡᱟᱦᱟᱸ ᱠᱟᱛᱷᱟ ᱠᱟᱱᱟ, ᱩᱱᱤ ᱞᱟᱹᱭᱫᱟ ᱡᱮ ᱩᱱᱠᱩ ᱥᱟᱹᱨᱤ ᱫᱷᱚᱨᱚᱢ ᱦᱚᱲ ᱵᱟᱝᱢᱟ ᱟᱯᱮ ᱫᱚ ᱦᱟᱺᱰᱤ ᱯᱟᱹᱣᱨᱟᱹ ᱥᱮ ᱵᱩᱞ ᱟᱠᱟᱱᱟ ᱯᱮ, ᱡᱚᱵᱮ ᱟᱠᱟᱱᱟ, ᱚᱱᱟ ᱠᱷᱟᱹᱛᱤᱨ ᱱᱟᱜ ᱟᱡ ᱫᱚ ᱥᱟᱨᱱᱟ ᱫᱷᱚᱨᱚᱢᱮ ᱪᱟᱞᱟᱣ ᱠᱟᱱᱟ᱾ ᱱᱚᱣᱟ ᱥᱟᱹᱨᱤ ᱫᱷᱚᱨᱚᱢ ᱯᱟᱦᱴᱟ ᱵᱟᱝᱢᱟ ᱟᱯᱮ ᱡᱷᱚᱛᱚ ᱦᱚᱲ ᱜᱮᱯᱮ ᱵᱩᱞ ᱨᱮᱯᱮ ᱛᱟᱦᱮᱱᱟ, ᱱᱚᱣᱟ ᱛᱤᱱᱟᱹᱜ ᱥᱟᱹᱨᱤ? ᱟᱪᱪᱷᱟ, ᱱᱚᱣᱟ ᱱᱚᱝᱠᱟᱱᱟᱜ ᱠᱟᱛᱷᱟ ᱫᱚ ᱦᱮᱡ ᱟᱠᱟᱱᱟ, ᱡᱮᱦᱮᱛᱩ ᱩᱱᱤ ᱞᱟᱹᱭ ᱠᱟᱫᱟᱭ, ᱮᱱᱠᱷᱟᱱ ᱢᱮᱱ ᱜᱮ ᱜᱟᱱᱚᱜᱼᱟ᱾ ᱟᱡ ᱨᱤᱡ ᱢᱟᱨᱟᱝ ᱵᱚᱝᱥᱚ ᱨᱤᱡ ᱜᱮ, ᱡᱟᱦᱟᱸᱭ ᱠᱚ ᱛᱮᱦᱮᱧ ᱥᱟᱨᱱᱟ ᱫᱷᱚᱨᱚᱢ ᱟᱠᱚ, ᱟᱠᱚᱨᱤᱡ ᱢᱟᱨᱟᱝ ᱵᱚᱝᱥᱚ ᱨᱤᱡ ᱜᱮ ᱢᱟᱨᱟᱝ ᱦᱚᱯᱚᱱ ᱨᱤᱡ ᱢᱟᱨᱟᱝ ᱛᱮᱫ ᱦᱚᱯᱚᱱ, ᱢᱟᱱᱮ ᱟᱡ ᱫᱟᱫᱟ ᱨᱤᱡ ᱢᱟᱨᱟᱝ ᱦᱚᱯᱚᱱ ᱜᱮ ᱛᱮᱦᱮᱧ ᱦᱟᱺᱰᱤ ᱵᱮᱵᱽᱥᱟᱭᱟ, ᱯᱟᱹᱣᱨᱟᱹᱭ ᱵᱮᱵᱽᱥᱟᱭᱟ, ᱱᱚᱣᱟ ᱟᱹᱛᱩ ᱠᱷᱚᱱ ᱮᱴᱟᱜ ᱟᱹᱛᱩᱭ ᱯᱟᱪᱟᱨᱟ᱾ ᱥᱟᱵ ᱦᱚᱸᱠᱚ ᱥᱟᱵ ᱟᱠᱟᱫᱮᱭᱟ ᱛᱮᱦᱮᱧ ᱯᱩᱞᱤᱥ ᱯᱨᱚᱥᱟᱥᱚᱱ᱾ ᱩᱱᱤᱭᱟᱜ ᱧᱩᱛᱩᱢ ᱦᱩᱭᱩᱜ ᱠᱟᱱ ᱛᱟᱭᱟ ᱢᱟᱱᱤᱠ ᱢᱩᱨᱢᱩ ᱟᱨ ᱵᱷᱤᱢᱪᱚᱨᱚᱱ ᱢᱩᱨᱢᱩ᱾ ᱱᱩᱠᱤᱱ ᱜᱮ ᱱᱚᱣᱟ ᱟᱹᱛᱩ ᱠᱷᱚᱱ ᱯᱟᱹᱣᱨᱟᱹ ᱠᱤᱱ ᱯᱟᱪᱟᱨᱟ ᱮᱴᱟᱜ ᱟᱹᱛᱩ᱾ ᱮᱱᱠᱷᱟᱱ ᱛᱮᱦᱮᱧ ᱱᱚᱰᱮ ᱱᱤᱱᱟᱹᱜ ᱜᱟᱱ ᱦᱚᱲ ᱢᱮᱱᱟᱜ ᱠᱚᱣᱟ, ᱛᱮᱦᱮᱧ ᱢᱟ ᱧᱮᱞ ᱠᱚᱵᱮᱱ, ᱦᱟᱺᱰᱤ ᱯᱟᱹᱣᱨᱟᱹ ᱧᱩ ᱦᱚᱲ ᱢᱮᱱᱟᱜ ᱠᱚᱣᱟ ᱪᱮ ᱵᱟᱹᱱᱩᱜ ᱠᱚᱣᱟ? ᱜᱚᱢᱠᱮ, ᱠᱟᱛᱷᱟ ᱫᱚ ᱵᱩᱡᱷᱟᱹᱣ ᱧᱟᱢᱚᱜ ᱠᱟᱱᱟ᱾ ᱟᱫᱚ ᱱᱚᱜᱼᱚᱭ ᱡᱮ ᱱᱩᱱᱟᱹᱜ ᱫᱤᱱ ᱠᱷᱚᱱ ᱢᱤᱫᱴᱟᱝ ᱟᱯᱮ ᱵᱟᱨ ᱵᱟᱨ ᱩᱱᱤ ᱦᱚᱦᱚ ᱠᱟᱛᱮ ᱦᱚᱸ, ᱡᱟᱦᱟᱸ ᱢᱟᱹᱡᱷᱤ ᱵᱟᱵᱟᱭ ᱞᱟᱹᱭ ᱠᱮᱜᱼᱟ, ᱵᱟᱭ ᱦᱮᱡ ᱞᱮᱱᱟ᱾ ᱦᱮᱸ᱾ ᱛᱟᱭᱚᱢ ᱫᱟᱨᱟᱢ ᱨᱮ ᱱᱚᱣᱟ ᱟᱛᱳ ᱨᱮᱱᱟᱜ ᱱᱚᱝᱠᱟᱱ ᱥᱚᱢᱚᱥᱥᱟ ᱠᱚ ᱟᱵᱚ ᱴᱷᱮᱱ ᱯᱨᱚᱥᱟᱥᱚᱱ ᱢᱤᱫ ᱴᱷᱮᱱ ᱪᱟᱞᱟᱜ ᱠᱟᱱᱟ, ᱟᱨᱚ ᱨᱩᱣᱟᱹᱲ ᱦᱤᱡᱩᱜ ᱠᱟᱱᱟ, ᱟᱨᱚ ᱯᱮ ᱫᱩᱲᱩᱵ ᱠᱟᱱᱟ, ᱥᱟᱶᱛᱮ ᱟᱞᱮ ᱢᱤᱰᱤᱭᱟ ᱠᱚᱨᱮ ᱡᱟᱦᱟᱸᱭ ᱞᱮ ᱠᱟᱹᱢᱤ ᱠᱟᱱᱟ, ᱟᱞᱮ ᱠᱚᱴᱷᱮᱱ ᱦᱚᱸ ᱦᱟᱱᱛᱮ ᱱᱟᱛᱮ ᱠᱷᱚᱱ ᱠᱟᱛᱷᱟ ᱦᱤᱡᱩᱜ ᱠᱟᱱᱟ᱾ ᱟᱫᱚ ᱟᱯᱮ ᱥᱩᱥᱛᱷᱚ ᱥᱚᱵᱚᱞ ᱵᱷᱟᱵᱛᱮ ᱪᱮᱫ ᱯᱮ ᱪᱤᱱᱛᱟᱹ ᱵᱷᱟᱵᱽᱱᱟᱭᱮᱫ ᱛᱟᱵᱚᱱᱟ? ᱡᱟᱦᱟᱸᱭ ᱢᱟᱹᱱᱢᱤ ᱠᱚ ᱟᱵᱚᱱᱟᱜ ᱱᱚᱝᱠᱟᱱᱟᱜ ᱟᱹᱱ ᱟᱹᱨᱤ ᱪᱮᱛᱟᱱ ᱨᱮ ᱠᱟᱛᱷᱟ ᱠᱚ ᱞᱟᱹᱭᱫᱟ, ᱟᱵᱚᱱᱟᱜ ᱱᱟᱱᱟ ᱦᱩᱱᱟᱹᱨ ᱢᱟᱱᱮ ᱵᱚᱸᱜᱟ ᱵᱩᱨᱩ ᱨᱮᱱᱟᱜ ᱡᱟᱦᱟᱸ ᱨᱩᱢ ᱠᱚᱨᱮ ᱠᱚ ᱵᱮᱝᱜᱟᱛᱛᱚ ᱠᱮᱫ ᱵᱚᱱᱟ ᱡᱟᱦᱟᱸ ᱯᱨᱚᱥᱟᱥᱚᱱ ᱥᱟᱢᱟᱝ ᱨᱮ, ᱟᱫᱚ ᱱᱚᱜᱼᱚ ᱱᱚᱝᱠᱟᱱ ᱦᱚᱲ ᱠᱚ ᱤᱫᱤ ᱠᱟᱛᱮ ᱱᱩᱜᱼᱩ ᱱᱩᱠᱩ ᱪᱮᱫ ᱞᱮᱠᱟ ᱥᱚᱢᱟᱡᱽ ᱛᱟᱞᱟᱨᱮ ᱟᱨ ᱯᱮ ᱫᱚᱦᱚ ᱨᱩᱣᱟᱹᱲ ᱠᱟᱠᱚᱣᱟ ᱥᱮ ᱟᱯᱱᱟᱨ ᱫᱟᱲᱮᱭᱟᱠᱚᱣᱟ ᱯᱮ ᱥᱮ? ᱟᱨ ᱩᱱᱤ ᱡᱩᱫᱤ ᱦᱮᱡ ᱠᱟᱛᱮ ᱟᱯᱮ ᱴᱷᱮᱱ ᱡᱟᱸᱜᱟ ᱨᱮ ᱥᱮ ᱢᱟᱹᱡᱷᱤ ᱵᱟᱵᱟ ᱴᱷᱮᱱ ᱤᱠᱟᱹᱭ ᱠᱷᱚᱡᱽ ᱮᱱᱟ, ᱢᱟᱯ ᱨᱩᱣᱟᱹᱲᱮᱭᱟ ᱯᱮ ᱥᱮ? ᱱᱚᱜᱼᱚ ᱱᱚᱣᱟ ᱠᱚ ᱡᱩᱫᱤ ᱫᱤᱥᱚᱢ ᱦᱚᱲ ᱛᱟᱞᱟᱨᱮ ᱠᱟᱹᱴᱤᱡ ᱮᱢ ᱞᱟᱹᱭ ᱛᱟᱵᱚᱱᱟ᱾ ᱮᱱᱠᱷᱟᱱ ᱱᱚᱣᱟ ᱛᱟᱞᱟᱨᱮ ᱢᱤᱫ ᱵᱤᱥᱚᱭ ᱫᱚ ᱞᱟᱹᱭ ᱫᱚᱨᱠᱟᱨ ᱠᱟᱱ ᱜᱮᱭᱟ᱾ ᱮᱱᱠᱷᱟᱱ ᱱᱚᱣᱟ ᱛᱟᱞᱟᱨᱮ ᱞᱤᱧ ᱞᱟᱹᱭᱫᱟ, ᱛᱮᱦᱮᱧ ᱥᱚᱢᱟᱡᱮᱢ ᱦᱤᱨᱠᱟᱹᱣᱟᱜ ᱠᱟᱱᱟ, ᱮᱱᱠᱷᱟᱱ ᱡᱮ ᱦᱤᱞᱳᱜ ᱟᱡ ᱮ ᱵᱟᱯᱞᱟᱣᱮᱱᱟ, ᱥᱚᱢᱟᱡᱽ ᱨᱮᱱ ᱦᱚᱲ ᱜᱮᱛᱚ ᱠᱚ ᱯᱟᱨᱚᱢ ᱞᱮᱫ ᱛᱟᱭᱟ, ᱱᱩᱠᱩ ᱢᱟᱹᱡᱷᱤ ᱟᱛᱮᱫ ᱜᱮᱠᱚ ᱯᱟᱨᱚᱢ ᱞᱮᱫ ᱛᱟᱭᱟ᱾ ᱮᱱᱠᱷᱟᱱ ᱛᱮᱦᱮᱧ ᱫᱷᱟᱹᱵᱤᱡ ᱛᱮᱦᱚᱸ ᱟᱡ ᱢᱟᱹᱡᱷᱤ ᱴᱷᱮᱱ ᱵᱟᱭ ᱧᱩᱨ ᱠᱟᱱᱟ᱾ ᱪᱮᱫᱟᱜ? ᱟᱡ ᱡᱩᱫᱤ ᱱᱚᱣᱟ ᱟᱛᱳ ᱨᱮ ᱛᱟᱦᱮᱱ ᱞᱮᱠᱟᱱ, ᱢᱟᱱᱮ ᱛᱟᱦᱮᱱ ᱞᱮᱠᱟ ᱡᱩᱫᱤ ᱟᱭᱟᱜ ᱤᱪᱪᱷᱟ ᱛᱟᱦᱮᱸ ᱠᱟᱱ ᱛᱟᱭᱟ, ᱥᱮ ᱟᱛᱳ ᱦᱚᱲ ᱥᱟᱞᱟᱜ ᱡᱚᱯᱲᱟᱜ ᱨᱮᱱᱟᱜ ᱡᱩᱫᱤ ᱛᱟᱦᱮᱸ ᱠᱟᱱ ᱛᱟᱭᱟ, ᱮᱱᱠᱷᱟᱱ ᱛᱮᱦᱮᱧ ᱫᱷᱟᱹᱵᱤᱡ ᱛᱮ ᱪᱮᱫᱟᱜ ᱢᱟᱹᱡᱷᱤ ᱠᱚᱴᱷᱮᱱ ᱵᱟᱭ ᱨᱟᱜ ᱨᱚᱲ ᱠᱟᱫᱟ? ᱪᱮᱫᱟᱜ ᱵᱟᱭ ᱨᱚᱲ ᱠᱟᱫᱟ? ᱢᱟᱹᱡᱷᱤ ᱠᱚᱣᱟᱜ ᱟᱹᱨᱤ, ᱟᱹᱱ ᱟᱹᱨᱤ ᱥᱟᱱᱟᱢ ᱨᱚᱠᱚᱢᱟᱜ ᱵᱮᱵᱚᱥᱛᱷᱟ ᱢᱮᱱᱟᱜᱼᱟ᱾ ᱵᱟᱝ ᱠᱚ ᱢᱮᱱᱟ, ᱡᱚᱦᱟᱨ ᱠᱟᱛᱮ ᱤᱠᱟᱹᱢ ᱠᱚᱭ ᱞᱮᱠᱷᱟᱱ ᱥᱟᱛ ᱠᱷᱩᱱ ᱢᱟᱯᱮᱢ ᱧᱟᱢᱟ᱾ ᱮᱱᱠᱷᱟᱱ ᱛᱮᱦᱮᱧ ᱫᱷᱟᱹᱵᱤᱡ ᱛᱮ ᱟᱡ ᱮ ᱠᱚᱨᱟᱣ ᱠᱟᱫᱟ? ᱛᱮᱦᱮᱧ ᱫᱷᱟᱹᱵᱤᱡ ᱛᱮ ᱵᱟᱭ ᱠᱚᱨᱟᱣ ᱠᱟᱫᱟ᱾ ᱡᱤᱛᱮᱱ ᱢᱩᱨᱢᱩ ᱢᱟᱹᱡᱷᱤ ᱴᱷᱮᱱ ᱵᱟᱭ ᱦᱮᱡ ᱠᱟᱱᱟ ᱡᱮ ᱱᱚᱣᱟ ᱤᱧ ᱯᱷᱚᱭᱥᱟᱞᱟ ᱠᱟᱹᱛᱤᱧ ᱯᱮ, ᱥᱮ ᱱᱚᱣᱟ ᱞᱟᱹᱜᱤᱫ ᱛᱮ ᱱᱤᱱᱟᱹᱜ ᱫᱤᱱ ᱦᱟᱨᱠᱮᱛ ᱨᱮ ᱢᱮᱱᱟᱹᱧᱟ, ᱚᱱᱠᱟ ᱫᱚ ᱟᱞᱚᱯᱮ ᱦᱟᱨᱠᱮᱛᱤᱧᱟ, ᱤᱧ ᱫᱚ ᱟᱯᱮ ᱥᱟᱶ ᱜᱤᱧ ᱛᱟᱦᱮᱱᱟ, ᱱᱚᱝᱠᱟ ᱠᱟᱛᱷᱟ ᱵᱟᱭ ᱢᱮᱱ ᱠᱟᱫᱟ᱾ ᱱᱚᱝᱠᱟ ᱡᱩᱫᱤ ᱢᱮᱱᱟᱭ, ᱮᱱᱠᱷᱟᱱ ᱢᱟᱹᱡᱷᱤ ᱟᱹᱨᱤ ᱥᱤᱥᱴᱮᱢ ᱡᱟᱦᱟᱸ ᱞᱮᱠᱟ ᱢᱮᱱᱟᱜᱼᱟ, ᱚᱱᱠᱟ ᱵᱷᱟᱵ ᱛᱮᱜᱮ ᱩᱱᱤ ᱱᱚᱰᱮ ᱛᱟᱦᱮᱱᱟᱭ᱾ ᱟᱹᱰᱤ ᱱᱟᱯᱟᱭ, ᱟᱹᱰᱤ ᱱᱟᱯᱟᱭ᱾ ᱟᱪᱪᱷᱟ, ᱜᱚᱢᱠᱮ, ᱟᱫᱚ ᱦᱚᱸᱜᱼᱚᱭ ᱡᱟᱦᱟᱸ ᱡᱟᱭᱜᱟ 40 ᱰᱤᱥᱢᱮᱞ, ᱟᱫᱚ ᱱᱚᱣᱟ ᱪᱮᱛᱟᱱ ᱨᱮ ᱢᱟᱹᱡᱷᱤ ᱦᱚᱲ ᱥᱮ ᱢᱟᱹᱡᱷᱤ ᱦᱚᱲ ᱨᱮᱱ ᱛᱟᱨᱟ ᱯᱷᱟᱹᱠᱲᱟᱹ ᱫᱟᱯᱟᱞ ᱠᱚᱣᱟᱜ ᱩᱭᱦᱟᱹᱨ ᱪᱮᱫ ᱞᱮᱠᱟ ᱛᱟᱯᱮ? ᱚᱱᱟ ᱡᱟᱭᱜᱟ ᱪᱮᱛᱟᱱ ᱨᱮ ᱟᱯᱮᱭᱟᱜ ᱚᱯᱤᱱᱤᱭᱚᱱ ᱪᱮᱫ ᱞᱮᱠᱟ? ᱪᱮᱫ ᱞᱮᱠᱟ ᱯᱮ ᱫᱚᱦᱚ ᱞᱮᱠᱷᱟᱱ ᱵᱮᱥᱚᱜᱼᱟ ᱚᱱᱟ ᱡᱟᱭᱜᱟ ᱫᱚ? ᱟᱞᱮ ᱡᱟᱦᱟᱸ ᱚᱱᱟ 40 ᱰᱤᱥᱢᱤᱞ ᱨᱮᱱᱟᱜ ᱡᱟᱭᱜᱟ ᱫᱚ ᱟᱞᱮ ᱫᱚᱞᱮ ᱢᱮᱱᱟ, ᱩᱱᱤ ᱡᱟᱦᱟᱸ 20 ᱰᱤᱥᱢᱤᱞ ᱡᱟᱦᱟᱸ ᱯᱟᱣᱱᱟ ᱛᱟᱭ, ᱡᱟᱦᱟᱸ ᱟᱭᱟᱜ ᱯᱟᱴᱴᱟ ᱠᱟᱜᱚᱡᱽ ᱨᱮ ᱧᱮᱞᱚᱜ ᱠᱟᱱ ᱛᱟᱭᱟ, ᱚᱱᱟ 20 ᱰᱤᱥᱢᱤᱞ, ᱚᱱᱟ 20 ᱰᱤᱥᱢᱤᱞ ᱫᱚ ᱚᱞᱨᱮᱰᱤ ᱩᱱᱤ ᱫᱚᱭ ᱧᱟᱢ ᱩᱛᱟᱹᱨ ᱟᱠᱟᱫᱟ᱾ ᱚᱸᱰᱮ ᱠᱷᱚᱱ ᱟᱞᱮ ᱛᱚ ᱚᱪᱚᱜ ᱦᱚᱸ ᱵᱟᱞᱮ ᱚᱪᱚᱜ ᱟᱠᱟᱫᱮᱭᱟ, ᱚᱸᱰᱮ ᱠᱷᱚᱱ ᱥᱮᱱᱚᱜ ᱦᱚᱸᱛᱚ ᱵᱟᱞᱮ ᱢᱮᱱ ᱟᱠᱟᱫᱮᱭᱟ᱾ ᱟᱢ ᱡᱟᱦᱟᱸ ᱯᱟᱣᱛᱟᱢ ᱧᱟᱢᱟ, ᱟᱢᱟᱜ ᱯᱟᱣᱱᱟ ᱡᱟᱦᱟᱸᱢ ᱧᱟᱢᱟ, ᱚᱱᱟ ᱫᱚ 20 ᱰᱤᱥᱢᱤᱞ ᱟᱢ ᱫᱚᱞᱮ ᱮᱢᱟᱦᱟᱫ ᱢᱮᱭᱟ᱾ ᱩᱱᱤᱭᱟᱜ ᱵᱟᱨᱭᱟ ᱯᱟᱴᱴᱟ ᱢᱮᱱᱟᱜ ᱛᱟᱭᱟ, ᱵᱟᱨᱭᱟ ᱯᱟᱴᱴᱟ ᱢᱮᱱᱟᱜ ᱛᱟᱭᱟ, ᱚᱱᱟ ᱴᱷᱮᱱ ᱡᱟᱦᱟᱸ ᱥᱳᱭ ᱮᱫᱟᱭ, ᱚᱱᱟ ᱫᱚ ᱵᱟᱨᱭᱟ ᱯᱟᱴᱴᱟ ᱢᱮᱱᱟᱜ ᱛᱟᱭᱟ, ᱢᱤᱫᱴᱟᱝ ᱟᱡ ᱜᱚᱜᱚ ᱧᱩᱛᱩᱢ ᱛᱮ ᱢᱮᱱᱟᱜᱼᱟ, ᱢᱤᱫᱴᱟᱝ ᱫᱚ ᱟᱡ ᱵᱟᱵᱟᱣᱟᱜ ᱧᱩᱛᱩᱢ ᱛᱮ ᱢᱮᱱᱟᱜᱼᱟ᱾ ᱮᱱᱠᱷᱟᱱ ᱡᱟᱦᱟᱸ ᱟᱡ ᱵᱟᱵᱟᱣᱟᱜ ᱧᱩᱛᱩᱢ ᱛᱮ ᱡᱟᱦᱟᱸ ᱯᱟᱴᱴᱟ ᱢᱮᱱᱟᱜᱼᱟ 20 ᱰᱤᱥᱢᱤᱞ, ᱚᱱᱟ 20 ᱰᱤᱥᱢᱤᱞ ᱩᱱᱤ ᱫᱚᱭ ᱧᱟᱢ ᱩᱛᱟᱹᱨ ᱟᱠᱟᱫᱟ᱾ ᱟᱫᱚ ᱚᱸᱰᱮ ᱠᱷᱚᱱ ᱫᱚ ᱟᱢ ᱫᱚ ᱱᱚᱛᱮ ᱦᱚᱸ ᱟᱞᱚᱢ ᱞᱟᱦᱟᱜᱼᱟ, ᱟᱵᱚᱣᱟᱜ ᱵᱚᱸᱜᱟ ᱛᱷᱟᱱ ᱥᱮᱱ ᱦᱚᱸ ᱟᱞᱚᱢ ᱞᱟᱦᱟᱜᱼᱟ, ᱟᱨ ᱟᱵᱚᱣᱟᱜ ᱵᱚᱸᱜᱟ ᱛᱷᱟᱱ ᱵᱟᱹᱲᱤᱡᱚᱜ ᱢᱟ ᱱᱚᱣᱟ ᱦᱚᱸ ᱟᱞᱚᱢ ᱪᱮᱥᱴᱟᱭᱟ᱾ ᱩᱱᱤ ᱫᱚ 16 ᱟᱱᱟ ᱛᱮᱜᱮ ᱚᱱᱟ ᱢᱟᱜ ᱦᱚᱨ ᱦᱚᱸᱞᱮ ᱢᱟᱜ ᱡᱩᱛ ᱟᱫᱮᱭᱟ, ᱟᱢ ᱫᱚ ᱱᱚᱣᱟᱴᱟᱜ ᱛᱮ ᱚᱰᱚᱠ ᱵᱚᱞᱚᱜ ᱢᱮ, ᱱᱚᱣᱟᱴᱟᱜ ᱛᱮ ᱰᱟᱝᱨᱤ ᱠᱟᱲᱟ ᱟᱫᱮᱨ ᱠᱚᱛᱟᱢ, ᱟᱨ ᱱᱚᱣᱟᱴᱟᱜ ᱛᱮᱫᱚ ᱟᱵᱚᱣᱟᱜ ᱫᱷᱚᱨᱚᱢ ᱨᱮᱱᱟᱜ ᱵᱚᱸᱜᱟ ᱛᱷᱟᱱ ᱠᱟᱱᱟ, ᱱᱚᱣᱟᱴᱟᱜ ᱛᱮᱫᱚ ᱟᱢ ᱫᱚ ᱟᱞᱚᱢ ᱵᱮᱵᱚᱦᱟᱨ ᱛᱟᱵᱚᱱᱟ᱾ ᱟᱪᱪᱷᱟ, ᱟᱫᱚ ᱦᱚᱸᱜᱼᱚᱭ ᱡᱟᱦᱟᱸ ᱟᱡ ᱮ ᱞᱟᱹᱭᱮᱫ ᱜᱮᱭᱟ, ᱴᱤᱵᱷᱤ ᱫᱤᱥᱚᱢ ᱫᱟᱫᱟ ᱛᱷᱚᱲᱟᱭ ᱞᱟᱹᱭ ᱠᱮᱫ ᱜᱮᱭᱟ, ᱡᱮ ᱵᱟᱝᱢᱟ ᱟᱡ ᱮ ᱢᱮᱱᱮᱫᱼᱟ ᱴᱚᱨᱪᱟᱨᱚᱜ ᱠᱟᱹᱱᱟᱹᱧ, ᱵᱟᱝᱢᱟ ᱠᱚ ᱪᱟᱯᱟᱫᱤᱧ ᱠᱟᱱᱟ ᱫᱚᱢᱮ, ᱟᱨᱮᱞ ᱧᱩᱨᱩᱜ ᱠᱟᱱ ᱞᱮᱠᱟ ᱡᱷᱟᱨ ᱡᱷᱟᱨ ᱦᱚᱸ ᱥᱟᱰᱮ ᱠᱟᱱᱟ᱾ ᱟᱫᱚ ᱱᱚᱝᱠᱟ ᱡᱩᱫᱤ ᱟᱡ ᱱᱚᱣᱟ ᱟᱹᱛᱩ ᱠᱷᱚᱡ ᱠᱟᱹᱴᱤᱡ ᱵᱷᱮᱜᱟᱨ ᱧᱚᱜ ᱮ ᱠᱟᱹᱢᱤ ᱠᱟᱱᱛᱮ ᱱᱚᱣᱟ ᱦᱩᱭᱩᱜ ᱠᱟᱱᱟ, ᱥᱮ ᱱᱚᱣᱟ ᱥᱟᱹᱨᱤ ᱜᱮ ᱟᱡ ᱯᱮ ᱪᱟᱯᱟᱫ ᱞᱮᱫᱮᱭᱟ ᱥᱮ ᱯᱮ ᱴᱚᱨᱪᱟᱨ ᱞᱮᱫᱮᱭᱟ ᱥᱮ ᱵᱟᱝ? ᱚᱱᱟ ᱟᱪᱪᱷᱟ, ᱟᱪᱪᱷᱟ, ᱟᱪᱪᱷᱟ᱾ ᱚᱱᱟ ᱛᱤᱱᱟᱹᱜ ᱥᱟᱹᱨᱤᱭᱟ? ᱱᱚᱣᱟ ᱨᱮᱱᱟᱜ ᱢᱮᱴᱟᱨ ᱫᱚ ᱞᱤᱧ ᱞᱟᱹᱭ ᱞᱮᱜᱮ᱾ ᱱᱚᱣᱟ ᱨᱮᱱᱟᱜ ᱢᱮᱴᱟᱨ ᱫᱚ ᱡᱮ ᱦᱤᱞᱳᱜ ᱱᱚᱣᱟ ᱜᱷᱚᱴᱚᱱᱟ ᱜᱷᱚᱴᱟᱜ ᱠᱟᱱᱟ, ᱥᱮ ᱡᱮ ᱦᱤᱞᱳᱜ ᱱᱚᱣᱟ ᱪᱟᱯᱟᱫ ᱨᱮᱱᱟᱜ ᱠᱟᱛᱷᱟ ᱨᱟᱠᱟᱵ ᱟᱠᱟᱱᱟ, ᱟᱫᱚ ᱱᱚᱣᱟ ᱫᱚ ᱤᱱᱟᱹ ᱦᱤᱞᱳᱜ ᱫᱚ ᱩᱱᱠᱩ ᱥᱟᱱᱟᱢ ᱠᱚ ᱛᱟᱦᱮᱸ ᱠᱟᱱᱟ, ᱡᱚᱛᱚ ᱡᱟᱦᱟᱸ ᱛᱤᱱᱟᱹᱜ ᱛᱮᱦᱮᱧ ᱠᱚ ᱛᱟᱦᱮᱸ ᱠᱟᱱᱟ ᱚᱸᱰᱮ, ᱩᱱᱠᱩ ᱥᱟᱱᱟᱢ ᱠᱚᱠᱚ ᱛᱟᱦᱮᱸ ᱠᱟᱱᱟ᱾ ᱮᱵᱟᱨ ᱥᱟᱱᱟᱢ ᱠᱚ ᱛᱮᱜᱮ ᱟᱛᱳ 16 ᱟᱱᱟ ᱧᱩᱛᱩᱢ ᱠᱟᱛᱮᱫ ᱮᱵᱚᱝ ᱵᱟᱨᱭᱟ ᱵᱮᱠᱛᱤᱭᱟᱜ ᱧᱩᱛᱩᱢ ᱢᱮᱱ ᱠᱟᱛᱮᱫ ᱩᱱᱠᱩ ᱟᱹᱰᱤᱜᱟᱱ ᱠᱷᱟᱨᱟᱯ ᱠᱷᱟᱨᱟᱯ ᱡᱤᱱᱤᱥ ᱠᱚ ᱜᱟᱞ ᱵᱟᱠᱷᱟᱱ ᱟᱠᱟᱫᱟ, ᱟᱹᱰᱤᱜᱟᱱ ᱠᱟᱛᱷᱟ ᱠᱚ ᱨᱚᱲ ᱯᱟᱨᱚᱢ ᱟᱠᱟᱫᱟ᱾ ᱮᱢᱚᱱ ᱪᱮᱫ ᱥᱟᱹᱲᱤ ᱵᱟᱸᱫᱮ ᱴᱷᱮᱱ ᱠᱷᱚᱱ, ᱪᱩᱲᱤ ᱦᱚᱨᱚᱜ ᱴᱷᱮᱱ ᱠᱷᱚᱱ ᱱᱚᱣᱟ ᱠᱟᱛᱷᱟ ᱦᱚᱸᱠᱚ ᱢᱮᱱ ᱨᱟᱠᱟᱵ ᱤᱫᱤ ᱟᱠᱟᱫᱟ᱾ ᱚᱱᱟ ᱞᱮᱠᱟᱛᱮ ᱩᱱ ᱫᱷᱟᱹᱨᱤᱡ ᱛᱮᱦᱚᱸ ᱟᱞᱮ ᱠᱳᱱᱳ ᱟᱹᱛᱩ ᱦᱚᱲ ᱢᱤᱫ ᱠᱟᱛᱷᱟ ᱦᱚᱸ ᱵᱟᱝ ᱠᱚ ᱢᱮᱱ ᱞᱮᱫᱟ᱾ ᱱᱚᱰᱮ ᱟᱹᱛᱩ ᱦᱚᱲ ᱢᱤᱫᱴᱟᱝ ᱵᱟᱲᱟᱭ ᱥᱟᱱᱟᱭᱮᱫ ᱠᱚ ᱛᱟᱦᱮᱱᱟ, ᱩᱱᱠᱩ ᱪᱮᱫ ᱠᱷᱟᱹᱛᱤᱨ ᱠᱚ ᱮᱜᱮᱨ ᱫᱟ, ᱱᱚᱣᱟ ᱩᱱᱠᱩ ᱯᱩᱨᱟᱹ ᱯᱷᱩᱥᱴᱟᱹ ᱥᱟᱺᱦᱤᱡ ᱵᱟᱝ ᱠᱚ ᱵᱟᱲᱟᱭ ᱫᱟᱲᱮᱭᱟᱜ ᱛᱟᱦᱮᱱᱟ ᱡᱮ ᱪᱮᱫᱟᱜ ᱠᱚ ᱮᱜᱮᱨ ᱫᱟ᱾ ᱩᱱ ᱚᱠᱛᱚ ᱨᱮ ᱳᱥᱤ ᱯᱷᱳᱱ ᱦᱩᱭᱱᱟ, ᱳᱥᱤ ᱟᱞᱮ ᱦᱚᱸᱞᱮ ᱯᱷᱳᱱ ᱟᱫᱮᱭᱟ ᱥᱮ ᱟᱠᱚ ᱦᱚᱸᱠᱚ ᱯᱷᱳᱱ ᱟᱠᱟᱫᱮᱭᱟ᱾ ᱳᱥᱤ ᱦᱮᱡ ᱮᱱᱟᱭ, ᱳᱥᱤ ᱦᱮᱡ ᱠᱟᱛᱮᱫ ᱚᱱᱟ ᱚᱠᱛᱚ ᱨᱮᱜᱮ ᱳᱥᱤ ᱥᱟᱶ ᱛᱮᱜᱮ ᱟᱞᱮᱨᱤᱡ ᱦᱚᱲ ᱠᱚ ᱪᱟᱞᱟᱣ ᱮᱱᱟ ᱚᱸᱰᱮ᱾ ᱮᱵᱟᱨ ᱳᱥᱤ ᱜᱮ ᱠᱩᱞᱤᱭᱮ ᱠᱟᱱᱟ, "ᱪᱮᱫ ᱠᱚᱯᱮ ᱪᱤᱠᱟᱹᱜ ᱠᱟᱱᱟ?" ᱩᱱ ᱚᱠᱛᱚ ᱨᱮᱜᱮ ᱢᱤᱫᱴᱟᱝ ᱵᱮᱠᱛᱤ ᱡᱟᱦᱟᱸᱭ ᱢᱮᱱᱟᱭ ᱛᱟᱞᱮᱭᱟ, ᱩᱱᱤ ᱫᱚᱠᱚ ᱢᱮᱛᱟᱭ ᱠᱟᱱᱟ ᱚᱥᱳᱠ ᱦᱮᱢᱵᱨᱚᱢ᱾ ᱩᱱᱤ ᱫᱚ ᱱᱚᱣᱟ ᱟᱹᱛᱩ ᱚᱲᱟᱜ ᱨᱮ ᱯᱚᱫᱽ, ᱢᱟᱱᱮ ᱯᱚᱫᱽ ᱞᱮᱠᱟ ᱛᱮᱫᱚ ᱠᱳᱱᱳ ᱵᱟᱹᱱᱩᱜ ᱛᱟᱭᱟ᱾ ᱩᱱᱤ ᱫᱚ ᱟᱹᱛᱩ ᱨᱮ ᱢᱤᱫᱴᱟᱝ ᱢᱟᱹᱡᱷᱤ ᱦᱚᱯᱚᱱ ᱠᱟᱱᱟᱭ ᱟᱨ ᱟᱹᱛᱩ ᱦᱚᱲ ᱞᱮᱠᱟᱛᱮ ᱛᱟᱦᱮᱱᱟᱭ᱾ ᱟᱨ ᱩᱱᱤ ᱫᱚ ᱢᱤᱫᱴᱟᱝ ᱯᱷᱚᱨᱮᱥᱴ ᱚᱯᱷᱤᱥ ᱨᱮ ᱠᱟᱹᱢᱤ ᱠᱟᱱᱛᱮ ᱩᱱᱤ ᱫᱚ ᱚᱯᱷᱤᱥ ᱨᱮᱱᱟᱜ ᱠᱟᱹᱢᱤ ᱨᱮᱜᱮ ᱵᱤᱡᱤ ᱛᱟᱦᱮᱱᱟᱭ᱾ ᱮᱱᱠᱷᱟᱱ ᱩᱱᱤ ᱳᱥᱤ ᱫᱚ ᱚᱥᱳᱠᱮ ᱯᱷᱳᱱ ᱟᱫᱮ ᱛᱮ ᱳᱥᱤ ᱟᱨ ᱩᱱᱤ ᱚᱥᱳᱠ ᱚᱱᱟ ᱡᱤᱛᱮᱱᱟᱜ ᱚᱲᱟᱜ ᱠᱤᱱ ᱥᱮᱱ ᱟᱠᱟᱱᱟ᱾ ᱩᱱ ᱚᱠᱛᱚ ᱨᱮᱜᱮ ᱡᱤᱛᱮᱱ ᱚᱥᱳᱠ ᱥᱟᱞᱟᱜ ᱢᱮᱯᱮᱢ ᱦᱩᱭ ᱟᱠᱟᱱ ᱛᱟᱭᱟ᱾ ᱚᱥᱳᱠ ᱥᱟᱞᱟᱜ ᱮ ᱢᱮᱯᱮᱢ ᱠᱟᱱᱟ, ᱱᱩᱭ ᱫᱚ ᱪᱤᱞᱤ ᱦᱚᱸ ᱵᱟᱝ ᱠᱟᱱᱟᱭ ᱤᱧ ᱨᱮᱱ ᱫᱚ, ᱤᱧᱟᱹᱜ ᱚᱲᱟᱜ ᱫᱚ ᱱᱚᱰᱮ ᱫᱚ ᱟᱞᱚᱢ ᱟᱹᱜᱩᱭᱮᱭᱟ᱾ ᱮᱱᱠᱷᱟᱱ ᱤᱱᱟᱹ ᱦᱤᱞᱳᱜ ᱚᱥᱳᱠ ᱫᱚ ᱩᱱᱤ ᱫᱚ ᱫᱟᱫᱟᱞ ᱫᱚ ᱵᱟᱭ ᱥᱮᱱ ᱞᱮᱱᱟ, ᱩᱱᱤ ᱵᱩᱡᱷᱟᱹᱣ ᱮ ᱥᱮᱱ ᱞᱮᱱᱟ ᱥᱮ ᱠᱩᱞᱤᱭ ᱥᱮᱱ ᱞᱮᱱᱟᱭ ᱡᱮ ᱪᱮᱫ ᱠᱟᱨᱚᱱ ᱛᱮᱯᱮ ᱮᱜᱮᱨ ᱮᱫᱟ ᱢᱮᱱᱛᱮ᱾ ᱜᱚᱢᱠᱮ, ᱟᱨ ᱢᱤᱫᱴᱟᱝ ᱠᱩᱠᱞᱤ ᱡᱟᱦᱟᱸ ᱞᱟᱜᱟᱣ ᱫᱟᱠᱚ ᱡᱮ ᱟᱯᱮ ᱵᱟᱝᱢᱟ ᱱᱚᱣᱟ ᱡᱟᱦᱟᱸ, ᱢᱟᱱᱮ ᱱᱤᱭᱟᱹ ᱞᱟᱦᱟ ᱡᱟᱦᱟᱸ ᱱᱚᱰᱮᱱᱟᱜ ᱨᱤᱯᱳᱨᱴ ᱛᱟᱞᱟᱛᱮ, ᱱᱚᱣᱟ ᱫᱚ ᱥᱳᱥᱟᱞ ᱢᱤᱰᱤᱭᱟ ᱨᱮᱱᱟᱜ ᱠᱟᱛᱷᱟ ᱠᱟᱱᱟ᱾ ᱦᱮᱸ, ᱦᱮᱸ, ᱦᱮᱸ᱾ ᱡᱟᱦᱟᱸ ᱥᱳᱥᱟᱞ ᱢᱤᱰᱤᱭᱟ ᱛᱟᱞᱟᱛᱮ ᱵᱟᱰᱟᱭ ᱧᱟᱢ ᱟᱠᱟᱱᱟ, ᱱᱚᱰᱮ ᱠᱷᱚᱱ ᱡᱟᱦᱟᱸ ᱨᱤᱯᱳᱨᱴ ᱠᱟᱫᱟ ᱠᱚ, ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱡᱟᱭᱦᱳᱠ᱾ ᱵᱟᱝᱢᱟ ᱱᱚᱰᱮ ᱢᱤᱫᱴᱟᱝ ᱠᱚᱢᱤᱴᱤ ᱪᱟᱞᱟᱜ ᱠᱟᱱᱟ, ᱟᱯᱮ ᱱᱚᱰᱮ ᱠᱚᱢᱤᱴᱤ ᱢᱟᱹᱡᱷᱤ ᱟᱹᱨᱤ ᱫᱚ ᱵᱟᱝ ᱪᱟᱞᱟᱜ ᱠᱟᱱᱟ, ᱱᱚᱣᱟ ᱛᱤᱱᱟᱹᱜ ᱥᱟᱹᱨᱤ? ᱱᱚᱣᱟ ᱨᱮᱱᱟᱜ ᱢᱮᱴᱟᱨ ᱦᱚᱸᱞᱤᱧ ᱞᱟᱹᱭ ᱞᱮᱜᱮ᱾ ᱢᱟᱱᱮ 25 ᱡᱚᱱᱟᱜ ᱠᱚᱢᱤᱴᱤ ᱵᱟᱝᱢᱟ ᱪᱟᱞᱟᱜ ᱠᱟᱱᱟ᱾ ᱦᱮᱸ᱾ ᱛᱮᱦᱮᱧ ᱡᱩᱫᱤ ᱢᱟᱹᱡᱷᱤ ᱟᱹᱨᱤ ᱵᱟᱹᱱᱩᱜᱼᱟ, ᱛᱮᱦᱮᱧ 25 ᱡᱚᱱ ᱪᱮᱫᱟᱜ ᱠᱚ ᱫᱩᱲᱩᱵ ᱟᱠᱟᱱᱟ? ᱢᱚᱬᱮ ᱜᱚᱴᱮᱡ ᱫᱚᱞ ᱦᱮᱱᱟᱜ ᱛᱟᱞᱮᱭᱟ ᱱᱚᱣᱟ ᱴᱷᱮᱱ᱾ ᱟᱪᱪᱷᱟ, ᱚᱱᱟ ᱱᱚᱰᱮ ᱫᱩᱲᱩᱵ ᱠᱟᱛᱮ ᱜᱮ ᱞᱟᱹᱭ ᱛᱟᱵᱚᱱ ᱱᱚᱰᱮ ᱫᱩᱲᱩᱵ ᱠᱟᱛᱮ᱾ ᱪᱮᱫᱟᱜ ᱠᱚ ᱫᱩᱲᱩᱵ ᱮᱱᱟ? ᱴᱷᱤᱠ ᱜᱮᱭᱟ, ᱢᱟ ᱞᱟᱹᱭ ᱛᱟᱵᱚᱱ ᱢᱮ᱾ ᱢᱟᱹᱡᱷᱤ ᱟᱹᱨᱤ ᱵᱟᱹᱱᱩᱜᱼᱟ, ᱢᱮᱱᱠᱷᱟᱱ ᱟᱡ ᱛᱮᱦᱮᱧ ᱡᱤᱛᱮᱱ ᱢᱟᱹᱡᱷᱤ ᱟᱹᱨᱤ ᱵᱟᱭ ᱢᱟᱱᱟᱣ ᱛᱮ ᱢᱟᱹᱡᱷᱤ ᱟᱹᱨᱤ ᱡᱚᱛᱚᱭ ᱟᱫ ᱪᱟᱵᱟ ᱟᱠᱟᱫᱟ᱾ ᱟᱨ ᱤᱥᱩ ᱦᱩᱭᱩᱜ ᱠᱟᱱᱟ, ᱜᱚᱰ ᱛᱷᱟᱱ ᱟᱞᱮ ᱞᱮ ᱫᱚᱠᱷᱚᱞ ᱟᱠᱟᱫᱟ ᱦᱤᱥᱟᱹᱵ ᱛᱮ ᱫᱷᱚᱨᱚᱢ ᱫᱚ ᱪᱟᱞᱟᱣ ᱠᱟᱱᱟ ᱥᱟᱨᱱᱟ ᱫᱷᱚᱨᱚᱢ᱾ ᱫᱷᱚᱨᱚᱢ ᱱᱤᱛᱚᱜ ᱞᱟᱹᱭᱫᱟ, ᱫᱷᱚᱨᱚᱢ ᱱᱤᱭᱮ᱾ ᱥᱟᱞᱟ ᱛᱷᱟᱱᱟ ᱨᱮᱱ ᱳᱥᱤ ᱥᱟᱦᱮᱵ ᱥᱟᱶ ᱱᱚᱰᱮ ᱫᱩᱲᱩᱵ ᱠᱟᱛᱮ ᱥᱟᱞᱟ ᱢᱮᱱᱛᱮ ᱵᱩᱡᱷᱟᱹᱣ ᱠᱮᱫᱮᱭᱟ, ᱥᱮ ᱡᱮ ᱡᱟᱭᱜᱟ ᱨᱮᱢ ᱫᱷᱚᱨᱚᱢᱟ, ᱫᱷᱚᱨᱚᱢᱟ, ᱠᱚᱞᱟᱵᱚᱱᱤ ᱨᱮ ᱟᱞᱚᱢ ᱫᱷᱚᱨᱚᱢᱟ᱾ ᱥᱟᱶᱛᱟ ᱥᱚᱸᱜᱮᱢ ᱛᱟᱦᱮᱸ ᱨᱮᱭᱟᱜ ᱢᱚᱱᱮ ᱦᱮᱱᱟᱜ ᱛᱟᱢᱟ, ᱥᱟᱶᱛᱟ ᱥᱚᱸᱜᱮ ᱨᱤᱠᱟᱹᱭ ᱢᱮ ᱟᱨ ᱥᱟᱶᱛᱟ ᱞᱮᱠᱟ ᱠᱟᱹᱢᱤ ᱢᱮ᱾ ᱛᱟᱦᱞᱮ ᱟᱯᱮ ᱫᱚ ᱚᱱᱟ ᱫᱷᱚᱨᱚᱢ ᱤᱫᱤ ᱠᱟᱛᱮ ᱜᱮ ᱵᱤᱵᱟᱹᱫ ᱛᱟᱯᱮ ᱥᱮ? ᱵᱟᱝ, ᱟᱞᱮᱭᱟᱜ ᱫᱷᱚᱨᱚᱢ ᱵᱤᱵᱟᱫ ᱱᱤᱭᱮ ᱵᱟᱝ ᱠᱟᱱᱟ, ᱟᱞᱮᱭᱟᱜ ᱡᱩᱢᱤ ᱥᱚᱢᱯᱨᱚᱫᱟᱭ ᱫᱤᱠ ᱫᱤᱭᱮ ᱵᱤᱵᱟᱫ᱾ ᱫᱮᱞᱟᱝ ᱥᱳ ᱞᱤᱧ ᱩᱫᱩᱜ ᱟᱵᱮᱱᱟ, ᱚᱱᱟ ᱡᱟᱭᱜᱟ ᱮᱠᱫᱚᱢ ᱞᱤᱧ ᱩᱫᱩᱜ ᱫᱟᱲᱮᱭᱟᱵᱮᱱᱟ᱾ ᱟᱨ ᱛᱤᱱᱟᱹᱜ ᱡᱩᱢᱤ ᱪᱟᱥ ᱠᱟᱫᱟ ᱚᱸᱰᱮ ᱦᱚᱸᱞᱤᱧ ᱩᱫᱩᱜ ᱟᱵᱮᱱᱟ᱾ ᱢᱤᱛᱷᱭᱟᱵᱟᱫᱤ ᱯᱨᱚᱪᱟᱨ ᱵᱟᱝ ᱪᱟᱞᱟᱜᱼᱟ᱾ ᱤᱧᱟᱹᱜ ᱡᱩᱢᱤ ᱥᱚᱢᱯᱚᱫ ᱛᱟᱭ ᱰᱟᱝᱨᱤ ᱠᱟᱰᱟ ᱤᱫᱤ ᱠᱟᱛᱮ ᱱᱟᱦᱟᱪᱟᱨᱮᱫ ᱛᱤᱧᱟ ᱠᱚ᱾ ᱫᱷᱚᱱ ᱫᱚᱞᱚᱛ᱾ ᱛᱮᱦᱮᱧ ᱩᱱᱤᱧ ᱢᱮᱱᱫᱟ, ᱤᱧ ᱫᱚ ᱥᱟᱨᱱᱟ ᱫᱷᱚᱨᱚᱢ ᱠᱟᱛᱮ ᱰᱤᱨᱤᱥ ᱟᱠᱟᱱᱟ᱾ ᱥᱟᱶᱛᱟ ᱠᱟᱱᱟᱢ, ᱢᱟᱹᱱᱢᱤ ᱠᱟᱱᱟᱢ, ᱦᱚᱲ ᱞᱮᱠᱟ ᱛᱟᱦᱮᱱ ᱢᱮ, ᱦᱚᱲ ᱩᱨᱩᱢ ᱠᱚᱢ᱾ ᱟᱪᱪᱷᱟ ᱜᱚᱢᱠᱮ, ᱟᱫᱚ ᱚᱠᱟ ᱞᱮᱠᱟᱭ ᱠᱟᱹᱢᱤ ᱞᱮᱠᱷᱟᱡ ᱩᱱᱤ ᱱᱚᱣᱟ ᱟᱹᱛᱩ ᱠᱷᱚᱡ ᱵᱟᱭ ᱴᱚᱨᱪᱟᱨᱚᱜᱼᱟ? ᱩᱱᱤ ᱚᱠᱟ ᱞᱮᱠᱟᱭ ᱠᱟᱹᱢᱤ ᱞᱮᱠᱷᱟᱱ ᱫᱚ ᱚᱱᱟ ᱫᱚ ᱟᱭᱟᱜ ᱵᱩᱡᱽ ᱛᱟᱦᱮᱱ ᱛᱟᱭ ᱢᱟ᱾ ᱚᱱᱟ ᱫᱚ ᱟᱞᱮ ᱯᱚᱠᱠᱷᱚ ᱫᱚᱞᱮ ᱢᱮᱱᱟ, ᱟᱭᱟᱜ ᱪᱮᱫ ᱞᱮᱠᱟ ᱟᱡ ᱮ ᱩᱭᱦᱟᱹᱨ ᱫᱟ, ᱟᱡ ᱡᱟᱦᱟᱸ ᱞᱮᱠᱟᱭ ᱩᱭᱦᱟᱹᱨ ᱫᱟ, ᱟᱡ ᱪᱮᱫ ᱞᱮᱠᱟ ᱵᱷᱟᱵᱽᱛᱮ ᱢᱚᱱᱳᱵᱷᱟᱵ ᱠᱟᱱ ᱛᱟᱭᱟ, ᱚᱱᱟ ᱫᱚ ᱟᱭᱟᱜ ᱵᱮᱠᱛᱤᱜᱚᱛᱚ ᱵᱮᱯᱟᱨ᱾ ᱢᱮᱱᱠᱷᱟᱱ ᱟᱹᱛᱩ ᱞᱮᱠᱟ ᱛᱮᱫᱚ ᱟᱞᱮ ᱫᱚᱞᱮ ᱢᱮᱱᱟ, ᱢᱟᱹᱡᱷᱤ ᱟᱹᱨᱤ ᱥᱤᱥᱴᱮᱢ ᱟᱨ ᱥᱚᱢᱟᱡᱽ ᱟᱹᱨᱤ ᱥᱤᱥᱴᱮᱢ ᱡᱟᱦᱟᱸ ᱞᱮᱠᱟ ᱟᱞᱮ ᱱᱚᱰᱮ ᱛᱚᱞ ᱢᱮᱱᱟᱜ ᱛᱟᱞᱮᱭᱟ, ᱱᱚᱣᱟ ᱟᱹᱨᱤ ᱛᱮ ᱟᱞᱮ ᱫᱚᱞᱮ 100, ᱢᱟᱱᱮ 200 ᱯᱚᱨᱤᱵᱟᱨ ᱛᱮᱦᱮᱧ ᱟᱞᱮ ᱞᱮ ᱛᱟᱲᱟᱢ ᱮᱫᱟ᱾ ᱟᱞᱮ ᱫᱚ ᱱᱚᱣᱟ ᱢᱟᱹᱡᱷᱤ ᱟᱹᱨᱤ ᱥᱤᱥᱴᱮᱢ ᱛᱮᱜᱮ ᱞᱮ ᱛᱟᱲᱟᱢᱟ᱾ ᱜᱚᱢᱠᱮ, ᱟᱨ ᱢᱤᱫᱴᱟᱝ ᱠᱩᱠᱞᱤ, ᱡᱩᱫᱤ ᱛᱮᱦᱮᱧ ᱟᱯᱮᱭᱟᱜ ᱡᱟᱦᱟᱸ ᱥᱩᱥᱛᱷᱚ ᱢᱚᱥᱛᱤᱥᱠᱚ ᱛᱮ ᱡᱟᱦᱟᱸ ᱛᱮᱦᱮᱧ ᱯᱮ ᱟᱸᱡᱚᱢᱟᱭ ᱠᱟᱱᱟ, ᱟᱞᱮ ᱠᱚ ᱢᱟᱫᱽᱫᱷᱚᱢ ᱛᱮ ᱦᱟᱸᱜ ᱩᱱᱤ ᱴᱷᱮᱱ ᱱᱚᱣᱟ ᱦᱚᱸᱭ ᱟᱸᱡᱚᱢᱟ, ᱱᱚᱣᱟ ᱠᱚ ᱟᱸᱡᱚᱢ ᱵᱟᱲᱟ ᱠᱟᱛᱮ ᱩᱱᱤ ᱡᱩᱫᱤ ᱟᱡ ᱟᱡᱛᱮ ᱠᱩᱞᱤ ᱠᱟᱛᱮ ᱟᱭᱟᱜ ᱡᱟᱦᱟᱸ ᱠᱚ ᱢᱟᱱᱮ ᱚᱡᱽ ᱟᱠᱟᱫ ᱞᱮᱠᱟᱭ ᱵᱩᱡᱷᱟᱹᱣᱟ, ᱟᱨ ᱚᱡᱽ ᱚᱱᱟ ᱟᱡ ᱮ ᱢᱟᱱᱮ ᱵᱷᱟᱜᱮ ᱨᱩᱣᱟᱹᱲ ᱛᱟᱭᱟ ᱥᱮ ᱟᱡ ᱚᱸᱰᱮ ᱠᱷᱚᱱ ᱟᱯᱮ ᱴᱷᱮᱱ ᱤᱠᱟᱹᱭ ᱠᱷᱚᱡᱽ ᱨᱩᱣᱟᱹᱲᱟ, ᱛᱟᱦᱚᱞᱮ ᱟᱞᱮ ᱢᱟᱫᱽᱫᱷᱚᱢ ᱛᱮ ᱩᱱᱤ ᱴᱷᱮᱱ ᱢᱮᱥᱮᱡᱽ ᱪᱟᱞᱟᱜᱼᱟ, ᱛᱟᱦᱚᱞᱮ ᱠᱤ ᱟᱯᱮ ᱩᱱᱤ ᱟᱨᱦᱚᱸ ᱥᱮᱫᱟᱭ ᱞᱮᱠᱟ ᱯᱮ ᱢᱮᱥᱟ ᱨᱩᱣᱟᱹᱲ ᱠᱟᱭᱟ? ᱚᱱᱟ ᱫᱚ ᱢᱮᱱᱟᱞᱤᱧ, ᱡᱟᱦᱟᱸ ᱞᱮᱠᱟ ᱟᱵᱚᱣᱟᱜ ᱥᱤᱥᱴᱮᱢ ᱢᱮᱱᱟᱜᱼᱟ, ᱚᱱᱠᱟ ᱥᱤᱥᱴᱮᱢ ᱵᱷᱟᱵᱽ ᱛᱮᱜᱮ ᱦᱩᱭᱩᱜᱼᱟ᱾ ᱚᱱᱟ ᱥᱤᱥᱴᱮᱢ ᱠᱷᱚᱱ ᱫᱚ ᱟᱵᱚᱣᱟᱜ ᱡᱟᱦᱟᱸ ᱢᱟᱹᱡᱷᱤ ᱟᱹᱨᱤ ᱯᱟᱹᱦᱤᱞ ᱠᱷᱚᱱ, ᱦᱟᱯᱲᱟᱢ ᱠᱷᱚᱱ ᱡᱟᱦᱟᱸ ᱛᱚᱞ ᱟᱹᱜᱩ ᱟᱠᱟᱱᱟ, ᱚᱱᱟ ᱛᱚᱞ ᱚᱱᱠᱟ ᱵᱷᱟᱵᱽ ᱛᱮᱜᱮ ᱩᱱᱤ ᱥᱟᱶ ᱫᱚ ᱨᱚᱯᱚᱲ ᱦᱩᱭᱩᱜᱼᱟ᱾ ᱚᱱᱟᱨᱮ ᱡᱩᱫᱤ ᱩᱱᱤ ᱨᱟᱹᱡᱤᱭᱮ ᱛᱟᱦᱮᱱᱟ ᱥᱮ ᱚᱱᱟ ᱟᱹᱨᱤ ᱠᱚᱭ ᱢᱟᱱᱟᱣᱟ, ᱮᱱᱠᱷᱟᱱ ᱫᱚ ᱥᱚᱢᱟᱡᱽ ᱨᱮ ᱛᱟᱦᱮᱸ ᱫᱟᱲᱮᱭᱟᱜᱼᱟᱭ, ᱥᱚᱢᱟᱡᱽ ᱨᱮᱱᱟᱜ ᱠᱟᱹᱢᱤ ᱦᱚᱸᱠᱚ ᱯᱟᱨᱚᱢ ᱛᱟᱭᱟ, ᱢᱟᱹᱡᱷᱤ, ᱱᱟᱭᱠᱮ, ᱡᱚᱜᱽ ᱢᱟᱹᱡᱷᱤ ᱱᱩᱠᱩ ᱠᱚ ᱢᱮᱱᱟᱜ ᱠᱚᱣᱟ᱾ ᱮᱵᱚᱝ ᱚᱱᱟ ᱟᱹᱨᱤ ᱨᱮ ᱡᱩᱫᱤ ᱩᱱᱤ ᱵᱟᱭ ᱛᱤᱸᱜᱩ ᱛᱟᱦᱮᱱᱟ, ᱮᱱᱠᱷᱟᱱ ᱩᱱᱤ ᱟᱡ ᱪᱮᱫ ᱮ ᱢᱚᱱᱮ ᱠᱟᱫᱟ ᱚᱱᱟ ᱜᱮ ᱠᱟᱹᱢᱤ ᱢᱟ᱾ ᱟᱞᱮ ᱟᱞᱮ ᱞᱮᱠᱟᱞᱮ ᱛᱟᱦᱮᱱᱟ, ᱟᱡ ᱟᱭᱟᱜ ᱞᱮᱠᱟᱭ ᱠᱟᱹᱢᱤᱭᱟ, ᱟᱡ ᱟᱭᱟᱜ ᱫᱷᱚᱨᱚᱢᱮ ᱠᱟᱹᱢᱤᱭᱟ, ᱟᱨ ᱟᱞᱮ ᱟᱞᱮᱭᱟᱜ ᱫᱷᱚᱨᱚᱢ ᱨᱮᱞᱮ ᱛᱟᱦᱮᱱᱟ᱾ ᱱᱚᱣᱟ ᱫᱚ ᱠᱳᱱᱳ ᱵᱤᱵᱟᱫ ᱥᱨᱤᱥᱴᱤ ᱨᱮᱱᱟᱜ ᱫᱚ ᱵᱟᱝ ᱠᱟᱱᱟ᱾ ᱟᱪᱪᱷᱟ ᱜᱚᱢᱠᱮ, ᱠᱟᱛᱷᱟ ᱦᱩᱭᱩᱜ ᱠᱟᱱᱟ, ᱟᱡ ᱦᱟᱸᱜ ᱡᱟᱦᱟᱸ ᱞᱮᱠᱟ ᱠᱟᱛᱮᱫ ᱜᱮ ᱡᱟᱦᱟᱸ ᱫᱷᱚᱨᱚᱢ ᱜᱮ ᱢᱟᱱᱟᱣᱮᱫ, ᱡᱟᱦᱟᱸ ᱮ ᱞᱟᱹᱭᱚᱜ ᱠᱟᱱᱟ, ᱟᱫᱚ ᱟᱭᱟᱜ ᱫᱷᱚᱨᱚᱢ ᱨᱮᱱᱟᱜ ᱦᱚᱸ ᱟᱡ ᱞᱮᱠᱟᱭ ᱠᱟᱹᱢᱤ ᱠᱟᱱᱟ, ᱱᱚᱣᱟ ᱟᱹᱛᱩ ᱨᱮ ᱧᱮᱞᱚᱜ ᱠᱟᱱᱟ᱾ ᱟᱨ ᱚᱥᱳᱠ ᱜᱚᱢᱠᱮ ᱥᱴᱮᱴᱢᱮᱱᱴ ᱨᱮᱦᱚᱸ ᱠᱤᱪᱷᱩ ᱜᱟᱱ ᱟᱸᱡᱚᱢ ᱟᱠᱟᱱᱟ ᱡᱮ ᱵᱟᱝᱢᱟ ᱱᱚᱣᱟ ᱟᱹᱛᱩ ᱨᱮ ᱥᱮ ᱪᱮᱫ ᱯᱩᱛᱞᱟᱹ ᱠᱚᱭ ᱫᱚᱦᱚ ᱠᱚ ᱛᱟᱦᱮᱸ ᱠᱟᱱᱟ᱾ ᱫᱨᱚᱯᱚᱫᱤ ᱢᱩᱨᱢᱩᱣᱟᱜ, ᱦᱮᱢᱚᱱᱛᱚ ᱥᱚᱨᱮᱱᱟᱜ ᱯᱩᱛᱞᱟᱹ ᱠᱚ ᱫᱚᱦᱚ ᱠᱟᱱᱟ, ᱟᱡ ᱞᱮᱠᱟᱛᱮᱭ ᱠᱟᱹᱢᱤ ᱠᱟᱱ ᱛᱟᱦᱮᱸ ᱠᱟᱱᱟ᱾ ᱟᱫᱚ ᱡᱮᱦᱮᱛᱩ ᱱᱚᱣᱟ ᱟᱹᱛᱩ ᱨᱮᱱ ᱠᱟᱱᱟᱭ, ᱟᱫᱚ ᱱᱚᱣᱟ ᱠᱚ ᱡᱩᱫᱤ ᱟᱡ ᱚᱱᱟᱭ ᱠᱟᱹᱢᱤ ᱜᱮᱭᱟᱭ, ᱟᱭᱟᱜ ᱫᱷᱚᱨᱚᱢ ᱞᱮᱠᱟᱛᱮ ᱯᱟᱥᱮ ᱠᱚ ᱠᱟᱹᱢᱤ ᱦᱚᱪᱚᱭᱮ ᱠᱟᱱ, ᱱᱚᱣᱟ ᱨᱮ ᱟᱯᱮ ᱪᱮᱫ ᱞᱮᱠᱟ, ᱱᱚᱣᱟ ᱯᱮ ᱡᱟᱸᱜᱮ ᱫᱟᱨᱟᱢᱮᱭᱟ ᱥᱮ ᱯᱮ ᱠᱟᱹᱢᱤ ᱦᱚᱪᱚᱣᱟᱭᱟ? ᱟᱥᱚᱞ ᱡᱤᱱᱤᱥ ᱦᱩᱭᱩᱜ ᱠᱟᱱᱟ ᱱᱚᱣᱟ ᱨᱮᱱᱟᱜ ᱢᱤᱫᱴᱟᱝ ᱟᱪᱪᱷᱟ, ᱟᱵᱮᱱ ᱫᱚ ᱚᱱᱟ ᱫᱚ ᱫᱷᱚᱨᱚᱢ ᱟᱠᱷᱲᱟ ᱫᱚ ᱪᱮᱫ ᱠᱟᱱᱟ? ᱥᱚᱥᱟᱱ ᱫᱚ ᱚᱠᱟᱨᱮ? ᱯᱩᱛᱞᱟ ᱡᱩᱫᱤ ᱵᱮᱱᱟᱣ ᱠᱮᱫᱮᱭᱟ, ᱥᱚᱥᱟᱱ ᱨᱮ ᱤᱫᱤ ᱠᱟᱛᱮ ᱨᱟᱯᱟᱜᱮᱢ, ᱫᱷᱚᱨᱚᱢ ᱟᱠᱷᱲᱟ ᱨᱮᱫᱚ ᱪᱮᱫᱟᱜ ᱦᱳ? ᱞᱟᱹᱭ ᱢᱮ ᱛᱟᱦᱞᱮ, ᱟᱸᱡᱚᱢᱚᱜᱼᱟ ᱱᱟᱦᱟᱜ᱾ ᱫᱩᱲᱩᱵ ᱠᱟᱛᱮ, ᱠᱟᱹᱴᱤᱡ ᱥᱩᱨᱩᱜ ᱛᱟᱵᱚᱱ ᱢᱮ᱾ ᱫᱷᱚᱨᱚᱢ ᱟᱠᱷᱲᱟ ᱨᱮᱫᱚ ᱪᱮᱫᱟᱜ? ᱛᱟᱨ ᱡᱚᱱᱱᱚ ᱥᱚᱥᱟᱱ ᱢᱮᱱᱟᱜᱼᱟ, ᱟᱞᱟᱜᱽ ᱟᱞᱟᱜᱽ ᱥᱚᱥᱟᱱ ᱱᱟ᱾ ᱠᱷᱨᱤᱥᱴᱟᱱ ᱦᱮᱱᱟᱜᱼᱟ, ᱠᱷᱨᱤᱥᱴᱟᱱ ᱫᱷᱚᱨᱢᱚ ᱨᱮᱭᱟᱜ ᱥᱚᱥᱟᱱ ᱟᱞᱟᱜᱽ ᱦᱮᱱᱟᱜᱼᱟ, ᱥᱟᱨᱱᱟ ᱠᱟᱱᱟ ᱠᱚ, ᱥᱟᱨᱱᱟ ᱟᱞᱟᱜᱽ ᱦᱮᱱᱟᱜᱼᱟ, ᱥᱟᱹᱨᱤ ᱠᱚᱣᱟᱜ ᱥᱟᱹᱨᱤᱭᱟᱜ ᱟᱞᱟᱜᱽ ᱦᱮᱱᱟᱜ ᱛᱟᱠᱚᱣᱟ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ, ᱤᱧᱟᱹᱜ ᱧᱩᱛᱩᱢ ᱫᱚ ᱦᱩᱭᱩᱜ ᱠᱟᱱᱟ ᱯᱷᱩᱫᱚᱱ ᱦᱮᱢᱵᱨᱚᱢ, ᱜᱨᱟᱢ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟ᱾ ᱟᱨ ᱱᱚᱣᱟ ᱤᱧ ᱫᱚ ᱢᱟᱹᱡᱷᱤ ᱜᱚᱢᱠᱮ ᱠᱟᱱᱟᱧ ᱱᱚᱣᱟ ᱟᱹᱛᱩ ᱨᱮᱱ, ᱪᱩᱱᱭᱟ ᱢᱩᱱᱭᱟ ᱦᱟᱺᱰᱤ ᱯᱷᱩᱲᱩᱜ ᱨᱮᱱ᱾ ᱟᱪᱪᱷᱟ, ᱢᱟᱱᱮ ᱯᱷᱩᱲᱩᱜ ᱢᱟᱹᱡᱷᱤ᱾ ᱦᱮᱸ᱾ ᱟᱪᱪᱷᱟ ᱜᱚᱢᱠᱮ, ᱩᱱᱤ ᱡᱤᱛᱮᱱ ᱡᱟᱦᱟᱸᱭ ᱠᱟᱱᱟᱭ, ᱟᱫᱚ ᱩᱱᱤ ᱢᱚᱛᱚ ᱜᱮ ᱢᱮᱱᱟᱭᱟ ᱥᱮ ᱩᱱᱤ ᱥᱟᱞᱟᱜ ᱟᱨᱚ ᱠᱚ ᱜᱩᱭᱩᱨ ᱛᱚᱨᱟᱣ ᱟᱠᱟᱱᱟ? ᱟᱫᱚ ᱮᱱᱛᱮ ᱱᱚᱣᱟ ᱠᱟᱛᱷᱟ ᱫᱚᱞᱤᱧ ᱢᱮᱱ ᱠᱟᱱᱟ, ᱡᱤᱛᱮᱱ ᱫᱚ ᱦᱩᱭᱩᱜ ᱠᱟᱱᱟ ᱢᱩᱠᱷᱤᱭᱟ ᱥᱟᱨᱱᱟ ᱨᱮᱱ᱾ ᱟᱫᱚ ᱛᱤᱱᱟᱹᱜ ᱜᱟᱱᱮ ᱜᱩᱭᱩᱨ ᱟᱠᱟᱫ ᱠᱚᱣᱟ, ᱩᱱᱠᱩ ᱫᱚᱞᱮ ᱪᱷᱟᱹᱴᱭᱟᱹᱨ ᱧᱟᱢ ᱟᱠᱟᱱᱟ, 12 ᱜᱷᱚᱨ ᱢᱮᱱᱟᱜ ᱠᱚᱣᱟ᱾ ᱟᱨ ᱜᱚᱢᱠᱮ, ᱛᱟᱦᱞᱮ ᱟᱯᱮ ᱱᱚᱰᱮ ᱴᱳᱴᱟᱞ ᱛᱤᱱᱟᱹᱜ ᱦᱮᱱᱟᱜ ᱯᱮᱭᱟ? ᱱᱚᱰᱮ ᱟᱞᱮ ᱮᱠᱷᱚᱱ ᱱᱤᱛᱚᱜ ᱢᱤᱱᱤᱢᱟᱢ 184 ᱜᱷᱚᱨ ᱛᱟᱦᱮᱸ ᱠᱟᱱᱟᱞᱮ, 170-72 ᱜᱷᱚᱨ ᱦᱮᱱᱟᱜ ᱞᱮᱭᱟ᱾ 12 ᱚᱲᱟᱜ ᱨᱮ, ᱟᱪᱪᱷᱟ, ᱦᱮᱸ, 72᱾ ᱴᱷᱤᱠ᱾ ᱟᱨ ᱡᱟᱦᱟᱸᱭ ᱠᱚ ᱞᱟᱹᱭᱟ? ᱦᱮᱸ, ᱟᱨ ᱡᱟᱦᱟᱸᱭ ᱠᱚ ᱞᱟᱹᱭ ᱜᱚᱢᱠᱮ, ᱟᱹᱰᱤ ᱟᱹᱰᱤ ᱥᱟᱨᱦᱟᱣ ᱡᱟᱦᱟᱸᱭ ᱞᱟᱹᱭ ᱠᱮᱫ ᱛᱟᱵᱚᱱᱟᱭ᱾ ᱟᱨ ᱱᱚᱣᱟ ᱛᱟᱭᱚᱢ ᱡᱩᱫᱤ ᱟᱨᱦᱚᱸ ᱡᱟᱦᱟᱸᱭ ᱠᱚ ᱞᱟᱹᱭ ᱛᱟᱦᱞᱮ ᱚᱸᱰᱮ ᱦᱤᱡᱩᱜ ᱛᱟᱵᱚᱱ᱾ ᱟᱪᱪᱷᱟ, ᱢᱩᱪᱟᱹᱫ ᱦᱮᱸ, ᱢᱩᱪᱟᱹᱫ ᱠᱟᱛᱷᱟ ᱞᱤᱧ ᱞᱟᱹᱭ᱾ ᱟᱪᱪᱷᱟ, ᱟᱪᱪᱷᱟ, ᱢᱟ᱾ ᱡᱟᱦᱟᱸ ᱟᱡ ᱮ ᱯᱨᱚᱪᱟᱨ ᱯᱟᱥᱱᱟᱣᱮᱫ ᱛᱟᱦᱮᱱᱟ ᱥᱳᱥᱟᱞ ᱢᱤᱰᱤᱭᱟ ᱛᱟᱞᱟ ᱨᱮᱜᱮ, ᱮᱭ ᱱᱚᱣᱟ ᱚᱥᱳᱠ ᱠᱷᱟᱹᱛᱤᱨ ᱛᱮ ᱦᱟᱱᱠᱟᱭ ᱞᱮᱭᱟ ᱠᱚ, ᱱᱟᱝᱠᱟᱭ ᱞᱮᱭᱟ ᱠᱚ, ᱚᱥᱳᱠ ᱜᱮ ᱡᱟᱹᱱᱤᱡ ᱠᱷᱟᱱ ᱱᱚᱰᱮ ᱥᱟᱡᱮᱥᱚᱱᱮ ᱮᱢᱟ ᱠᱚ ᱠᱟᱱᱟ, ᱱᱚᱣᱟ ᱠᱟᱛᱷᱟ ᱦᱚᱸ ᱨᱟᱠᱟᱵ ᱞᱮᱱᱟ ᱢᱤᱰᱤᱭᱟ ᱛᱟᱞᱟᱨᱮ᱾ ᱢᱮᱱᱠᱷᱟᱱ ᱡᱤᱛᱮᱱ ᱟᱞᱮᱭᱟᱜ ᱱᱚᱣᱟ ᱵᱟᱡᱟᱨ ᱛᱟᱞᱟ ᱨᱮᱜᱮ ᱪᱷᱟᱹᱛᱤᱠ ᱠᱚ ᱫᱟᱞᱮ ᱠᱟᱱ ᱛᱟᱦᱮᱱᱟ᱾ ᱩᱱ ᱚᱠᱛᱚ ᱨᱮ ᱩᱱᱤ ᱡᱟᱦᱟᱸᱭ ᱚᱥᱳᱠ ᱦᱮᱢᱵᱨᱚᱢ ᱠᱚ ᱢᱮᱱᱮᱫᱼᱟ, ᱩᱱᱤ ᱜᱮ ᱮᱠᱢᱟᱛᱨᱚ ᱥᱟᱱᱛᱟᱲ ᱞᱮᱠᱟᱛᱮ ᱩᱱᱤ ᱚᱣᱟᱨ ᱨᱟᱠᱟᱵ ᱞᱮᱫᱮᱭᱟ, ᱪᱷᱟᱹᱛᱤᱠ ᱴᱷᱮᱱ ᱠᱷᱚᱱᱮ ᱵᱟᱧᱪᱟᱣ ᱞᱮᱫᱮᱭᱟ᱾ ᱠᱩᱞᱤᱭᱮᱭᱟ ᱯᱮ ᱡᱤᱛᱮᱱ, ᱚᱱᱟ ᱢᱳᱲ ᱛᱟᱞᱟᱨᱮ ᱫᱟᱞᱮ ᱠᱟᱱ ᱛᱟᱦᱮᱱᱟᱠᱚ ᱫᱤᱠᱩ, ᱩᱱᱨᱮ ᱩᱱᱤ ᱚᱥᱳᱠ ᱜᱮ ᱥᱮᱱ ᱠᱟᱛᱮ ᱛᱤᱸᱜᱩ ᱫᱟᱱᱟᱝ ᱞᱮᱫᱮᱭᱟ᱾ ᱩᱱᱠᱩ ᱫᱤᱠᱩᱭ ᱢᱮᱛᱟᱫ ᱠᱚ ᱛᱟᱦᱮᱱᱟ, ᱡᱩᱫᱤᱭᱳ ᱱᱩᱭ ᱫᱚᱥ ᱢᱮᱱᱟᱜ ᱛᱟᱭᱟ, ᱮᱱᱠᱷᱟᱱ ᱟᱭᱤᱱ ᱛᱟᱞᱟ ᱛᱮᱵᱚᱱ ᱪᱟᱞᱟᱜᱼᱟ ᱥᱮ ᱵᱤᱪᱟᱨ ᱛᱟᱞᱟ ᱨᱮᱵᱚᱱ ᱫᱚᱦᱚᱭᱮᱭᱟ ᱟᱨ ᱵᱚᱱ ᱥᱟᱞᱟ ᱜᱚᱴᱟᱭᱟ᱾ ᱱᱚᱝᱠᱟ ᱠᱟᱛᱮ ᱡᱤᱛᱮᱱᱮ ᱵᱟᱧᱪᱟᱣ ᱟᱹᱜᱩ ᱠᱟᱫᱮᱭᱟ᱾ ᱟᱨ ᱛᱮᱦᱮᱧ ᱩᱱᱤ ᱛᱮᱦᱮᱧ ᱢᱤᱫᱴᱮᱱ ᱚᱯᱷᱤᱥ ᱨᱮ ᱠᱟᱹᱢᱤ ᱠᱟᱱᱟᱭ, ᱢᱮᱱᱫᱚ ᱩᱱᱤᱭᱟᱜ ᱫᱟᱠᱟ ᱴᱩᱠᱩᱡ ᱨᱮ ᱛᱮᱦᱮᱧ ᱫᱷᱩᱲᱤ ᱮᱨᱪᱤᱭᱟᱜ ᱠᱟᱱᱟᱭ ᱱᱩᱭ ᱡᱤᱛᱮᱱ, ᱚᱱᱟ ᱠᱟᱨᱚᱱ ᱛᱮ ᱛᱮᱦᱮᱧ ᱥᱳᱥᱟᱞ ᱢᱤᱰᱤᱭᱟ ᱨᱮ ᱩᱱᱤ ᱥᱟᱢᱟᱝ ᱮ ᱠᱟᱱᱟᱭ᱾ ᱢᱮᱱᱠᱷᱟᱱ ᱱᱚᱰᱮ ᱠᱳᱱᱳ ᱚᱥᱳᱠᱟᱜ ᱠᱳᱱᱳ ᱵᱷᱩᱢᱤᱠᱟ ᱵᱟᱹᱱᱩᱜ ᱛᱟᱭᱟ᱾ ᱚᱥᱳᱠ ᱱᱚᱣᱟ ᱠᱚ ᱰᱤᱥᱤᱥᱮᱱ ᱠᱳᱱᱳ ᱜᱮ ᱵᱟᱭ ᱮᱢᱟ᱾ ᱩᱱᱤ ᱟᱛᱳ ᱨᱮᱱ ᱢᱤᱫᱴᱮᱱ ᱢᱟᱹᱡᱷᱤ ᱦᱚᱯᱚᱱ ᱠᱟᱱᱟᱭ ᱟᱨ ᱟᱛᱳ ᱦᱚᱲ ᱞᱮᱠᱟᱛᱮ ᱠᱟᱱᱟᱭ᱾ ᱱᱚᱣᱟ ᱠᱚ ᱩᱱᱤ ᱢᱟᱱᱮ ᱯᱟᱥᱱᱟᱣ ᱮᱫᱟᱭ ᱫᱤᱥᱚᱢ ᱨᱮ ᱡᱮ ᱚᱥᱳᱠᱟᱜ ᱱᱤᱨᱫᱮᱥ ᱛᱮᱜᱮ ᱱᱩᱠᱩ ᱟᱛᱳ ᱦᱚᱲ ᱱᱚᱝᱠᱟ ᱠᱚ ᱠᱟᱹᱢᱤᱭᱮᱫᱟ᱾ ᱩᱱᱤ ᱫᱚ ᱱᱚᱰᱮ ᱫᱚ ᱪᱤᱞᱤ ᱦᱚᱸ ᱵᱟᱝ ᱠᱟᱱᱟᱭ, ᱢᱩᱞ ᱦᱚᱲ ᱦᱚᱸ ᱵᱟᱝ ᱠᱟᱱᱟᱭ, ᱥᱮ ᱱᱟᱭᱠᱮ ᱞᱮᱠᱟᱱ ᱦᱚᱲ ᱦᱚᱸ ᱵᱟᱝ ᱠᱟᱱᱟᱭ᱾ ᱩᱱᱤ ᱫᱚ ᱢᱤᱫᱴᱟᱝ ᱪᱟᱹᱠᱨᱤᱡᱤᱵᱤ ᱦᱚᱲ ᱠᱟᱱᱟᱭ ᱟᱨ ᱱᱚᱣᱟ ᱟᱛᱳ ᱨᱮᱱ ᱟᱛᱳ ᱦᱚᱯᱚᱱ ᱞᱮᱠᱟᱛᱮ ᱠᱟᱱᱟ, ᱟᱛᱳ ᱦᱚᱲ ᱠᱟᱱᱟᱭ᱾ ᱜᱚᱢᱠᱮ, ᱟᱞᱮ ᱥᱟᱱᱟᱢ ᱢᱤᱰᱤᱭᱟ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ᱾